ᱟᱨ ᱱᱩᱭ ᱫᱤᱫᱤ ᱱᱤᱛᱚᱜ ᱦᱚᱸ ᱦᱟᱢᱟᱞ ᱦᱚᱲᱢᱚ ᱢᱮᱱᱟᱭᱟ, ᱢᱮᱱᱫᱚ ᱯᱨᱮᱜᱱᱮᱱᱴ ᱢᱮᱱᱟᱭᱟ᱾ ᱛᱚ ᱱᱚᱣᱟ ᱯᱨᱮᱜᱱᱮᱱᱴ ᱚᱵᱚᱥᱛᱷᱟ ᱨᱮ ᱛᱟᱦᱮᱸ ᱠᱟᱛᱮ ᱨᱮᱦᱚᱸ ᱱᱩᱭ ᱠᱤᱱᱛᱩ ᱵᱟᱠᱚ ᱟᱲᱟᱜ ᱟᱠᱟᱫᱮᱭᱟ᱾ ᱦᱮᱸ, ᱜᱤᱫᱽᱨᱟᱹ ᱢᱟᱱᱮ ᱚᱱᱟ ᱯᱟᱞᱴᱤ ᱟᱠᱟᱱᱟᱭ, ᱰᱟᱠᱛᱟᱨ ᱚᱲᱟᱜ ᱨᱮᱠᱚ ᱞᱟᱹᱭ ᱟᱹᱞᱤᱧ ᱠᱟᱱᱟ, ᱯᱷᱳᱴᱳ ᱢᱚᱴᱳ ᱦᱩᱭᱱᱟ᱾ ᱴᱟᱴᱟ ᱨᱮ ᱰᱟᱹᱱᱮ ᱥᱮᱬᱟ ᱟᱠᱟᱫᱟᱭ, ᱟᱡ ᱨᱮᱱ ᱜᱤᱫᱽᱨᱟᱹ ᱟᱡ ᱜᱮ ᱡᱚᱢ ᱟᱠᱟᱫᱮᱭᱟᱭ, ᱚᱱᱠᱟ ᱠᱚ ᱫᱟᱹᱵᱤ ᱟᱹᱞᱤᱧ ᱠᱟᱱᱟ᱾ ᱟᱹᱵᱤᱱ ᱜᱮ ᱞᱟᱜᱟᱣ ᱢᱮᱱᱟᱜ ᱵᱤᱱᱟ, ᱡᱚᱢᱮ ᱠᱟᱱᱟ ᱵᱤᱱ, ᱱᱩᱭ ᱡᱩᱫᱤ ᱵᱟᱭ ᱵᱷᱟᱹᱜᱤ ᱟᱠᱟᱱᱟ, ᱛᱟᱦᱚᱞᱮ ᱵᱩᱞᱩᱝ ᱢᱟᱹᱨᱤᱪ ᱮᱢ ᱠᱟᱛᱮ ᱞᱮ ᱠᱷᱟᱹᱫᱤᱭᱟᱹ ᱜᱚᱡ ᱵᱤᱱᱟ, ᱜᱚᱜᱚᱡ ᱢᱟᱞᱮ ᱵᱚᱞᱚ ᱟᱠᱟᱱ ᱜᱮᱭᱟ, ᱵᱤᱱᱟᱹ ᱜᱚᱡ ᱛᱮ ᱵᱟᱞᱮ ᱟᱲᱟᱜ ᱠᱟᱵᱤᱱᱟ᱾ ᱛᱟᱭᱚᱢ ᱛᱮ ᱟᱹᱞᱤᱧ ᱫᱚ ᱩᱵ ᱠᱚ ᱯᱩᱨᱟᱹ ᱚᱱᱟ ᱥᱤᱞᱯᱤᱧ ᱴᱷᱮᱱ ᱠᱚ ᱚᱨ ᱚᱰᱚᱝ ᱟᱠᱟᱫ ᱛᱟᱹᱞᱤᱧᱟ ᱚᱨᱫᱷᱮᱠ ᱫᱚ᱾ ᱛᱟᱭᱚᱢ ᱢᱟᱹᱪᱤᱥ ᱮ ᱠᱷᱚᱡᱚᱜ ᱠᱟᱱᱟᱭ, ᱢᱮᱱᱫᱟ, "ᱢᱟᱹᱪᱤᱥ ᱫᱮᱱ", ᱢᱮᱱᱫᱟᱭ, "ᱱᱩᱭ ᱫᱚᱵᱚᱱ ᱰᱷᱩᱲᱠᱟᱹᱣ ᱮᱭᱟ, ᱰᱟᱹᱱᱮ ᱥᱮᱬᱟ ᱟᱠᱟᱫᱟᱭ", ᱢᱮᱱᱮᱫᱼᱟᱭ᱾ ᱢᱮᱱᱫᱟ, ᱱᱩᱠᱩ ᱫᱚ ᱢᱮᱱᱫᱟ ᱯᱮᱴᱨᱳᱞ, ᱠᱮᱨᱟᱥᱤᱱ, ᱵᱚᱢ ᱮᱢ ᱠᱟᱛᱮ ᱱᱩᱠᱩ ᱫᱚ ᱚᱲᱟᱜ ᱨᱮᱵᱚᱱ ᱰᱷᱩᱲᱠᱟᱹᱣ ᱜᱚᱡ ᱠᱚᱣᱟ, ᱱᱩᱠᱩ ᱫᱚ ᱢᱮᱱᱮᱫᱼᱟᱭ᱾ ᱦᱮᱸ, ᱱᱚᱜᱼᱚᱭ ᱱᱚᱰᱮ ᱠᱚ ᱠᱩᱴᱟᱹᱢ ᱠᱤᱫᱤᱧᱟ, ᱱᱚᱣᱟ ᱵᱤᱥᱤ ᱨᱮᱜᱮ, ᱟᱨ ᱵᱚᱦᱚᱜ ᱨᱮ, ᱚᱱᱛᱮ ᱨᱮ ᱵᱟᱨ ᱯᱮ ᱴᱷᱮᱡ᱾ ᱟᱪᱪᱷᱟ ᱵᱤᱴᱤ, ᱢᱟᱥᱮ ᱟᱢᱟᱜ ᱪᱮᱫ ᱛᱟᱢ ᱧᱩᱛᱩᱢ? ᱞᱚᱪᱷᱢᱤ ᱢᱚᱱᱤ ᱥᱚᱨᱮᱱ᱾ ᱤᱧ ᱫᱚ ᱩᱵ ᱠᱚᱨᱮ ᱠᱚ ᱨᱟᱪᱟᱜ ᱠᱤᱫᱤᱧᱟ, ᱪᱮᱴᱟᱜ ᱵᱟᱲᱟ ᱠᱤᱫᱤᱧᱟ ᱠᱚ᱾ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱜᱮ ᱟᱭᱢᱟ ᱥᱟᱨᱦᱟᱣ ᱟᱨ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱥᱮᱴᱮᱨ ᱟᱠᱟᱱᱟ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱱᱚᱣᱟ ᱵᱚᱞᱚᱨᱟᱢᱯᱩᱨ ᱛᱷᱟᱱᱟ ᱨᱮ᱾ ᱡᱟᱣ ᱫᱤᱱ ᱞᱮᱠᱟᱜᱮ ᱥᱟᱶᱛᱟ ᱮᱵᱷᱮᱱ ᱥᱟᱱᱛᱟᱲ ᱥᱟᱶᱛᱟ ᱨᱮᱱᱟᱜ ᱟᱹᱰᱤᱜᱟᱱ ᱥᱩᱠᱟᱜ ᱫᱩᱠᱟᱜ ᱠᱷᱚᱵᱚᱨ ᱠᱚᱭ ᱥᱚᱫᱚᱨ ᱟᱵᱚᱱ ᱜᱮᱭᱟ᱾ ᱢᱮᱱᱠᱷᱟᱱ ᱛᱮᱦᱮᱧ ᱦᱚᱸ ᱥᱟᱶᱛᱟ ᱮᱵᱷᱮᱱ ᱟᱨᱦᱚᱸ ᱢᱤᱫ ᱫᱩᱠ ᱠᱷᱚᱵᱚᱨ ᱟᱯᱮ ᱠᱚ ᱛᱟᱞᱟᱨᱮ ᱛᱟᱨᱥᱮ ᱟᱵᱚᱱ ᱞᱟᱹᱜᱤᱫ᱾ ᱟᱵᱚ ᱵᱚᱱ ᱧᱮᱞᱮᱫᱼᱟ ᱠᱤᱪᱷᱩ ᱫᱤᱱ ᱢᱟᱲᱟᱝ ᱡᱟᱦᱟᱸ ᱫᱚ ᱯᱩᱨᱩᱞᱤᱭᱟᱹ ᱡᱮᱞᱟ ᱨᱮᱱᱟᱜ ᱪᱟᱯᱩᱲᱤ ᱟᱛᱳ ᱨᱮ ᱯᱚᱫᱚᱵᱤ ᱴᱩᱰᱩ ᱧᱩᱛᱩᱢᱟᱱ ᱢᱤᱫ ᱛᱤᱨᱞᱟᱹ ᱡᱟᱦᱟᱸ ᱰᱟᱹᱱ ᱧᱩᱛᱩᱢ ᱠᱟᱛᱮᱫ ᱥᱩᱠᱨᱤ ᱞᱮᱠᱟ ᱠᱩᱴᱟᱹᱢ ᱠᱟᱛᱮ ᱠᱚ ᱜᱚᱡ ᱠᱮᱫᱮᱭᱟ, ᱡᱟᱦᱟᱸ ᱫᱚ ᱛᱟᱦᱮᱸ ᱠᱟᱱᱟ 20 ᱚᱠᱴᱳᱵᱚᱨ 2025᱾ ᱢᱮᱱᱠᱷᱟᱱ ᱥᱟᱶᱛᱟ ᱮᱵᱷᱮᱱ ᱡᱟᱦᱟᱸᱭ ᱢᱮᱱ ᱜᱮᱭᱟ, ᱡᱟᱦᱟᱸ ᱥᱟᱱᱛᱟᱲ ᱥᱟᱶᱛᱟ ᱨᱮ ᱚᱱᱠᱟᱱᱟᱜ ᱜᱷᱚᱴᱚᱱᱟ ᱯᱨᱚᱛᱤᱫᱤᱱ ᱞᱮᱠᱟᱜᱮ ᱜᱷᱚᱴᱟᱜ ᱠᱟᱱᱟ, ᱯᱨᱚᱛᱤᱫᱤᱱ ᱞᱮᱠᱟᱜᱮ, ᱢᱮᱱᱠᱷᱟᱱ ᱚᱠᱟ ᱫᱚ ᱥᱚᱫᱚᱨᱚᱜ ᱠᱟᱱᱟ ᱟᱨ ᱚᱠᱟ ᱫᱚ ᱵᱟᱝ ᱥᱚᱫᱚᱨᱚᱜ ᱠᱟᱱᱟ᱾ ᱢᱮᱱᱠᱷᱟᱱ ᱟᱵᱚᱣᱟᱜ ᱥᱟᱱᱛᱟᱲ ᱥᱟᱶᱛᱟ ᱨᱮᱱᱟᱜ ᱡᱟᱦᱟᱸ ᱯᱚᱨᱤᱥᱛᱷᱤᱛᱤ, ᱡᱟᱦᱟᱸ ᱚᱵᱚᱥᱛᱷᱟ, ᱯᱨᱚᱛᱤᱫᱤᱱ ᱜᱮ ᱟᱹᱰᱤᱜᱟᱱ ᱦᱚᱲᱟᱜ ᱡᱤᱣᱤ ᱱᱟᱥᱟᱜ ᱠᱟᱱ ᱛᱟᱠᱚᱣᱟ, ᱟᱹᱰᱤᱜᱟᱱ ᱦᱚᱲ ᱟᱵᱚᱣᱟᱜ ᱥᱟᱱᱛᱟᱲ ᱥᱟᱶᱛᱟ ᱞᱟᱹᱜᱤᱫ ᱫᱩᱠ ᱨᱮ ᱢᱮᱱᱟᱜ ᱠᱚᱣᱟ, ᱟᱱᱟᱴ ᱨᱮ ᱢᱮᱱᱟᱜ ᱠᱚᱣᱟ᱾ ᱟᱫᱚ ᱚᱱᱮ ᱥᱟᱶᱛᱟ ᱮᱵᱷᱮᱱᱮ ᱢᱮᱱᱮᱫ, ᱡᱟᱦᱟᱸ ᱱᱤᱭᱩᱡᱽ ᱮ ᱠᱟᱵᱷᱟᱨ ᱞᱮᱫ 20 ᱚᱠᱴᱳᱵᱚᱨ 2025, ᱡᱟᱦᱟᱸ ᱫᱚ ᱯᱩᱨᱩᱞᱤᱭᱟᱹ ᱡᱮᱞᱟ ᱨᱮᱱᱟᱜ ᱪᱟᱯᱩᱲᱤ ᱟᱛᱳ ᱨᱮ ᱡᱟᱦᱟᱸ ᱯᱚᱫᱚᱵᱤ ᱴᱩᱰᱩᱣᱟᱜ ᱡᱤᱣᱤ ᱠᱚ ᱱᱟᱥᱟᱣ ᱠᱮᱫ ᱛᱟᱭᱟ ᱰᱟᱹᱱ ᱧᱩᱛᱩᱢ ᱠᱟᱛᱮᱫ, ᱚᱱᱠᱟᱜᱮ ᱥᱮᱢ ᱜᱷᱚᱴᱚᱱᱟ 20 ᱛᱟᱹᱨᱤᱠᱷ ᱨᱮᱱᱟᱜ ᱢᱤᱫ ᱫᱤᱱ ᱞᱟᱦᱟ, ᱢᱮᱱᱫᱚ 19 ᱚᱠᱴᱳᱵᱚᱨ 2025, ᱡᱟᱦᱟᱸ ᱫᱚ ᱯᱩᱨᱩᱞᱤᱭᱟᱹ ᱡᱮᱞᱟ ᱨᱮᱱᱟᱜ ᱱᱚᱣᱟ ᱵᱚᱞᱚᱨᱟᱢᱯᱩᱨ ᱛᱷᱟᱱᱟ ᱨᱮᱱᱟᱜ ᱠᱮᱨᱣᱟ ᱚᱧᱪᱚᱞ ᱨᱮᱱᱟᱜ ᱱᱚᱣᱟ ᱜᱷᱟᱴᱵᱮᱲᱟ ᱟᱹᱛᱩ ᱨᱮᱦᱚᱸ 19ᱥᱮ ᱚᱠᱴᱳᱵᱚᱨ, 20 ᱚᱠᱴᱳᱵᱚᱨ ᱜᱷᱚᱴᱚᱱᱟ ᱜᱷᱚᱴᱟᱣ ᱟᱠᱟᱱᱟ ᱪᱟᱯᱩᱲᱤ ᱟᱹᱛᱩ ᱨᱮ, ᱟᱨ 19ᱥᱮ ᱚᱠᱴᱳᱵᱚᱨ ᱜᱷᱚᱴᱚᱱᱟ ᱜᱷᱚᱴᱟᱣ ᱟᱠᱟᱱᱟ ᱱᱚᱣᱟ ᱜᱷᱟᱴᱵᱮᱲᱟ ᱟᱹᱛᱩ ᱨᱮ, ᱡᱟᱦᱟᱸ ᱫᱚ ᱵᱚᱞᱨᱟᱢᱯᱩᱨ ᱛᱷᱟᱱᱟ, ᱱᱚᱣᱟ ᱯᱩᱨᱩᱞᱤᱭᱟᱹ ᱡᱮᱞᱟ ᱜᱮ᱾ ᱱᱚᱣᱟ ᱯᱩᱨᱩᱞᱤᱭᱟᱹ ᱡᱮᱞᱟ ᱨᱮ ᱟᱹᱰᱤᱜᱟᱱ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱡᱟᱦᱟᱸ ᱫᱚ ᱟᱸᱫᱷᱟ ᱯᱟᱹᱛᱭᱟᱹᱣ ᱢᱮᱱᱫᱚ ᱰᱟᱹᱱ ᱧᱩᱛᱩᱢ ᱠᱟᱛᱮᱫ᱾ ᱵᱮᱥ ᱠᱤᱪᱷᱩ ᱫᱤᱱ ᱢᱟᱲᱟᱝ ᱥᱟᱶᱛᱟ ᱮᱵᱷᱮᱱᱮ ᱠᱟᱵᱷᱟᱨ ᱞᱮᱫ ᱛᱟᱵᱚᱱᱟ, ᱡᱟᱦᱟᱸ ᱫᱚ ᱯᱩᱨᱩᱞᱤᱭᱟᱹ ᱡᱮᱞᱟ ᱨᱮᱱᱟᱜ ᱜᱮ ᱨᱚᱜᱷᱩᱱᱟᱛᱷᱯᱩᱨ ᱛᱷᱟᱱᱟ ᱨᱮᱱᱟᱜ ᱡᱟᱦᱟᱸ ᱡᱚᱜᱚᱱᱱᱟᱛᱷᱰᱤ ᱟᱹᱛᱩ, ᱚᱸᱰᱮ ᱦᱚᱸ ᱰᱟᱹᱱ ᱧᱩᱛᱩᱢ ᱠᱟᱛᱮᱫ ᱢᱤᱫ ᱵᱩᱲᱦᱤ ᱟᱹᱰᱤ ᱜᱟᱱ ᱠᱚ ᱫᱟᱞ ᱛᱚᱞ ᱞᱮᱫᱮᱭᱟ, ᱟᱨ ᱵᱟᱝᱢᱟ ᱱᱚᱝᱨᱟ ᱡᱤᱱᱤᱥ ᱠᱚ, ᱤᱡ ᱠᱚ, ᱱᱚᱣᱟ ᱠᱚ ᱜᱷᱮᱣᱞᱟ ᱠᱟᱛᱮ ᱠᱚ ᱧᱩ ᱦᱚᱪᱚ ᱞᱮᱫᱮᱭᱟ᱾ ᱢᱮᱱᱠᱷᱟᱱ ᱛᱮᱦᱮᱧ ᱥᱟᱶᱛᱟ ᱮᱵᱷᱮᱱ ᱛᱚᱞᱟᱥ ᱛᱚᱞᱟᱥ ᱛᱮ ᱟᱨᱦᱚᱸ ᱚᱱᱠᱟ ᱱᱤᱭᱩᱡᱽ ᱮ ᱥᱚᱫᱚᱨ ᱟᱵᱚᱱ ᱠᱟᱱᱟ᱾ ᱛᱮᱦᱮᱧ ᱡᱟᱦᱟᱸ ᱱᱚᱰᱮ ᱵᱚᱱ ᱧᱮᱞ ᱧᱟᱢᱮᱫ ᱠᱤᱱᱟ, ᱱᱩᱠᱤᱱ ᱴᱷᱮᱱ ᱜᱮ ᱱᱚᱝᱠᱟᱱᱟᱜ ᱫᱩᱨᱫᱤᱱ ᱦᱮᱡ ᱟᱠᱟᱱᱟ, ᱥᱮ ᱚᱱᱟ ᱪᱟᱯᱩᱲᱤ ᱟᱹᱛᱩ ᱞᱮᱠᱟ, ᱯᱚᱫᱚᱵᱤ ᱴᱩᱰᱩ ᱞᱮᱠᱟᱜᱮ ᱯᱟᱞᱮᱱ ᱱᱩᱭ ᱫᱤᱫᱤᱭᱟᱜ ᱦᱚᱸ ᱚᱱᱟ ᱜᱷᱚᱴᱚᱱᱟ ᱦᱩᱭ ᱠᱚᱜᱼᱟ, ᱥᱮ ᱱᱩᱭ ᱜᱚᱢᱠᱮᱭᱟᱜ ᱦᱚᱸ ᱱᱚᱣᱟ ᱜᱷᱚᱴᱚᱱᱟ ᱦᱩᱭ ᱠᱚᱜᱼᱟ᱾ ᱢᱮᱱᱠᱷᱟᱱ ᱡᱟᱦᱟᱸ ᱞᱮᱠᱟ ᱠᱟᱛᱮᱫ ᱜᱮ ᱟᱹᱠᱤᱱ ᱠᱤᱱ ᱫᱩᱠ ᱫᱟᱨᱟᱢ ᱫᱟᱲᱮ ᱠᱟᱣᱫᱟ, ᱟᱹᱠᱤᱱᱟᱜ ᱡᱤᱣᱤ ᱵᱟᱧᱪᱟᱣ ᱫᱟᱲᱮ ᱠᱟᱣᱫᱟ ᱠᱤᱱ, ᱟᱨ ᱛᱮᱦᱮᱧ ᱥᱴᱮᱴᱢᱮᱱᱴ ᱮᱢ ᱞᱟᱹᱜᱤᱫ ᱠᱤᱱ ᱨᱮᱵᱮᱱ ᱟᱠᱟᱱᱟ᱾ ᱫᱤᱥᱚᱢ ᱦᱚᱲ ᱵᱚᱱ ᱟᱸᱡᱚᱢ ᱥᱟᱸᱜᱮ ᱢᱟ᱾ ᱛᱚ ᱫᱤᱫᱤ, ᱟᱢᱟᱜ ᱧᱩᱛᱩᱢ ᱪᱮᱫ ᱠᱟᱱ ᱛᱟᱢᱟ? ᱥᱟᱱᱛᱤ ᱥᱚᱨᱮᱱ᱾ ᱡᱳᱨ ᱧᱚᱜ ᱞᱟᱹᱭ ᱢᱮ᱾ ᱥᱟᱱᱛᱤ ᱥᱚᱨᱮᱱ᱾ ᱦᱳᱭ᱾ ᱜᱚᱢᱠᱮ, ᱟᱢᱟᱜ ᱧᱩᱛᱩᱢ? ᱵᱤᱡᱚᱭ ᱥᱚᱨᱮᱱ᱾ ᱟᱹᱛᱩ? ᱜᱷᱟᱴᱵᱮᱲᱟ᱾ ᱛᱚ ᱥᱟᱱᱛᱤ ᱥᱚᱨᱮᱱ ᱫᱤᱫᱤᱭᱟᱜ ᱧᱩᱛᱩᱢ ᱟᱨ ᱜᱚᱢᱠᱮ ᱧᱩᱛᱩᱢ ᱦᱩᱭᱩᱜ ᱠᱟᱱᱟ ᱵᱤᱡᱚᱭ ᱥᱚᱨᱮᱱ᱾ ᱛᱚ ᱱᱩᱠᱤᱱ ᱨᱮᱱ ᱢᱤᱫ ᱵᱤᱴᱤ ᱢᱮᱱᱟᱭᱟ ᱟᱨ ᱢᱤᱫ ᱵᱟᱹᱵᱩ ᱢᱮᱱᱟᱭᱟ, ᱟᱨ ᱱᱩᱭ ᱫᱤᱫᱤ ᱱᱤᱛᱚᱜ ᱦᱚᱸ ᱦᱟᱢᱟᱞ ᱦᱚᱲᱢᱚ ᱢᱮᱱᱟᱭᱟ, ᱢᱮᱱᱫᱚ ᱯᱨᱮᱜᱱᱮᱱᱴ ᱢᱮᱱᱟᱭᱟ᱾ ᱛᱚ ᱱᱚᱣᱟ ᱯᱨᱮᱜᱱᱮᱱᱴ ᱚᱵᱚᱥᱛᱷᱟ ᱨᱮ ᱛᱟᱦᱮᱸ ᱠᱟᱛᱮ ᱨᱮᱦᱚᱸ ᱱᱩᱭ ᱠᱤᱱᱛᱩ ᱵᱟᱠᱚ ᱟᱲᱟᱜ ᱟᱠᱟᱫᱮᱭᱟ, ᱡᱟᱦᱟᱸ ᱫᱚ ᱰᱟᱹᱱ ᱧᱩᱛᱩᱢ ᱠᱟᱛᱮ ᱟᱹᱠᱤᱱᱟᱜ ᱯᱚᱨᱤᱵᱟᱨ ᱨᱮ ᱫᱟᱞ, ᱢᱮᱱᱫᱚ ᱜᱚᱡᱮ ᱞᱮᱠᱟᱱᱟᱜ ᱥᱮ ᱜᱚᱡ ᱠᱤᱱ ᱞᱮᱠᱟᱱᱟᱜ ᱜᱷᱚᱴᱚᱱᱟ ᱦᱚᱸ ᱜᱷᱚᱴᱟᱣ ᱞᱮᱱᱟ᱾ ᱛᱚ ᱱᱚᱰᱮ ᱦᱚᱸ ᱟᱵᱚᱨᱮᱱ ᱫᱤᱫᱤ ᱢᱮᱱᱟᱭᱟ, ᱱᱩᱭ ᱦᱚᱸᱵᱚᱱ ᱠᱩᱞᱤᱭᱮᱭᱟ᱾ ᱛᱚ ᱢᱟᱲᱟᱝ ᱛᱮ ᱜᱚᱢᱠᱮ ᱠᱟᱹᱴᱤᱡ ᱟᱭᱟᱜ ᱢᱚᱪᱟ ᱠᱟᱛᱷᱟ ᱛᱮᱵᱚᱱ ᱟᱸᱡᱚᱢ ᱛᱟᱭᱟ, ᱪᱮᱫ ᱨᱮ ᱪᱮᱠᱟ ᱞᱮᱱᱟ ᱟᱨ ᱪᱮᱫᱟᱜ ᱱᱚᱝᱠᱟᱱᱟᱜ ᱜᱷᱚᱴᱚᱱᱟ ᱯᱷᱮᱥ ᱦᱩᱭᱮᱱ ᱛᱟᱹᱠᱤᱱᱟ᱾ ᱛᱚ ᱜᱚᱢᱠᱮ ᱢᱟ, ᱪᱮᱫ ᱪᱮᱠᱟᱭᱮᱱᱟ ᱮᱢ ᱞᱟᱹᱭᱟ? ᱤᱧ ᱫᱚᱧ ᱪᱟᱞᱟᱣ ᱞᱮᱱᱟ ᱵᱚᱞ ᱮᱱᱮᱡ ᱧᱮᱞ, ᱚᱱᱟ ᱟᱞᱮ ᱩᱨᱩᱢ ᱤᱭᱟᱹᱨᱮ ᱦᱩᱭ ᱞᱮᱱᱟ, ᱠᱮᱨᱣᱟ ᱴᱷᱮᱡ, ᱨᱚᱵᱤᱵᱟᱨ ᱫᱤᱱ᱾ ᱟᱫᱚ ᱤᱧ ᱫᱚ ᱛᱟᱱᱮ ᱵᱚᱞ ᱮᱱᱮᱡ ᱪᱟᱞᱟᱣ ᱠᱟᱛᱮ ᱜᱮ ᱦᱟᱺᱰᱤ ᱠᱚ ᱧᱩ ᱠᱮᱜᱼᱟ᱾ ᱛᱚ ᱤᱧ ᱨᱮᱱ ᱫᱩᱥᱢᱚᱱ ᱛᱟᱦᱮᱸ ᱞᱮᱱᱟ ᱠᱤᱱ ᱵᱟᱨ ᱦᱚᱲ, ᱟᱨ ᱩᱱᱠᱤᱱᱟᱜ ᱧᱩᱛᱩᱢ ᱠᱟᱱ ᱛᱟᱹᱠᱤᱱᱟ, ᱡᱟᱦᱟᱸᱭ ᱠᱤᱱ ᱯᱤᱪᱷᱟ ᱞᱤᱫᱤᱧᱟ ᱦᱚᱨ ᱨᱮ, ᱩᱱᱠᱤᱱᱟᱜ ᱧᱩᱛᱩᱢ ᱠᱟᱱᱟ ᱥᱚᱵᱨᱚᱱ ᱟᱨ ᱥᱩᱫᱮᱵ᱾ ᱛᱚ ᱤᱧ ᱦᱟᱺᱰᱤ ᱧᱩ ᱛᱟᱹᱠᱤᱱ ᱩᱱᱠᱤᱱ ᱦᱚᱸ, ᱤᱧ ᱡᱚᱠᱷᱚᱱ ᱚᱸᱰᱮ ᱠᱷᱚᱱ ᱞᱟᱲᱟ ᱟᱠᱟᱱᱟ ᱟᱹᱭᱩᱵ, ᱤᱱᱟᱹᱜ ᱛᱟᱹᱠᱤᱱ ᱚᱸᱰᱮ ᱜᱤᱧ ᱛᱟᱦᱮᱸ ᱞᱮᱱᱟ᱾ ᱩᱯᱚᱨ ᱨᱮ ᱤᱧ ᱠᱤᱱ ᱯᱤᱪᱷᱟ ᱞᱤᱫᱤᱧᱟ᱾ ᱤᱧ ᱢᱮᱱᱫᱟᱹᱧ ᱡᱮ ᱢᱮᱱ ᱦᱚᱨ ᱛᱮ ᱡᱩᱫᱤᱧ ᱥᱮᱱᱚᱜᱼᱟ, ᱛᱟᱦᱚᱞᱮ ᱮᱴᱠᱮᱴᱚᱬᱮ ᱦᱩᱭ ᱫᱟᱲᱮᱭᱟᱜᱼᱟ᱾ ᱡᱚᱠᱷᱚᱱ ᱜᱟᱹᱰᱤᱧ ᱥᱴᱟᱨᱴ ᱠᱮᱫᱼᱟ ᱵᱟᱭᱤᱠ, ᱩᱱ ᱡᱚᱠᱷᱚᱱ ᱤᱧᱟᱹᱜ ᱵᱨᱮᱱ ᱨᱮ ᱵᱚᱞᱚ ᱟᱹᱫᱤᱧᱟ ᱡᱮ ᱤᱧ ᱨᱮᱱ ᱫᱩᱥᱢᱚᱱ ᱤᱧᱟᱹᱜ ᱥᱟᱶᱛᱮ ᱢᱮᱱᱟᱜ ᱠᱤᱱᱟ, ᱚᱵᱚᱥᱥᱳᱭ ᱡᱟᱦᱟᱱᱟᱜ ᱜᱷᱚᱴᱚᱱᱟ ᱠᱚᱧ ᱠᱚᱨᱟᱣ ᱞᱟᱹᱜᱤᱫ᱾ ᱛᱚ ᱩᱱ ᱡᱚᱠᱷᱚᱱ ᱤᱧ ᱫᱚ ᱞᱮᱸᱜᱟ ᱯᱟᱥᱴᱟ ᱠᱟᱪᱟ ᱦᱚᱨ ᱛᱮ ᱤᱧ ᱫᱚᱧ ᱦᱮᱡ ᱮᱱᱟ᱾ ᱦᱮᱡ ᱠᱟᱛᱮ ᱚᱲᱟᱜ ᱨᱤᱧ ᱡᱟᱹᱯᱤᱫ ᱠᱮᱜᱼᱟ, ᱚᱲᱟᱜ ᱦᱚᱲᱤᱧ ᱢᱮᱛᱟ ᱠᱚᱣᱟ, "ᱫᱟᱠᱟ ᱠᱚ ᱦᱩᱭ ᱠᱟᱱᱟ ᱥᱮ ᱵᱟᱝ?" ᱛᱚ ᱢᱮᱱᱫᱟᱹᱧ, "ᱡᱚᱢᱟᱭ᱾" ᱟᱫᱚ ᱢᱮᱱᱫᱟ, "ᱵᱟᱝ ᱦᱩᱭ ᱠᱟᱱᱟ᱾" ᱛᱚᱵᱮ ᱢᱮᱱᱫᱟᱹᱧ, "ᱤᱧ ᱫᱚᱧ ᱜᱤᱛᱤᱡ ᱤᱧ, ᱡᱟᱹᱯᱤᱫᱟᱹᱧ᱾" ᱡᱟᱹᱯᱤᱫ ᱠᱟᱛᱮ ᱤᱧ ᱫᱚ ᱯᱩᱨᱟᱹᱧ ᱡᱟᱹᱯᱤᱫ, ᱤᱧᱟᱹᱜ ᱫᱚ ᱚᱲᱟᱜ ᱨᱮ ᱦᱮᱡ ᱠᱟᱹᱱᱟᱹᱧ ᱡᱟᱹᱯᱤᱫ ᱢᱮᱱᱛᱮ᱾ ᱢᱮᱱᱫᱟᱹᱧ, ᱦᱚᱦᱚ ᱢᱟᱞᱮ ᱠᱤᱫᱩᱵ ᱞᱮᱱᱠᱷᱟᱱ᱾ ᱟᱫᱚ ᱱᱩᱭ ᱠᱚ ᱦᱚᱦᱚᱣᱟᱭ, ᱴᱷᱚᱠ ᱴᱷᱚᱠᱟᱣᱟᱭ ᱠᱚ, ᱡᱮ, "ᱡᱷᱤᱡ ᱯᱮᱥᱮ, ᱢᱤᱫᱴᱟᱝ ᱜᱟᱞᱢᱟᱨᱟᱣ ᱢᱮᱱᱟᱜᱼᱟ᱾" ᱛᱟᱨᱯᱚᱨᱮ ᱤᱱᱟᱹᱜ ᱜᱮ ᱤᱧ ᱫᱩᱧ ᱵᱟᱲᱟᱭᱟ, ᱛᱟᱨᱯᱚᱨᱮ ᱱᱩᱭ ᱤᱧ ᱨᱮᱱ ᱦᱚᱲ ᱜᱮ ᱞᱟᱹᱭᱟᱭ᱾ ᱦᱳᱭ, ᱟᱫᱚ ᱡᱟᱦᱟᱸᱭ ᱵᱟᱨᱭᱟ ᱦᱚᱲ ᱟᱢ ᱠᱤᱱ ᱯᱤᱪᱷᱟᱭᱮᱫ ᱢᱮ ᱛᱟᱦᱮᱸ ᱠᱟᱱᱟ, ᱡᱟᱦᱟᱸᱭᱟᱜ ᱧᱩᱛᱩᱢᱮᱢ ᱞᱟᱹᱭ ᱠᱮᱜᱼᱟ, ᱩᱱᱠᱤᱱ ᱫᱚ ᱚᱠᱚᱭ ᱠᱟᱱᱟ ᱠᱤᱱ? ᱟᱯᱮ ᱟᱛᱳ ᱨᱮᱱ ᱥᱮ ᱟᱢᱨᱮᱱ ᱡᱟᱦᱟᱸᱭ ᱩᱯᱨᱩᱢᱟᱱ ᱦᱚᱲ ᱠᱟᱱᱟ ᱠᱤᱱ? ᱵᱟᱝ, ᱩᱱᱠᱤᱱ ᱫᱚ ᱤᱧ ᱫᱟᱫᱟ ᱢᱤᱫᱴᱟᱝ ᱦᱩᱭᱩᱜᱼᱟ, ᱢᱤᱫᱴᱟᱝ ᱤᱧ ᱵᱚᱭᱦᱟ ᱦᱩᱭᱩᱜᱼᱟ, ᱱᱤᱡᱮ ᱵᱚᱭᱦᱟ ᱠᱟᱱᱟ ᱠᱤᱱ᱾ ᱟᱪᱪᱷᱟ, ᱱᱤᱡᱮ ᱢᱤᱫ ᱞᱟᱡ ᱨᱮ ᱵᱚᱭᱦᱟ ᱠᱟᱱᱟ ᱯᱮ? ᱢᱤᱫᱴᱟᱝ ᱯᱚᱴᱟ ᱨᱮᱱ, ᱟᱪᱪᱷᱟ᱾ ᱢᱤᱫᱴᱟᱝ ᱯᱚᱴᱟ ᱨᱮᱱ ᱜᱮ ᱠᱟᱱᱟ ᱠᱤᱱ᱾ ᱟᱪᱪᱷᱟ, ᱛᱤᱱᱟᱹᱜ ᱵᱚᱭᱦᱟᱜ ᱟᱯᱮ? ᱯᱟᱸᱪ ᱵᱚᱭᱦᱟ᱾ ᱤᱧ ᱫᱚ ᱛᱟᱞᱟᱭᱤᱡ ᱠᱟᱹᱱᱟᱹᱧ᱾ ᱦᱮᱸ᱾ ᱟᱨ ᱢᱟᱨᱟᱝᱤᱡ ᱟᱨ ᱦᱩᱰᱤᱧ ᱠᱤᱱ ᱯᱤᱪᱷᱟᱹ ᱞᱤᱫᱤᱧᱟ᱾ ᱟᱪᱪᱷᱟ, ᱯᱤᱪᱷᱟᱹ ᱞᱮᱫ ᱢᱮᱭᱟ ᱠᱤᱱ᱾ ᱛᱚ ᱱᱚᱰᱮ ᱦᱟᱸᱜ ᱡᱟᱦᱟᱸᱭ ᱞᱟᱹᱭ ᱠᱮᱜᱼᱟ ᱡᱮ ᱟᱡᱨᱮᱱ ᱚᱲᱟᱜ ᱦᱚᱲ, ᱩᱱᱤ ᱜᱮ ᱦᱟᱸᱜ ᱥᱟᱱᱟᱢᱟᱜ ᱰᱤᱴᱮᱞᱥ ᱮ ᱞᱟᱹᱭᱟ, ᱪᱮᱫ ᱪᱮᱠᱟᱣ ᱠᱟᱱᱟ ᱵᱟᱝ ᱪᱮᱠᱟᱣ ᱠᱟᱱᱟ᱾ ᱛᱚ ᱫᱤᱫᱤ, ᱢᱟ ᱟᱢ ᱦᱚᱸ ᱮᱠᱫᱚᱢ ᱡᱟᱦᱟᱸ ᱠᱚᱢ ᱫᱤᱥᱟᱹᱭᱮᱜᱼᱟ, ᱮᱛᱚᱢ ᱠᱷᱚᱱᱟᱜ ᱯᱨᱚᱛᱷᱚᱢ ᱯᱨᱚᱛᱷᱚᱢ ᱛᱮ ᱟᱢ ᱥᱟᱵ ᱨᱟᱠᱟᱵ ᱢᱮ, ᱪᱮᱫ ᱨᱮ ᱪᱮᱠᱟᱭᱮᱱᱟ? ᱚᱱᱮ ᱛᱚ ᱵᱚᱞ ᱮᱱᱮᱡ ᱧᱮᱞᱮ ᱥᱮᱱ ᱞᱮᱱᱟᱭ, ᱟᱨ ᱦᱮᱡ ᱮᱱᱟᱭ 6ᱴᱟ ᱥᱮᱱ᱾ ᱟᱨ ᱦᱮᱡ ᱠᱟᱛᱮ ᱫᱟᱠᱟ ᱩᱛᱩ ᱠᱷᱚᱡᱽ ᱠᱮᱫ ᱞᱤᱧᱟᱭ, ᱮᱱᱠᱷᱟᱱ ᱫᱟᱠᱟ ᱩᱛᱩ ᱫᱚ ᱟᱹᱣᱨᱤ ᱤᱥᱤᱱᱚᱜᱼᱟ᱾ ᱟᱫᱚ ᱛᱚᱵᱮᱧ ᱡᱟᱹᱯᱤᱫ ᱮᱫᱟ᱾ ᱦᱮᱸ ᱛᱚ ᱡᱟᱹᱯᱤᱫ ᱢᱮ, ᱤᱥᱤᱱ ᱞᱮᱱᱠᱷᱟᱱ ᱦᱚᱦᱚᱣᱟᱢᱟᱹᱧ ᱦᱟᱸᱜ ᱫᱟᱠᱟ ᱡᱚᱢ ᱞᱟᱹᱜᱤᱫ᱾ ᱮᱱᱠᱷᱟᱱ ᱟᱹᱞᱤᱧ ᱫᱚ ᱩᱛᱩ ᱫᱟᱠᱟ ᱠᱚᱞᱤᱧ ᱤᱥᱤᱱᱮᱫ ᱛᱟᱦᱮᱱᱟ ᱟᱨ ᱡᱟᱹᱯᱤᱫ ᱠᱮᱜᱼᱟᱭ᱾ ᱟᱨ ᱜᱤᱫᱽᱨᱟᱹ ᱫᱚ ᱯᱷᱳᱱ ᱜᱮ ᱧᱮᱞᱮᱫ ᱛᱟᱦᱮᱱᱟ, ᱡᱚᱛᱚ ᱦᱚᱲ ᱯᱟᱞᱚᱝ ᱨᱮᱜᱮ ᱦᱮᱱᱟᱜ ᱠᱚᱣᱟ᱾ ᱟᱨ ᱪᱷᱤᱴᱠᱤᱱ ᱞᱮᱜᱼᱟ ᱞᱤᱧ, ᱫᱩᱣᱟᱹᱨ ᱫᱚᱞᱤᱧ ᱪᱷᱤᱴᱠᱤᱱ ᱞᱮᱜᱼᱟ, ᱠᱷᱤᱲᱠᱤ ᱠᱚᱫᱚ ᱡᱷᱤᱡ ᱛᱟᱦᱮᱸ ᱠᱟᱱᱟ᱾ ᱮᱱᱠᱷᱟᱱ 7:30 ᱧᱤᱫᱟᱹ ᱵᱟᱡᱟᱜ ᱠᱟᱱᱟ, ᱮᱱᱠᱷᱟᱱ ᱵᱟᱦᱨᱮ ᱥᱮᱱᱛᱮ ᱴᱷᱚᱠ ᱴᱷᱚᱠ ᱠᱮᱜᱼᱟᱭ, ᱢᱤᱫ ᱫᱷᱟᱣ ᱜᱮ ᱦᱚᱦᱚ ᱠᱮᱜᱼᱟᱭ, ᱮᱱᱠᱷᱟᱱ ᱟᱲᱟᱝ ᱵᱟᱹᱞᱤᱧ ᱴᱷᱤᱠᱟᱹ ᱞᱮᱜᱼᱟ ᱚᱠᱚᱭ ᱠᱟᱱᱟᱭ ᱢᱮᱱᱛᱮ᱾ ᱮᱱᱠᱷᱟᱱ ᱞᱤᱧ ᱡᱷᱤᱡ ᱜᱚᱫ ᱠᱟᱫᱟ ᱡᱮᱢᱱᱤ ᱪᱷᱤᱴᱠᱤᱱ, ᱛᱮᱢᱱᱤ ᱟᱹᱞᱤᱧ ᱰᱷᱟᱠᱞᱟ ᱠᱟᱛᱮ ᱫᱟᱹᱲ ᱵᱚᱞᱚ ᱟᱠᱟᱱᱟᱭ ᱟᱹᱞᱤᱧ ᱨᱮᱱ ᱦᱚᱲ ᱴᱷᱮᱱ᱾ ᱮᱱᱠᱷᱟᱱ ᱩᱱᱤ ᱚᱨ ᱵᱮᱨᱮᱫ ᱚᱠᱚᱭᱮ ᱵᱚᱞᱚ ᱟᱠᱟᱱᱟ? ᱪᱮᱫ ᱛᱟᱭ ᱧᱩᱛᱩᱢ? ᱩᱱᱤ ᱫᱚ ᱥᱚᱵᱨᱚᱢ ᱥᱚᱨᱮᱱᱮ ᱵᱚᱞᱚ ᱞᱮᱱᱟᱭ᱾ ᱚᱠᱚᱭᱴᱟᱜ ᱵᱚᱭᱦᱟ? ᱦᱩᱰᱤᱧᱤᱡ ᱠᱟᱱᱟᱭ᱾ ᱟᱪᱪᱷᱟ᱾ ᱯᱷᱟᱥᱴᱮ ᱵᱚᱞᱚ ᱞᱮᱱᱟᱭ ᱩᱱᱤ ᱥᱚᱵᱨᱚᱢ ᱥᱚᱨᱮᱱ᱾ ᱮᱱᱠᱷᱟᱱ ᱟᱹᱞᱤᱧ ᱨᱮᱱ ᱦᱚᱲ ᱴᱷᱮᱱ ᱚᱨ ᱵᱮᱨᱮᱫ ᱜᱮ ᱠᱟᱹᱢᱤᱭᱮᱫᱼᱟᱭ᱾ ᱮᱱᱠᱷᱟᱱ ᱛᱮᱠᱤᱱ ᱪᱮᱫ ᱜᱟᱞᱢᱟᱨᱟᱣ ᱠᱟᱱᱟ ᱱᱤᱛᱚᱜ ᱱᱩᱱᱟᱹᱜ ᱧᱤᱫᱟᱹ ᱫᱚ? ᱟᱨ ᱵᱩᱞ ᱟᱠᱟᱱᱟᱭ, ᱡᱟᱹᱯᱤᱫ ᱟᱠᱟᱫᱼᱟᱭ, ᱩᱱᱤ ᱫᱚ ᱪᱮᱫ ᱮᱢ ᱚᱨ ᱵᱮᱨᱮᱫ ᱮ ᱠᱟᱱᱟ? ᱪᱮᱫ ᱜᱟᱞᱢᱟᱨᱟᱣ ᱠᱟᱱᱟ? ᱥᱮᱛᱟᱜ ᱦᱤᱡᱩᱜ ᱢᱮ, ᱥᱮᱛᱟᱜ ᱮᱢ ᱜᱟᱞᱢᱟᱨᱟᱣᱟ᱾ ᱟᱫᱚ ᱵᱟᱝᱟ, ᱱᱤᱛᱚᱜ ᱜᱤᱧ ᱚᱰᱚᱠᱮᱭᱟ᱾ ᱢᱮᱛᱟᱭ ᱠᱟᱹᱱᱟᱹᱧ, ᱪᱮᱫᱟᱜ ᱪᱟᱞᱟᱜᱼᱟ ᱧᱤᱫᱟᱹ ᱫᱚ? ᱡᱟᱦᱟᱱᱟᱜ ᱜᱟᱞᱢᱟᱨᱟᱣ ᱠᱟᱱᱟ, ᱥᱮᱛᱟᱜ ᱦᱤᱡᱩᱜ ᱢᱮ, ᱵᱟᱠᱷᱟᱱ ᱫᱚ ᱤᱧ ᱟᱸᱡᱚᱢᱟᱹᱧ, ᱜᱟᱞᱢᱟᱨᱟᱣ ᱢᱮ᱾ ᱢᱮᱱᱫᱟ, ᱵᱟᱝ, ᱚᱰᱚᱠᱮ ᱜᱤᱭᱟᱹᱧ᱾ ᱮᱱᱠᱷᱟᱱ ᱵᱟᱹᱞᱤᱧ ᱚᱰᱚᱠ ᱦᱚᱪᱚ ᱟᱫᱮᱭᱟ᱾ ᱮᱱᱠᱷᱟᱱ ᱛᱟᱭᱚᱢ ᱛᱮ ᱱᱚᱰᱮ ᱫᱟᱞ ᱜᱮ ᱥᱩᱨᱩ ᱠᱮᱜᱼᱟᱭ, ᱨᱩᱢ ᱨᱮᱜᱮ, ᱢᱤᱫᱴᱮᱡ ᱨᱩᱢ ᱵᱷᱤᱛᱨᱤ ᱨᱮ ᱱᱚᱜᱼᱚᱭ ᱫᱩᱲᱩᱵ ᱟᱠᱟᱱᱟ ᱵᱚᱱ ᱱᱚᱣᱟ ᱴᱷᱮᱱ ᱜᱮ, ᱱᱚᱰᱮ ᱜᱮ ᱫᱟᱞᱮ ᱥᱩᱨᱩ ᱠᱮᱜᱼᱟᱭ᱾ ᱮᱱᱠᱷᱟᱱ ᱛᱟᱭᱚᱢ ᱫᱚ ᱤᱱᱟᱹ ᱱᱩᱠᱤᱱ ᱫᱟᱞᱮ ᱠᱟᱱᱟ, ᱮᱱᱠᱷᱟᱱ ᱟᱨᱚ ᱡᱚᱞᱚᱫᱷᱚᱨ ᱥᱚᱨᱮᱱᱮ ᱫᱟᱹᱲ ᱵᱚᱞᱚᱭᱮᱱᱟᱭ᱾ ᱛᱚ ᱵᱟᱱᱟ ᱦᱚᱲ ᱛᱮᱠᱤᱱ ᱥᱟᱵ ᱠᱮᱫᱮᱭᱟ, ᱮᱱᱠᱷᱟᱱ ᱨᱟᱫᱲᱟ ᱚᱰᱚᱠ ᱠᱮᱫᱮᱭᱟ ᱠᱤᱱ ᱵᱟᱦᱨᱮ ᱨᱩᱢ ᱴᱟᱜ ᱨᱮ᱾ ᱛᱟᱭᱚᱢ ᱫᱚ ᱟᱨᱚ ᱢᱤᱫ ᱦᱚᱲ ᱥᱤᱴᱤᱝ ᱮ ᱛᱟᱦᱮᱸ ᱠᱟᱱᱟᱭ, ᱚᱡᱚᱭ ᱥᱚᱨᱮᱱ᱾ ᱩᱱᱤ ᱫᱚ ᱦᱟᱥᱟ ᱞᱤᱧ ᱞᱚᱦᱚᱫ ᱞᱮᱜᱼᱟ ᱨᱟᱪᱟᱨᱮ, ᱚᱸᱰᱮ ᱠᱩᱰᱤ ᱧᱟᱢ ᱠᱮᱜᱼᱟᱭ᱾ ᱚᱱᱟ ᱟᱞᱮᱭᱟᱜ ᱠᱩᱰᱤ ᱚᱸᱰᱮ ᱛᱟᱦᱮᱸ ᱠᱟᱱᱟ, ᱚᱱᱟ ᱠᱩᱰᱤ ᱟᱛᱮᱫ ᱜᱮ ᱫᱟᱹᱲ ᱵᱚᱞᱚᱭᱮᱱᱟᱭ᱾ ᱟᱨ ᱠᱩᱴᱟᱹᱢ ᱜᱮ ᱠᱟᱹᱢᱤᱭᱮᱫᱼᱟᱭ ᱩᱱᱤ ᱫᱚ ᱩᱞᱴᱟᱹ ᱫᱷᱟᱨᱮ ᱥᱮᱱ ᱛᱮ᱾ ᱟᱨ ᱫᱚᱢᱮ ᱞᱮᱵᱮᱫ ᱯᱷᱟᱭᱤᱴ ᱟᱨ ᱫᱚᱢᱮ ᱠᱚ ᱠᱩᱴᱟᱹᱢᱮ ᱠᱟᱱᱟ᱾ ᱮᱱᱠᱷᱟᱱ ᱟᱹᱞᱤᱧ ᱦᱚᱸ ᱩᱵ ᱨᱮᱠᱚ ᱨᱟᱪᱟᱜ ᱠᱮᱫ ᱞᱤᱧᱟᱹ᱾ ᱩᱵ ᱨᱮ ᱨᱟᱪᱟᱜ ᱯᱚᱨᱮ ᱫᱚᱢᱮ ᱟᱹᱞᱤᱧ ᱦᱚᱸ ᱞᱟᱡ ᱠᱚᱨᱮ ᱠᱚ ᱞᱮᱵᱮᱫᱮᱫ ᱞᱤᱧᱟᱹ, ᱫᱚᱢᱮ ᱠᱚ ᱯᱷᱟᱹᱭᱴᱟᱹᱭᱮᱫ ᱞᱤᱧᱟᱹ, ᱵᱚᱦᱚᱜ ᱠᱚᱨᱮ, ᱞᱟᱡ ᱠᱚᱨᱮ, ᱯᱟᱸᱡᱟᱨ ᱠᱚᱨᱮ, ᱡᱟᱦᱟᱸ ᱴᱷᱮᱱ ᱜᱮ, ᱢᱟᱱᱮ, ᱡᱟᱦᱟᱸ ᱤᱪᱪᱷᱟᱹ ᱠᱚ ᱫᱟᱞ ᱫᱟᱲᱮᱭᱟᱞᱤᱧ ᱠᱟᱱᱟ᱾ ᱮᱱᱠᱷᱟᱱ ᱫᱚᱢᱮ ᱜᱤᱫᱽᱨᱟᱹ ᱪᱷᱟᱲᱟᱣᱮᱫ ᱞᱤᱧᱟᱹ, ᱜᱤᱫᱽᱨᱟᱹ ᱦᱚᱸᱠᱚ ᱥᱟᱵ ᱠᱮᱫᱮᱭᱟ, ᱩᱱᱤ ᱦᱚᱸ ᱫᱚᱢᱮ ᱠᱚ ᱫᱟᱞᱮ ᱠᱟᱱᱟ᱾ ᱮᱱᱠᱷᱟᱱ ᱚᱠᱟ ᱞᱮᱠᱟ ᱥᱟᱵ ᱯᱩᱪᱩᱡ ᱮᱱᱟ, ᱢᱮᱛᱟᱭ ᱠᱟᱹᱱᱟᱹᱧ, "ᱦᱚᱲ ᱦᱚᱦᱚ ᱟᱠᱚ ᱢᱮ, ᱧᱤᱫᱟᱹ ᱫᱚ ᱪᱤᱠᱟᱹᱛᱮ ᱦᱚᱲ ᱫᱚᱠᱚ ᱵᱩᱡᱟ, ᱚᱲᱟᱜ ᱵᱷᱤᱛᱨᱤ ᱨᱮ ᱱᱮᱭᱟᱣ ᱦᱩᱭᱩᱜ ᱠᱟᱱᱟ᱾" ᱛᱟᱭᱚᱢ ᱫᱚ ᱩᱱᱤ ᱜᱤᱫᱽᱨᱟᱹ ᱫᱟᱹᱲ ᱚᱰᱚᱝ ᱮᱱᱟ, ᱠᱩᱞᱦᱤ ᱨᱮ ᱫᱚᱢᱮ ᱨᱟᱜ ᱮᱫᱟᱭ, ᱜᱩᱞ ᱮᱫᱟᱭ᱾ ᱛᱟᱭᱚᱢ ᱫᱚ ᱦᱚᱲ ᱠᱚᱠᱚ ᱫᱟᱹᱲ ᱥᱩᱨᱩᱭᱮᱱᱟ᱾ ᱛᱟᱭᱚᱢ ᱛᱮ ᱟᱞᱮᱨᱮᱡ ᱦᱚᱯᱚᱱ ᱵᱟᱨᱤᱡ ᱠᱤᱢᱤᱱ ᱦᱮᱡ ᱮᱱᱟᱭ᱾ ᱛᱟᱭᱚᱢ ᱛᱮ ᱩᱱᱤ ᱚᱨ ᱪᱷᱟᱲᱟᱣ ᱢᱮᱱᱛᱮ ᱦᱮᱡ ᱮᱱᱟᱭ᱾ ᱛᱟᱭᱚᱢ ᱛᱮ ᱩᱱᱤ ᱦᱚᱸ, ᱢᱟᱱᱮ, ᱡᱚᱛᱚ ᱵᱟᱦᱧᱟᱹᱨ ᱠᱚ ᱦᱩᱭᱩᱜ ᱛᱟᱭᱟ, ᱩᱱᱤ ᱦᱚᱸ ᱩᱵ ᱨᱮ ᱥᱟᱵ ᱠᱟᱛᱮ ᱫᱚᱢᱮ ᱠᱚ ᱤᱭᱟᱹ ᱵᱟᱲᱟ ᱠᱮᱫᱮᱭᱟ, ᱪᱮᱴᱟᱜ ᱵᱟᱲᱟ ᱠᱮᱫᱮᱭᱟ ᱠᱚ᱾ ᱮᱱᱠᱷᱟᱱ ᱠᱩᱰᱤ ᱠᱚ ᱤᱯᱤᱞ ᱠᱟᱫᱮᱭᱟ, ᱮᱱᱠᱷᱟᱱ ᱩᱱᱤ ᱫᱚ ᱫᱟᱹᱲ ᱚᱰᱚᱝ ᱠᱟᱱᱟᱭ ᱵᱚᱛᱚᱨ ᱛᱮ, ᱢᱮᱱᱫᱟ, "ᱱᱩᱠᱤᱱ ᱠᱚ ᱜᱚᱡ ᱮᱫ ᱠᱤᱱᱟ, ᱛᱟᱦᱞᱮ ᱱᱩᱠᱤᱱ ᱥᱚᱸᱜᱮ ᱛᱮ ᱤᱧ ᱦᱚᱸᱠᱚ ᱜᱚᱡᱤᱧᱟ᱾" ᱮᱱᱠᱷᱟᱱ ᱚᱱᱟ ᱵᱚᱛᱚᱨ ᱛᱮ ᱩᱱᱤ ᱫᱚ ᱫᱟᱹᱲ ᱚᱰᱚᱝ ᱮᱱᱟᱭ᱾ ᱮᱱᱠᱷᱟᱱ ᱛᱟᱭᱚᱢ ᱛᱮᱫᱚ ᱦᱟᱹᱰᱤ ᱚᱲᱟᱜ ᱨᱮᱱ ᱦᱮᱡ ᱮᱱᱟᱭ ᱢᱤᱫᱴᱟᱝ ᱥᱩᱦᱤᱥ ᱠᱚᱲᱟ ᱜᱤᱫᱽᱨᱟᱹ᱾ ᱛᱟᱭᱚᱢ ᱫᱚ ᱩᱱᱤ ᱦᱮᱡ ᱠᱟᱛᱮ ᱩᱱᱠᱩᱭ ᱰᱷᱟᱠᱞᱟ ᱚᱰᱚᱠ ᱠᱮᱫ ᱠᱚᱣᱟᱭ᱾ ᱵᱟᱠᱷᱟᱱ ᱟᱹᱞᱤᱧᱟᱜ ᱡᱤᱵᱚᱱ ᱮᱱ ᱦᱤᱞᱳᱜ ᱜᱮ ᱠᱷᱚᱛᱤ ᱨᱮᱱᱟᱜ ᱛᱟᱦᱮᱸ ᱞᱮᱱ ᱛᱟᱠᱚᱣᱟ, ᱢᱮᱱ ᱛᱟᱞᱟ ᱛᱮᱦᱮᱧ ᱫᱚ ᱜᱚᱡ ᱜᱮᱞᱮ ᱵᱚᱞᱚ ᱟᱠᱟᱱᱟ, ᱵᱤᱱᱟᱹ ᱜᱚᱡ ᱛᱮ ᱵᱟᱞᱮ ᱵᱟᱹᱜᱤᱭᱟᱵᱤᱱᱟ᱾ ᱛᱟᱭᱚᱢ ᱫᱚ ᱩᱵ ᱨᱮ ᱟᱹᱞᱤᱧ ᱦᱚᱸᱠᱚ ᱨᱟᱪᱟᱜ ᱚᱰᱚᱝᱮᱫ ᱞᱤᱧ ᱜᱮᱭᱟ ᱵᱟᱦᱨᱮ ᱜᱮ᱾ ᱛᱟᱭᱚᱢ ᱫᱚ ᱟᱡ ᱴᱷᱮᱱ ᱢᱟᱹᱪᱤᱥ ᱵᱟᱝ ᱛᱟᱦᱮᱸ ᱞᱮᱱᱟ ᱢᱮᱱᱛᱮ ᱥᱚᱵᱨᱚᱢ ᱴᱷᱮᱱ᱾ ᱛᱟᱭᱚᱢ ᱫᱚ ᱥᱚᱵᱨᱚᱢ ᱢᱮᱱᱫᱟᱭ, ᱱᱩᱭ ᱫᱚ ᱢᱮᱱᱫᱟᱭ ᱴᱟᱴᱟ ᱨᱮ ᱰᱟᱹᱱᱮ ᱥᱮᱬᱟ ᱟᱠᱟᱫᱟᱭ, ᱟᱡ ᱨᱮᱱ ᱜᱤᱫᱽᱨᱟᱹ ᱟᱡ ᱜᱮ ᱡᱚᱢ ᱟᱠᱟᱫᱮᱭᱟᱭ, ᱚᱱᱠᱟ ᱠᱚ ᱫᱟᱹᱵᱤᱭᱟᱞᱤᱧ ᱠᱟᱱᱟ᱾ ᱢᱮᱱᱮᱫᱼᱟᱭ, ᱟᱨ ᱩᱱᱤ ᱚᱡᱷᱟᱹ ᱨᱤᱡ ᱵᱟᱹᱦᱩᱭ ᱨᱩᱣᱟᱹᱜ ᱠᱟᱱ ᱛᱟᱦᱮᱱᱟ᱾ ᱟᱫᱚ ᱩᱱᱠᱩ ᱫᱚ ᱢᱤᱫ ᱴᱷᱮᱱ ᱜᱮ ᱦᱮᱱᱟᱜ ᱠᱚᱣᱟ, ᱩᱱᱤ ᱫᱚ ᱥᱚᱵᱨᱚᱢ ᱫᱚ ᱰᱟᱺᱜᱩᱣᱟᱹ ᱜᱮᱭᱟᱭ, ᱟᱨ ᱩᱱᱤ ᱚᱡᱷᱟᱹ ᱛᱟᱹᱠᱤᱱ ᱴᱷᱮᱱ ᱜᱮ ᱛᱟᱦᱮᱱᱟᱭ ᱩᱱᱤ ᱥᱚᱵᱨᱚᱢ ᱫᱚ᱾ ᱛᱟᱭᱚᱢ ᱫᱚ ᱱᱩᱭ ᱚᱡᱷᱟᱹᱭ ᱢᱮᱱᱫᱟ ᱟᱨ ᱥᱚᱵᱨᱚᱢ ᱦᱚᱸᱭ ᱢᱮᱱᱮᱫᱼᱟ, ᱡᱚᱛᱚ ᱦᱚᱲ ᱠᱚ ᱢᱮᱱᱮᱫᱼᱟ, ᱱᱩᱭ ᱡᱩᱫᱤ ᱵᱟᱭ ᱵᱷᱟᱹᱜᱤ ᱠᱟᱱᱟ, ᱛᱟᱦᱚᱞᱮ ᱢᱮᱱᱫᱟ ᱵᱩᱞᱩᱝ ᱢᱟᱹᱨᱤᱪ ᱮᱢ ᱠᱟᱛᱮᱫ ᱞᱮ ᱢᱟᱜ ᱜᱚᱡ ᱵᱤᱱᱟ ᱟᱹᱵᱤᱱ ᱫᱚ, ᱢᱮᱱᱫᱟ ᱰᱟᱹᱦᱤᱱ ᱠᱟᱱᱟ ᱵᱤᱱ, ᱟᱵᱤᱱ ᱨᱮᱱ ᱜᱤᱫᱽᱨᱟᱹ ᱛᱚᱵᱤᱱ ᱫᱟᱜ ᱨᱮᱵᱤᱱ ᱞᱮᱵᱫᱟ ᱠᱷᱟᱹᱲ ᱠᱮᱫᱮᱭᱟ, ᱡᱚᱢ ᱠᱮᱫᱮᱭᱟ ᱵᱤᱱ, ᱚᱱᱟ 2023 ᱨᱮᱱᱟᱜ ᱜᱷᱚᱴᱚᱱᱟ ᱚᱱᱟ ᱫᱚ᱾ ᱩᱱ ᱨᱮᱱᱟᱜ ᱢᱟᱱᱮ ᱱᱤᱛᱚᱝ ᱠᱚ ᱫᱟᱹᱭᱟᱹᱞᱤᱧ ᱠᱟᱱᱟ, ᱢᱮᱱᱮᱫᱼᱟ ᱠᱚ ᱟᱵᱤᱱ ᱨᱮᱱ ᱜᱤᱫᱽᱨᱟᱹ ᱟᱹᱵᱤᱱ ᱜᱮᱵᱤᱱ ᱡᱚᱢ ᱠᱮᱫᱮᱭᱟ, ᱟᱹᱵᱤᱱ ᱨᱮᱱ ᱜᱤᱫᱽᱨᱟᱹ ᱫᱟᱜ ᱨᱮᱵᱤᱱ ᱠᱷᱟᱹᱲ ᱠᱮᱫᱮᱭᱟ, ᱟᱨ ᱱᱩᱭ ᱪᱮᱛᱟᱱ ᱨᱮᱦᱚᱸ ᱟᱹᱵᱤᱱ ᱜᱮ ᱞᱟᱜᱟᱣ ᱢᱮᱱᱟᱜ ᱵᱤᱱᱟ, ᱡᱚᱢᱮ ᱠᱟᱱᱟ ᱵᱤᱱ᱾ ᱱᱩᱭ ᱡᱩᱫᱤ ᱵᱟᱭ ᱵᱷᱟᱹᱜᱤ ᱟᱠᱟᱱᱟ, ᱛᱟᱦᱚᱞᱮ ᱵᱩᱞᱩᱝ ᱢᱟᱹᱨᱤᱪ ᱮᱢ ᱠᱟᱛᱮᱫ ᱞᱮ ᱠᱷᱟᱹᱫᱤᱭᱟᱹ ᱜᱚᱡ ᱵᱤᱱᱟ, ᱜᱚᱜᱚᱡ ᱢᱟᱞᱮ ᱵᱚᱞᱚ ᱟᱠᱟᱱ ᱜᱮᱭᱟ, ᱵᱤᱱᱟᱹ ᱜᱚᱡ ᱛᱮ ᱵᱟᱞᱮ ᱟᱲᱟᱜ ᱠᱟᱵᱤᱱᱟ᱾ ᱛᱟᱭᱚᱢ ᱛᱮ ᱟᱹᱞᱤᱧ ᱫᱚ ᱩᱵ ᱠᱚ ᱯᱩᱨᱟᱹ ᱚᱱᱟ ᱥᱤᱞᱯᱤᱧ ᱴᱷᱮᱱ ᱠᱚ ᱚᱨ ᱚᱰᱚᱝ ᱟᱠᱟᱫ ᱛᱟᱹᱞᱤᱧᱟ ᱚᱨᱫᱷᱮᱠ ᱫᱚ᱾ ᱛᱟᱭᱚᱢ ᱫᱚ ᱢᱟᱹᱪᱤᱥ ᱮ ᱠᱷᱚᱡᱚᱜ ᱠᱟᱱᱟᱭ, ᱢᱮᱱᱫᱟ, "ᱢᱟᱹᱪᱤᱥ ᱫᱮᱱ", ᱢᱮᱱᱫᱟᱭ, "ᱱᱩᱭ ᱫᱚᱵᱚᱱ ᱰᱩᱲᱠᱟᱹᱣᱮᱭᱟ, ᱰᱟᱹᱱᱮ ᱥᱮᱬᱟᱣ ᱠᱟᱫᱟᱭ", ᱢᱮᱱᱮᱫᱼᱟᱭ᱾ ᱢᱮᱱᱫᱟ, ᱱᱩᱠᱩ ᱫᱚ ᱢᱮᱱᱫᱟ ᱯᱮᱴᱨᱳᱞ, ᱠᱮᱨᱟᱥᱤᱱ, ᱵᱚᱢ ᱮᱢ ᱠᱟᱛᱮ ᱱᱩᱠᱩ ᱫᱚ ᱚᱲᱟᱜ ᱨᱮᱵᱚᱱ ᱰᱩᱲᱠᱟᱹᱣ ᱜᱚᱡ ᱠᱚᱣᱟ ᱱᱩᱠᱩ ᱫᱚ, ᱢᱮᱱᱮᱫᱼᱟᱭ᱾ ᱚᱱᱠᱟ ᱠᱚ ᱢᱮᱛᱟ ᱦᱟᱹᱞᱤᱧ ᱠᱟᱱᱟ᱾ ᱛᱟᱭᱚᱢ ᱫᱚ ᱚᱱᱠᱟ ᱠᱟᱛᱮ ᱫᱚᱢᱮ ᱡᱷᱟᱢᱮᱞᱟ᱾ ᱛᱟᱭᱚᱢ ᱫᱚ ᱠᱚ ᱰᱷᱟᱠᱞᱟ ᱚᱰᱚᱠ ᱠᱮᱫ ᱠᱚᱣᱟ, ᱛᱚᱵᱮ ᱮᱞᱵᱮᱥᱴᱟᱨ ᱛᱟᱭᱚᱢ ᱫᱚᱢᱮ ᱪᱟᱯᱟᱜ ᱠᱚ ᱫᱷᱩᱨᱟᱹᱣ ᱮᱱᱟ, ᱪᱷᱤᱴᱠᱤᱱ ᱠᱮᱜᱼᱟ ᱞᱤᱧ ᱛᱟᱭᱚᱢ ᱛᱮᱫᱚ᱾ ᱟᱫᱚ ᱮᱞᱵᱮᱥᱴᱟᱨ ᱠᱚ ᱯᱩᱨᱟᱹ ᱠᱚ ᱪᱟᱯᱟᱜ ᱨᱟᱹᱯᱩᱫ ᱟᱠᱟᱫ ᱛᱟᱹᱞᱤᱧᱟ, ᱯᱮ ᱴᱷᱮᱱ ᱨᱟᱹᱯᱩᱫ ᱟᱠᱟᱱᱟ ᱮᱞᱵᱮᱥᱴᱟᱨ ᱦᱚᱸ᱾ ᱥᱤᱞᱯᱤᱧ ᱠᱚᱦᱚᱸ ᱫᱚᱢᱮ ᱠᱚ ᱤᱭᱟᱹᱭᱮᱜᱼᱟ, ᱠᱩᱴᱟᱹᱢᱮᱜᱼᱟ ᱠᱚ ᱠᱩᱰᱤ ᱛᱮ᱾ ᱮᱱᱦᱤᱞᱳᱜ ᱫᱚ ᱢᱟᱱᱮ ᱜᱚᱡ ᱨᱮᱱᱟᱜ ᱯᱨᱳᱜᱨᱟᱢ ᱜᱮ ᱛᱟᱦᱮᱸ ᱞᱮᱱ ᱛᱟᱠᱚᱣᱟ᱾ ᱟᱪᱪᱷᱟ᱾ ᱛᱚ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱡᱟᱦᱟᱸ ᱞᱮᱠᱟ ᱠᱤᱱ ᱢᱮᱱᱮᱜᱼᱟ ᱡᱮ ᱵᱟᱝᱢᱟ ᱰᱟᱹᱱ ᱧᱩᱛᱩᱢ ᱛᱮᱜᱮ ᱱᱩᱠᱤᱱ ᱠᱚ ᱫᱟᱞᱮᱫ ᱠᱤᱱᱟ᱾ ᱱᱚᱰᱮ ᱢᱤᱫᱴᱮᱱ ᱠᱟᱛᱷᱟ ᱠᱤᱱ ᱞᱟᱹᱭ ᱠᱮᱜᱼᱟ, ᱥᱟᱶᱛᱟ ᱮᱵᱷᱮᱱ ᱱᱳᱴᱤᱥ ᱛᱮ ᱵᱟᱫᱽᱫᱷᱚᱜᱼᱟ, ᱡᱟᱦᱟᱸ ᱫᱚ ᱵᱟᱝᱢᱟ ᱟᱹᱠᱤᱱ ᱨᱮᱱ ᱜᱤᱫᱽᱨᱟᱹ ᱜᱮᱠᱤᱱ ᱡᱚᱢ ᱟᱠᱟᱫᱮᱭᱟ, ᱡᱟᱦᱟᱸ ᱠᱤᱱ ᱞᱟᱹᱭᱮᱜᱼᱟ᱾ ᱟᱪᱪᱷᱟ ᱜᱚᱢᱠᱮ, ᱠᱟᱹᱴᱤᱡ ᱵᱟᱲᱟᱭ ᱥᱟᱱᱟᱧᱟ, ᱪᱮᱫ ᱪᱮᱠᱟ ᱞᱮᱱᱟ ᱡᱟᱦᱟᱸ ᱵᱮᱱ ᱞᱟᱹᱭᱮᱜᱼᱟ, ᱟᱵᱮᱱ ᱨᱮᱱ ᱜᱤᱫᱽᱨᱟᱹ ᱪᱮᱫ ᱞᱮᱠᱟ ᱨᱮᱭ ᱪᱮᱠᱟᱣ ᱟᱠᱟᱱᱟ? ᱩᱱᱤ ᱫᱚ ᱥᱮᱛᱟᱜ ᱱᱩᱭ ᱟᱜᱮ ᱦᱚᱥᱯᱤᱴᱟᱞ ᱨᱮ ᱛᱟᱦᱮᱸ ᱞᱮᱱᱟ ᱵᱷᱚᱨᱛᱤ, ᱩᱱᱤ ᱦᱚᱸ ᱵᱚᱦᱩᱛ ᱮᱢᱟᱨᱡᱮᱱᱥᱤ ᱛᱮ ᱵᱟᱧᱪᱟᱣ ᱠᱮᱫᱮᱞᱤᱧ, ᱜᱚᱡ ᱚᱵᱚᱥᱛᱷᱟ ᱜᱮ᱾ ᱰᱟᱠᱛᱟᱨ ᱚᱲᱟᱜ ᱛᱟᱦᱮᱱ MGM ᱨᱮ, ᱟᱹᱞᱤᱧ ᱟᱹᱜᱩ ᱠᱮᱫᱮᱭᱟᱞᱤᱧ ᱛᱟᱦᱮᱱ ᱴᱟᱴᱟ ᱨᱮᱜᱮ᱾ ᱛᱚ MGM ᱠᱷᱚᱱ ᱟᱹᱜᱩ ᱠᱟᱛᱮ ᱦᱮᱡ ᱱᱟᱞᱤᱧ, ᱦᱮᱡ ᱠᱟᱛᱮ ᱟᱫᱚ ᱢᱮᱱᱫᱟᱞᱤᱧ ᱪᱮᱫ ᱪᱚ ᱢᱚᱝᱜᱚᱞᱵᱟᱨ ᱫᱤᱱ ᱪᱷᱩᱴᱤᱭᱮᱱᱟᱞᱮ, ᱛᱚ ᱵᱩᱫᱷᱵᱟᱨ ᱦᱤᱞᱳᱜ ᱥᱮᱛᱟᱜ ᱨᱮ ᱟᱹᱞᱤᱧ ᱫᱚ ᱚᱱᱟ ᱠᱚᱢᱵᱚᱞ ᱠᱚ ᱞᱩᱜᱽᱲᱤᱡ ᱠᱚᱞᱤᱧ ᱤᱫᱤ ᱟᱠᱟᱫᱼᱟ ᱠᱮᱱᱮᱞ ᱛᱮ, ᱟᱨ ᱵᱟᱱᱟᱨ ᱜᱤᱫᱟᱹᱨ ᱠᱤᱱ ᱛᱟᱦᱮᱸ ᱞᱮᱱᱟ, ᱵᱟᱱᱟᱨ ᱠᱚᱲᱟ ᱠᱤᱱ ᱛᱟᱦᱮᱸ ᱞᱮᱱᱟ, ᱦᱩᱰᱤᱧ ᱴᱟᱜ ᱢᱟᱨᱟᱝ ᱴᱟᱜ᱾ ᱛᱚ ᱟᱨᱦᱚᱸ ᱚᱱᱠᱟ ᱜᱮᱞᱤᱧ ᱤᱫᱤ ᱠᱚᱣᱟ ᱨᱮᱭᱟᱲᱚᱜ, ᱡᱟᱦᱟᱸ ᱞᱮᱠᱟ ᱢᱮᱛᱟ ᱠᱤᱱᱟᱹᱧ, "ᱮ ᱵᱟᱵᱟ, ᱱᱚᱰᱮ ᱜᱮ ᱛᱟᱦᱮᱱ ᱵᱮᱱ, ᱤᱧ ᱦᱤᱡᱩᱜ ᱠᱟᱹᱱᱟᱹᱧ ᱚᱸᱰᱮ ᱤᱭᱟᱹ ᱠᱷᱚᱱ, ᱫᱟᱜ ᱥᱮᱫ ᱠᱷᱚᱱ᱾" ᱦᱮᱸ, ᱛᱚ ᱚᱱᱠᱟ ᱜᱮ ᱛᱟᱦᱮᱱ ᱠᱤᱱ᱾ ᱛᱚ ᱤᱱᱟᱹ ᱦᱤᱞᱳᱜ ᱚᱱᱟ ᱞᱩᱜᱽᱲᱤᱡ ᱠᱚ ᱥᱟᱵᱚᱱ ᱥᱟᱨᱟᱯ ᱛᱮ, ᱛᱚ ᱤᱧ ᱫᱚ ᱢᱮᱱᱫᱟᱹᱧ ᱡᱮ ᱠᱟᱹᱴᱤᱡ ᱫᱟᱜ ᱥᱮᱫ ᱠᱟᱛᱮ ᱦᱤᱡᱩᱜ ᱟᱹᱧ, ᱰᱮᱞᱤ ᱛᱚᱧ ᱤᱫᱤ ᱠᱤᱱᱟ ᱤᱧ ᱨᱮᱱ ᱜᱤᱫᱟᱹᱨ ᱫᱚ, ᱚᱸᱰᱮ ᱜᱤᱧ ᱛᱟᱦᱮᱱ ᱵᱮᱱ, ᱱᱚᱰᱮ ᱜᱮ ᱚᱱᱠᱟ ᱜᱮ ᱛᱟᱦᱮᱱ ᱠᱤᱱ᱾ ᱤᱱᱟᱹ ᱦᱤᱞᱳᱜ ᱫᱚ ᱛᱷᱚᱲᱤᱢ ᱵᱟᱲᱟᱭ ᱡᱮ ᱤᱧ ᱨᱮᱱ ᱜᱤᱫᱟᱹᱨ ᱱᱚᱝᱠᱟ ᱫᱚᱱᱟᱭ ᱢᱮᱱᱛᱮ, ᱤᱧ ᱦᱚᱸ ᱠᱷᱩᱫ ᱵᱟᱹᱧ ᱵᱟᱲᱟᱭᱟ᱾ ᱛᱚ ᱚᱱᱟ ᱠᱟᱨᱚᱱ ᱛᱮ ᱚᱱᱠᱟᱱ ᱦᱮᱡ ᱠᱷᱚᱱ ᱟᱫᱚ ᱴᱷᱤᱠ ᱟᱪᱷᱮ, ᱚᱸᱰᱮ ᱜᱮ ᱢᱮᱛᱟᱭ, ᱡᱩᱫᱤ ᱜᱤᱫᱟᱹᱨᱮᱢ ᱤᱫᱤᱭᱮᱭᱟ ᱱᱚᱰᱮ ᱟᱞᱮ ᱫᱤᱥᱚᱢ ᱜᱷᱟᱴᱵᱮᱲᱟ ᱡᱩᱫᱤᱢ ᱤᱫᱤᱭᱟ ᱴᱟᱴᱟ ᱠᱷᱚᱱ, ᱛᱟᱦᱚᱞᱮ ᱵᱟᱨᱭᱟ ᱠᱷᱚᱛᱤᱜ ᱛᱟᱢᱟ ᱠᱤᱱ᱾ ᱚᱱᱟ ᱫᱚ ᱢᱮᱱᱫᱟ ᱱᱩᱱᱤ ᱥᱚᱨᱮᱱ, ᱚᱡᱚᱭ ᱵᱟᱹᱦᱩ᱾ ᱟᱪᱪᱷᱟ, ᱴᱷᱤᱠ ᱟᱪᱷᱮ, ᱡᱮᱫᱤᱱ ᱚᱲᱟᱜ ᱞᱮ ᱦᱤᱡᱩᱜ ᱠᱟᱱᱟ ᱱᱚᱰᱮ, ᱩᱱ ᱡᱚᱠᱷᱚᱱ ᱢᱮᱛᱟᱞᱮ ᱠᱟᱱᱟ ᱱᱩᱱᱤ ᱥᱚᱨᱮᱱ ᱫᱚ ᱢᱮᱱᱫᱟᱭ, ᱢᱟ, ᱢᱮᱱᱫᱟᱭ, ᱡᱤᱱᱥ ᱠᱚ ᱦᱚᱨᱚᱜᱽ ᱵᱮᱱ, ᱡᱩᱛᱟ ᱠᱚ ᱦᱚᱨᱚᱜᱽ ᱵᱮᱱ᱾ ᱟᱫᱚ ᱢᱮᱱᱫᱟᱹᱧ, ᱪᱮᱫ ᱞᱟᱹᱜᱤᱫ ᱟᱹᱞᱤᱧ ᱱᱤᱱᱟᱹᱜ ᱢᱟᱨᱟᱝ ᱫᱩᱠ, ᱟᱨ ᱪᱮᱫ ᱚᱱᱟ ᱫᱚᱵᱮᱱ ᱢᱮᱛᱟᱞᱤᱧ ᱠᱟᱱᱟ, ᱪᱟᱠᱚᱞᱛᱟᱹᱲᱤ ᱯᱟᱛᱟ ᱞᱤᱧ ᱪᱟᱞᱟᱜ ᱠᱟᱱᱟ, ᱚᱱᱟᱛᱮ ᱱᱚᱣᱟ ᱠᱟᱛᱷᱟ ᱵᱮᱱ ᱢᱮᱛᱟᱞᱤᱧ ᱠᱟᱱᱟ? ᱟᱫᱚ ᱩᱱᱤ ᱫᱚ ᱥᱟᱭᱞᱮᱱᱴ ᱮᱱᱟᱭ, ᱪᱮᱫ ᱦᱚᱸ ᱵᱟᱝ᱾ ᱛᱟᱭᱚᱢ ᱛᱮ ᱚᱱᱛᱮ ᱠᱷᱚᱱ ᱦᱮᱡ ᱱᱟᱞᱮ, ᱴᱟᱴᱟ ᱠᱷᱚᱱ ᱦᱮᱡ ᱠᱟᱛᱮ ᱛᱚ ᱱᱚᱰᱮ ᱜᱮ ᱤᱥᱤᱱ ᱵᱟᱲᱟ ᱠᱟᱛᱮ ᱡᱚᱢᱮᱫ ᱛᱟᱦᱮᱸ ᱟᱞᱮ᱾ ᱫᱷᱤᱨᱮ ᱫᱷᱤᱨᱮ ᱪᱤᱠᱟᱹᱛᱮ ᱞᱟᱲᱟᱭ ᱠᱷᱩᱱᱩᱥ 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 ᱛᱮ ᱠᱷᱟᱹᱞᱤ ᱩᱞᱴᱟ ᱜᱮ ᱩᱱᱤ ᱫᱚ ᱨᱚᱲᱮᱫ, ᱠᱷᱟᱹᱞᱤ ᱩᱞᱴᱟ ᱜᱮ ᱨᱚᱲᱮᱫ, ᱠᱷᱟᱹᱞᱤ ᱵᱷᱟᱞᱤ ᱠᱟᱛᱷᱟ ᱫᱚ ᱵᱟᱝ᱾ ᱢᱟᱱᱮ ᱟᱹᱞᱤᱧ ᱡᱟᱦᱟᱸ ᱢᱮᱢᱮᱱ ᱥᱟᱱᱟᱭᱮᱫ ᱞᱤᱧᱟᱹ ᱡᱮ ᱟᱵᱮᱱ ᱨᱮᱱ ᱜᱤᱫᱽᱨᱟᱹ ᱡᱟᱦᱟᱸ ᱫᱚ ᱵᱟᱹᱱᱩᱭ ᱛᱟᱵᱮᱱᱟ, ᱥᱮ ᱵᱚᱸᱜᱟ ᱛᱟᱞᱟᱣ ᱟᱠᱟᱱᱟ ᱫᱟᱜ ᱨᱮ ᱩᱱᱩᱢ ᱠᱟᱛᱮ᱾ ᱦᱳᱭ, ᱫᱟᱜ ᱨᱮ᱾ ᱠᱮᱱᱮᱞ ᱫᱟᱜ ᱨᱮ᱾ ᱠᱮᱱᱮᱞ ᱫᱟᱜ ᱨᱮ᱾ ᱠᱮᱱᱮᱞ ᱫᱟᱜ ᱨᱮ ᱩᱱᱩᱢ ᱠᱟᱛᱮ ᱱᱩᱠᱤᱱ ᱨᱮᱱ ᱢᱟᱨᱟᱝᱤᱡ ᱡᱟᱦᱟᱸᱭ ᱠᱚᱲᱟ ᱠᱟᱱᱟᱭ, ᱱᱩᱭ ᱫᱚᱭ ᱩᱱᱩᱢ ᱟᱫ ᱟᱠᱟᱱᱟ᱾ ᱛᱚ ᱚᱱᱟ ᱠᱷᱚᱱ ᱜᱮ ᱟᱯᱮᱭᱟᱜ ᱜᱷᱚᱴᱚᱱᱟ ᱫᱚ ᱦᱮᱡ ᱟᱹᱜᱩ ᱟᱠᱟᱱ ᱛᱟᱯᱮᱭᱟ? ᱦᱮᱸ, ᱩᱱ ᱡᱚᱠᱷᱚᱱ ᱠᱷᱚᱱ ᱜᱮ, ᱩᱱ ᱡᱚᱠᱷᱚᱱ ᱜᱮ ᱟᱞᱮ ᱯᱮ ᱵᱚᱭᱦᱟ ᱢᱤᱫᱴᱷᱮᱱ ᱞᱮ ᱛᱟᱦᱮᱱᱟ᱾ ᱩᱱ ᱡᱚᱠᱷᱚᱱ ᱜᱮ ᱫᱷᱤᱨᱮ ᱫᱷᱤᱨᱮ ᱩᱱᱠᱩ ᱫᱚ ᱢᱟᱨᱟᱝᱤᱡ ᱟᱨ ᱦᱩᱰᱤᱧ ᱥᱟᱺᱦᱤᱡ ᱞᱟᱹᱜᱤᱫ ᱛᱟᱦᱮᱸ ᱞᱮᱱᱟ ᱢᱤᱫ ᱥᱚᱸᱜᱮ, ᱟᱞᱮ ᱫᱚ ᱯᱮ ᱵᱚᱭᱦᱟ ᱢᱤᱫᱴᱷᱮᱱ᱾ ᱚᱱᱛᱮ ᱠᱷᱚᱱ ᱟᱞᱮ ᱨᱮᱱ ᱜᱤᱫᱟᱹᱨ ᱱᱚᱥᱴᱚ ᱠᱟᱛᱮ ᱜᱮ ᱩᱱᱠᱩ ᱫᱚ ᱢᱤᱫ ᱥᱟᱯᱳᱨᱴ ᱮᱱᱟ ᱠᱚ᱾ ᱥᱟᱯᱳᱨᱴ ᱠᱷᱚᱱ ᱟᱹᱞᱤᱧᱟᱜ ᱪᱮᱛᱟᱱ ᱨᱮ ᱩᱱᱠᱩ ᱞᱟᱜᱟᱜ ᱠᱟᱱᱟ ᱠᱚ ᱡᱮ ᱱᱩᱠᱩ ᱟᱹᱛᱩ ᱦᱚᱲ ᱦᱚᱸ ᱵᱟᱝ ᱛᱟᱹᱞᱤᱧ, ᱡᱟᱦᱟᱸᱭ ᱜᱮ ᱵᱟᱝ ᱪᱟᱦᱟᱱᱟ, ᱟᱹᱞᱤᱧ ᱡᱩᱫᱤ ᱡᱟᱦᱟᱱᱟᱜ ᱞᱟᱲᱟᱭ ᱛᱟᱯᱟᱢ ᱦᱚᱪᱚ ᱡᱚᱜᱽ ᱢᱟᱹᱡᱷᱤ ᱞᱟᱹᱭ ᱟᱹᱞᱤᱧ, ᱢᱟᱹᱡᱷᱤ ᱦᱟᱲᱟᱢ ᱵᱟᱝ ᱠᱚ ᱥᱩᱨᱩᱜᱼᱟ᱾ ᱯᱟᱹᱣᱨᱟᱹ ᱠᱷᱟᱣᱟ ᱠᱟᱛᱮ ᱡᱚᱜᱽ ᱢᱟᱹᱡᱷᱤ ᱠᱚ ᱵᱩᱞ ᱠᱟᱭᱟ᱾ ᱢᱟᱹᱡᱷᱤ ᱦᱟᱲᱟᱢ ᱢᱤᱫ ᱫᱤᱱ ᱥᱮᱱ ᱮᱱᱟᱞᱤᱧ, ᱛᱚ ᱪᱮᱫ ᱵᱮᱯᱟᱨ, ᱱᱚᱝᱠᱟ ᱚᱱᱠᱟ ᱵᱮᱯᱟᱨ, ᱵᱟᱠᱷᱟᱱ ᱤᱧ ᱫᱚ ᱪᱟᱹᱰᱤᱭᱟ ᱠᱚᱣᱟᱹᱧ, ᱤᱧᱟᱹᱜ ᱜᱟᱹᱞᱛᱤ ᱧᱟᱢ ᱠᱟᱛᱟᱧ ᱢᱮ, ᱤᱧ ᱪᱤᱠᱟᱹᱛᱮ ᱵᱟᱢ ᱦᱟᱠᱮ ᱰᱟᱠᱮᱧ ᱠᱟᱱᱟ ᱢᱮᱱᱛᱮ, ᱚᱱᱟ ᱠᱚ ᱢᱮᱱ ᱦᱩᱭ ᱠᱮᱫᱟ᱾ ᱢᱟᱹᱡᱷᱤ ᱦᱟᱲᱟᱢ ᱥᱩᱫᱷᱟᱹ ᱞᱤᱧ ᱞᱟᱹᱭ ᱠᱮᱫᱟ ᱵᱟᱱᱟ ᱦᱚᱲ ᱛᱮ᱾ ᱟᱡ ᱛᱮ ᱵᱩᱲᱦᱤ, ᱢᱟᱹᱡᱷᱤ ᱦᱟᱲᱟᱢ ᱵᱩᱲᱦᱤ ᱫᱚ ᱢᱟᱱᱮ ᱢᱟᱹᱡᱷᱤ ᱦᱟᱲᱟᱢ ᱡᱟᱦᱟᱱᱟᱜ ᱠᱚᱵᱮᱱ ᱞᱟᱹᱭᱟ, ᱢᱮᱱᱠᱷᱟᱱ ᱱᱩᱠᱩ ᱵᱚᱭᱦᱟ ᱜᱮᱠᱚ ᱢᱟᱱᱟᱭᱮᱭᱟ᱾ ᱦᱳᱭ᱾ ᱟᱵᱮᱱᱟᱜ ᱵᱤᱪᱟᱹᱨ ᱡᱟᱛᱮ ᱵᱟᱵᱮᱱ ᱧᱟᱢ ᱢᱟ᱾ ᱦᱳᱭ, ᱦᱳᱭ, ᱩᱱᱠᱩ ᱜᱮ ᱢᱟᱱᱟᱭᱮᱭᱟ ᱠᱚ, ᱫᱷᱚᱢᱠᱤ ᱠᱚ ᱮᱢᱟ ᱠᱚᱣᱟ ᱡᱮ ᱩᱱᱠᱩᱣᱟᱜ ᱦᱟᱠᱟ ᱰᱟᱠᱟ ᱨᱮ ᱟᱞᱚᱯᱮ ᱥᱩᱨᱩᱜᱼᱟ, ᱟᱨ ᱵᱟᱠᱷᱟᱱ ᱡᱟᱦᱟᱱᱟᱜ ᱜᱮ ᱢᱤᱫᱴᱮᱱ ᱫᱷᱚᱢᱠᱤ ᱮᱢ ᱠᱟᱜ ᱠᱚᱣᱟ ᱠᱚ, ᱛᱚᱵᱮ ᱥᱮ ᱵᱟᱝ ᱠᱚ ᱦᱤᱡᱩᱜᱼᱟ, ᱩᱱᱠᱩ ᱵᱚᱛᱚᱨ ᱦᱩᱭ ᱟᱠᱚ᱾ ᱴᱷᱤᱠ᱾ ᱛᱚ ᱥᱟᱱᱟᱢ ᱫᱤᱥᱚᱢ ᱦᱚᱲ ᱟᱸᱡᱚᱢᱮᱜᱼᱟ ᱵᱚᱱ, ᱡᱟᱦᱟᱸ ᱫᱚ ᱟᱹᱠᱤᱱ ᱨᱮᱱ ᱜᱤᱫᱽᱨᱟᱹᱭ ᱵᱚᱸᱜᱟ ᱛᱟᱞᱟᱭᱮᱱᱟ ᱢᱟᱨᱟᱝᱤᱡ, ᱯᱮᱭᱟ ᱛᱟᱹᱠᱤᱱ ᱜᱤᱫᱽᱨᱟᱹ, ᱢᱟᱨᱟᱝᱤᱡ ᱠᱚᱲᱟᱭ ᱛᱟᱦᱮᱸ ᱠᱟᱱᱟ, ᱛᱟᱨᱯᱚᱨᱮ ᱢᱤᱫᱴᱮᱱ ᱵᱤᱴᱤ ᱢᱮᱱᱟᱭ ᱛᱟᱹᱠᱤᱱᱟ, ᱟᱨ ᱥᱟᱶᱛᱮ ᱢᱤᱫᱴᱮᱱ ᱵᱟᱹᱵᱩ ᱢᱮᱱᱟᱭ ᱛᱟᱹᱠᱤᱱᱟ, ᱟᱨᱚ ᱦᱩᱰᱤᱧᱤᱡ, ᱟᱨ ᱚᱱᱟ ᱥᱟᱶᱛᱮ ᱱᱤᱛᱚᱜ ᱟᱨᱚ ᱯᱨᱮᱜᱱᱮᱱᱴ ᱢᱮᱱᱟᱭᱟ᱾ ᱢᱮᱱᱠᱷᱟᱱ ᱢᱟᱨᱟᱝᱤᱡ ᱡᱟᱦᱟᱸᱭ ᱠᱚᱲᱟ ᱠᱟᱱᱟᱭ, ᱱᱩᱭ ᱡᱟᱦᱟᱸᱭ ᱩᱱᱩᱢ ᱟᱫ ᱮᱱ ᱫᱚ, ᱛᱟᱨᱯᱚᱨᱮ ᱜᱮ ᱱᱩᱠᱩᱣᱟᱜ ᱜᱷᱚᱴᱚᱱᱟ ᱥᱤᱨᱡᱟᱹᱣ ᱟᱠᱟᱱ ᱛᱟᱠᱚᱣᱟ᱾ ᱟᱫᱚ ᱩᱱᱠᱩ ᱠᱚ ᱢᱮᱱᱮᱫᱼᱟ ᱡᱮ ᱵᱟᱝᱢᱟ ᱩᱱᱤ ᱜᱤᱫᱽᱨᱟᱹ ᱫᱚ ᱟᱵᱮᱱ ᱜᱮᱵᱮᱱ ᱡᱚᱢ ᱠᱮᱫᱮᱭᱟ, ᱢᱮᱱᱫᱚ ᱰᱟᱹᱱ ᱠᱮᱫᱮᱭᱟ ᱵᱮᱱ, ᱥᱮᱵᱮᱱ ᱱᱚᱝᱠᱟ ᱠᱟᱛᱮ ᱵᱮᱱ ᱵᱟᱹᱲᱤᱡ ᱠᱮᱫᱮᱭᱟ᱾ ᱦᱮᱸ, ᱞᱮᱵᱫᱟ ᱠᱷᱳᱲ ᱠᱟᱫᱮᱭᱟ ᱵᱮᱱ ᱟᱵᱮᱱ ᱜᱮ ᱫᱟᱜ ᱨᱮ, ᱚᱱᱠᱟ ᱠᱚ ᱫᱟᱹᱵᱤ᱾ ᱛᱚᱠᱷᱚᱱ ᱠᱷᱚᱡ ᱜᱮ ᱟᱯᱮᱭᱟᱜ ᱵᱚᱭᱦᱟ ᱥᱟᱹᱜᱟᱹᱭ ᱫᱚ ᱥᱟᱺᱜᱤᱧ ᱟᱠᱟᱱ ᱛᱟᱯᱮᱭᱟ? ᱦᱚᱸ, ᱚᱱᱟᱜᱮ, ᱠᱟᱨᱚᱱ ᱡᱟᱦᱟᱱ ᱜᱮ, ᱡᱟᱦᱟᱸ ᱠᱚ ᱪᱷᱟᱹᱴᱭᱟᱹᱨᱚᱜ ᱟᱠᱚ, ᱩᱱᱠᱩ ᱦᱚᱸ ᱵᱟᱠᱚ ᱰᱟᱠᱚ, ᱟᱞᱮ ᱵᱟᱞᱮ ᱰᱟᱠᱚ, ᱟᱯᱮ ᱫᱚ ᱟᱯᱮ ᱜᱮ, ᱟᱞᱮ ᱫᱚ ᱟᱞᱮ ᱜᱮ, ᱚᱱᱠᱟ ᱞᱮᱱᱟᱞᱮ᱾ ᱛᱟᱭᱚᱢ ᱛᱮ ᱩᱱᱠᱩ ᱫᱩᱥᱢᱚᱱ ᱜᱮ ᱩᱱᱠᱩ ᱥᱮᱫ ᱥᱟᱯᱳᱨᱴ ᱱᱟᱠᱚ, ᱟᱞᱮ ᱨᱮᱱ ᱜᱤᱫᱟᱹᱨ ᱤᱭᱟᱹ ᱠᱟᱛᱮ ᱠᱚ ᱚᱱᱛᱮ ᱠᱚ ᱥᱟᱯᱳᱨᱴ ᱱᱟ, ᱯᱩᱱᱩᱱ ᱵᱚᱭᱦᱟ, ᱟᱹᱞᱤᱧ ᱛᱟᱞᱟ ᱵᱟ ᱟᱹᱞᱤᱧ ᱛᱟᱞᱟ, ᱩᱱᱠᱩ ᱯᱩᱨᱟᱹ ᱢᱤᱫ ᱜᱨᱩᱯ ᱠᱟᱱᱟ ᱠᱚ᱾ ᱟᱪᱪᱷᱟ, ᱛᱚ ᱥᱟᱶᱛᱟ ᱮᱵᱷᱮᱱ ᱢᱮᱱᱛᱮ ᱵᱟᱫᱽᱫᱷᱚᱜᱼᱟ, ᱠᱟᱨᱚᱱ ᱰᱟᱹᱱ ᱧᱩᱛᱩᱢ ᱛᱮ ᱱᱚᱜᱼᱚᱭ ᱡᱟᱦᱟᱸ 19ᱥᱮ ᱚᱠᱴᱳᱵᱚᱨ ᱫᱟᱞ ᱛᱟᱯᱟᱢ ᱠᱮᱫ ᱠᱤᱱᱟᱹ ᱠᱚ, ᱡᱮ ᱜᱚᱡ ᱠᱤᱱ ᱞᱮᱠᱟ ᱦᱚᱸ ᱜᱷᱚᱴᱚᱱᱟ ᱜᱷᱚᱴᱟᱣ ᱞᱮᱱᱟ, ᱥᱮ 2023 ᱨᱮᱱᱟᱜ ᱡᱟᱦᱟᱸ ᱜᱤᱫᱽᱨᱟᱹᱭ ᱩᱱᱩᱢ ᱞᱮᱱ ᱛᱟᱹᱠᱤᱱ, ᱛᱚᱠᱷᱚᱱ ᱠᱷᱚᱡ ᱠᱚ ᱨᱚᱜᱚᱲ ᱡᱷᱚᱜᱚᱲᱚᱜ ᱠᱟᱱᱟ᱾ ᱪᱟᱯᱩᱲᱤ ᱟᱛᱳ ᱨᱮ ᱡᱟᱦᱟᱸ ᱵᱚᱱ ᱧᱮᱞ ᱠᱮᱜᱼᱟ, ᱯᱚᱫᱚᱵᱤ ᱴᱩᱰᱩ ᱱᱤᱡᱮᱨᱮᱱ ᱵᱚᱭᱦᱟ ᱨᱮᱱ ᱵᱟᱹᱦᱩ ᱠᱩᱲᱤ ᱠᱚ ᱠᱩᱴᱟᱹᱢ ᱜᱚᱡ ᱠᱮᱫᱮᱭᱟ᱾ ᱱᱚᱰᱮ ᱦᱚᱸ ᱥᱮᱢ ᱮᱠᱤ ᱚᱱᱠᱟᱱᱟᱜ ᱜᱮ ᱥᱮᱢ ᱜᱷᱚᱴᱚᱱᱟ᱾ ᱱᱚᱰᱮ ᱦᱚᱸ ᱥᱮᱭ ᱢᱚᱬᱮ ᱜᱚᱴᱮᱡ ᱵᱚᱭᱦᱟ ᱟᱠᱚ᱾ ᱟᱨ ᱩᱱᱤ ᱡᱮᱢᱚᱱ ᱛᱟᱞᱟᱭᱤᱡ ᱵᱟᱹᱦᱩ ᱠᱩᱲᱤ ᱠᱚ ᱠᱩᱴᱟᱹᱢ ᱜᱚᱡ ᱟᱠᱟᱫᱮᱭᱟ, ᱱᱩᱭ ᱦᱚᱸ ᱥᱮᱭ ᱛᱟᱞᱟᱭᱤᱡ ᱜᱮ ᱠᱟᱱᱟᱭ᱾ ᱱᱩᱭ ᱦᱚᱸ ᱛᱟᱞᱟᱭᱤᱡ ᱵᱟᱹᱦᱩ ᱠᱩᱲᱤ ᱜᱮ ᱠᱟᱱᱟᱭ᱾ ᱫᱤᱫᱤ, ᱪᱮᱫ ᱧᱩᱛᱩᱢ ᱛᱟᱢ? ᱥᱟᱱᱛᱤ ᱥᱚᱨᱮᱱ᱾ ᱥᱟᱱᱛᱤ ᱥᱚᱨᱮᱱ, ᱱᱩᱭ ᱦᱚᱸ ᱛᱟᱞᱟᱭᱤᱡ ᱜᱮ ᱛᱟᱦᱮᱸ ᱠᱟᱱᱟᱭ᱾ ᱢᱤᱫ ᱫᱤᱱ ᱞᱟᱦᱟ ᱟᱨ ᱢᱤᱫ ᱫᱤᱱ ᱛᱟᱭᱱᱚᱢ ᱦᱩᱭ ᱟᱠᱟᱱᱟ᱾ ᱟᱪᱪᱷᱟ ᱜᱚᱝᱠᱮ, ᱱᱚᱣᱟ ᱠᱩᱞᱤ ᱥᱟᱱᱟᱧ ᱠᱟᱱᱟ, ᱥᱩᱫᱷᱩ ᱰᱟᱹᱱ ᱜᱮ ᱠᱤ ᱟᱯᱮᱭᱟᱜ ᱥᱚᱢᱚᱥᱥᱟ ᱠᱟᱱᱟ, ᱡᱮ ᱟᱵᱮᱱ ᱨᱮᱱ ᱜᱤᱫᱽᱨᱟᱹ ᱡᱟᱦᱟᱸ ᱞᱮᱠᱟᱭ ᱠᱷᱚᱛᱤᱭᱮᱱ ᱫᱚ, ᱚᱱᱟ ᱞᱮᱠᱟᱛᱮ ᱟᱵᱮᱱ ᱠᱚ ᱫᱳᱥᱮᱫ ᱵᱮᱱᱟ, ᱥᱮ ᱟᱨᱚ ᱡᱟᱦᱟᱱᱟᱜ ᱴᱟᱠᱟ ᱯᱚᱭᱥᱟ ᱥᱮ ᱡᱚᱢᱤ ᱡᱟᱭᱜᱟ ᱱᱚᱝᱠᱟᱱᱟᱜ ᱠᱤᱪᱷᱩ ᱟᱨᱚ ᱡᱷᱟᱢᱮᱞᱟ ᱢᱮᱱᱟᱜ ᱛᱟᱯᱮᱭᱟ? ᱡᱟᱦᱟᱸ ᱜᱮ ᱚᱱᱟ ᱛᱟᱱᱮ ᱱᱚᱰᱮ ᱵᱟᱫᱽᱫᱟ ᱵᱟᱫᱽᱫᱟ ᱦᱟᱹᱴᱤᱧ ᱠᱟᱱᱟ, ᱟᱞᱮ ᱱᱚᱣᱟ ᱵᱩᱥᱛᱤ ᱱᱚᱰᱮ ᱢᱤᱫᱴᱮᱱ ᱱᱚᱰᱮ ᱜᱮ ᱵᱟᱲᱜᱮ ᱮᱱ ᱛᱟᱞᱮᱭᱟ᱾ ᱩᱱ ᱡᱚᱠᱷᱚᱱ ᱚᱱᱟ ᱫᱚ ᱞᱟᱦᱟᱛᱮ ᱦᱩᱭ ᱠᱟᱱᱟ, ᱵᱟᱫᱽᱫᱟ ᱠᱚ ᱦᱟᱹᱴᱤᱧ ᱠᱟᱜᱼᱟ ᱱᱚᱰᱮ᱾ ᱚᱱᱠᱟ᱾ ᱟᱨ ᱤᱧ ᱦᱚᱸ ᱚᱱᱟ ᱡᱚᱠᱷᱚᱱ ᱟᱨᱚ ᱚᱱᱠᱟ ᱦᱩᱭ ᱠᱟᱱᱟ, ᱡᱚᱠᱷᱚᱱ ᱦᱟᱹᱱᱤᱴᱟᱜ ᱜᱤᱫᱟᱹᱨᱴᱟᱜ ᱛᱟᱦᱮᱱᱟ ᱱᱚᱥᱴᱚᱭᱮᱱᱟ, ᱩᱱᱤ ᱜᱤᱫᱟᱹᱨ, ᱩᱱ ᱡᱚᱠᱷᱚᱱ ᱰᱮᱞᱤᱵᱷᱟᱨᱤ ᱱᱚᱝᱠᱟ ᱜᱮ ᱛᱟᱦᱮᱸ ᱞᱮᱱᱟ, ᱩᱱ ᱡᱚᱠᱷᱚᱱ ᱯᱷᱟᱨᱥᱟ ᱟᱛᱮ ᱤᱧ ᱫᱟᱫᱟ ᱜᱮ ᱢᱮᱱᱫᱟ, "ᱟᱢᱟᱜ ᱱᱚᱰᱮ ᱛᱟᱦᱮᱱ ᱨᱮᱱᱟᱜ ᱴᱷᱟᱶ ᱵᱟᱹᱱᱩᱜᱼᱟ, ᱡᱚᱛᱚ ᱦᱚᱲ ᱠᱚ ᱚᱰᱟᱨ ᱠᱤᱫᱤᱧᱟ, ᱟᱹᱛᱩ ᱦᱚᱲ ᱠᱚ ᱚᱰᱟᱨ ᱠᱤᱫᱤᱧᱟ, ᱟᱢ ᱞᱟᱜᱟ ᱞᱟᱹᱜᱤᱫ, ᱟᱢ ᱜᱚᱡ ᱞᱟᱹᱜᱤᱫ ᱚᱰᱟᱨ ᱠᱤᱫᱤᱧᱟ ᱠᱚ ᱟᱹᱛᱩ ᱦᱚᱲ᱾" ᱚᱱᱟ ᱫᱚ ᱥᱩᱫᱮᱵ ᱥᱚᱨᱮᱱ ᱢᱮᱱᱟᱭ᱾ ᱟᱪᱪᱷᱟ, ᱟᱫᱚ ᱢᱟᱥᱮ ᱟᱢ ᱡᱟᱦᱟᱸ ᱠᱚ ᱫᱟᱞ ᱛᱚᱞ ᱠᱮᱫ ᱢᱮᱭᱟ 19 ᱚᱠᱴᱳᱵᱚᱨ ᱦᱤᱞᱳᱜ, ᱡᱟᱦᱟᱸ ᱱᱚᱰᱮ ᱠᱚ ᱢᱮᱱᱫᱟᱢ ᱵᱩᱞ ᱠᱟᱛᱮᱧ ᱦᱮᱡ ᱞᱮᱱᱟ ᱟᱨ ᱠᱚ ᱫᱟᱞ ᱠᱮᱫ ᱢᱮᱭᱟ, ᱚᱨ ᱩᱰᱩᱠ ᱠᱮᱫ ᱢᱮᱭᱟ ᱠᱚ ᱚᱲᱟᱜ ᱠᱷᱚᱡ, ᱟᱫᱚ ᱚᱠᱟ ᱠᱚᱨᱮ ᱡᱟᱦᱟᱱᱟᱜ ᱮᱢ ᱵᱟᱡᱟᱣ ᱟᱠᱟᱱᱟ ᱥᱮ ᱦᱟᱥᱯᱟᱛᱟᱞ ᱦᱟᱹᱵᱤᱡ ᱮᱢ ᱪᱟᱞᱟᱣ ᱟᱠᱟᱱᱟ, ᱡᱟᱦᱟᱱᱟᱜ ᱚᱱᱠᱟᱱᱟᱜ ᱜᱷᱚᱴᱚᱱᱟ ᱜᱷᱚᱴᱟᱣ ᱟᱠᱟᱱᱟ? ᱦᱮᱸ, ᱱᱚᱜᱼᱚᱭ ᱱᱚᱰᱮ ᱠᱚ ᱠᱩᱴᱟᱹᱢ ᱠᱤᱫᱤᱧᱟ, ᱱᱚᱣᱟ ᱵᱤᱥᱤ ᱨᱮᱜᱮ, ᱟᱨ ᱵᱚᱦᱚᱜ ᱨᱮ ᱚᱱᱛᱮ ᱨᱮ ᱵᱟᱨ ᱯᱮ ᱴᱷᱮᱡ, ᱛᱟᱦᱞᱮ ᱢᱤᱫᱴᱟᱝ ᱫᱚ ᱚᱱᱟ ᱱᱚᱝᱠᱟ ᱵᱷᱟᱵ ᱠᱟᱱᱟ, ᱜᱚᱡᱚ ᱛᱮ ᱠᱩᱴᱟᱹᱢ ᱠᱤᱫᱤᱧᱟ, ᱟᱨ ᱞᱟᱥᱮ ᱛᱮ ᱠᱟᱹᱴᱤᱡ ᱵᱟᱡᱟᱣ ᱠᱟᱱᱟ, ᱦᱟᱸᱰᱮ ᱱᱟᱰᱮ ᱵᱟᱨ ᱯᱮ ᱴᱷᱮᱡ ᱵᱟᱡᱟᱣ᱾ ᱠᱩᱰᱤ ᱛᱮ ᱪᱮᱫ ᱪᱮᱫ ᱦᱟᱹᱛᱭᱟᱹᱨ ᱛᱟᱦᱮᱸ ᱠᱟᱱ ᱛᱟᱢᱟ? ᱚᱱᱟ ᱫᱚ ᱴᱟᱝᱱᱤ ᱠᱩᱰᱤ ᱛᱟᱦᱮᱸ ᱞᱮᱱᱟ, ᱡᱮᱞᱮᱝ ᱰᱟᱹᱬᱤᱡ ᱡᱟᱦᱟᱸ ᱛᱟᱦᱮᱱᱟ ᱚᱱᱟ, ᱟᱨ ᱚᱱᱟ ᱴᱷᱮᱸᱜᱟ, ᱛᱟᱨᱯᱚᱨᱮ ᱯᱷᱟᱭᱴᱟ ᱯᱷᱟᱹᱴᱤ ᱞᱩᱛᱩᱨ ᱠᱚᱨᱮ ᱪᱮᱴᱟᱜ ᱪᱮᱴᱤ ᱯᱷᱟᱭᱴᱟ ᱯᱷᱟᱹᱴᱤ, ᱛᱟᱦᱞᱮ ᱪᱮᱫ ᱞᱮᱠᱟ ᱱᱤᱛᱚᱝ ᱚᱨ ᱚᱰᱚᱠ ᱞᱮᱠᱟᱛᱮ ᱟᱵᱮᱱ ᱛᱚ ᱠᱟᱹᱴᱤᱡ ᱵᱟᱧᱪᱟᱣ ᱨᱮᱱᱟᱜ ᱠᱳᱥᱤᱥ ᱟᱵᱮᱱ᱾ ᱛᱚ ᱦᱮᱸ, ᱱᱟᱭ ᱠᱟᱛᱮ ᱟᱨ ᱵᱩᱞ ᱱᱮᱥᱟ ᱟᱨ ᱡᱟᱹᱯᱤᱫ ᱱᱮᱥᱟ᱾ ᱟᱹᱞᱤᱧ ᱫᱚ ᱠᱳᱱᱳ ᱦᱩᱸᱥ ᱵᱟᱹᱞᱤᱧ ᱦᱩᱸᱥ ᱮᱫ ᱞᱮ ᱛᱟᱹᱞᱤᱧ ᱛᱚ ᱚᱲᱟᱜ ᱨᱮᱱᱟᱜ ᱱᱚᱝᱠᱟ ᱜᱮᱠᱚ ᱢᱮᱛᱟᱜᱼᱟ, ᱟᱹᱞᱤᱧ ᱠᱷᱩᱫ ᱵᱟᱹᱞᱤᱧ ᱵᱟᱲᱟᱭᱟ ᱥᱮ᱾ ᱛᱚ ᱟᱸᱡᱚᱢᱮᱜᱼᱟ ᱵᱚᱱ, ᱱᱤᱡᱮᱨᱮᱱ ᱵᱚᱭᱦᱟ ᱢᱤᱫ ᱠᱩᱠᱤ ᱨᱮᱠᱚ ᱡᱟᱱᱟᱢ ᱟᱠᱟᱱᱟ, ᱢᱤᱫ ᱮᱸᱜᱟᱛ ᱨᱮᱱ ᱜᱤᱫᱽᱨᱟᱹ ᱠᱟᱱᱟ ᱠᱚ, ᱩᱱᱠᱩ ᱠᱚ ᱠᱩᱴᱟᱹᱢ ᱠᱩᱯᱩᱴᱟᱹᱢᱚᱜ ᱠᱟᱱᱟ, ᱛᱤᱱ ᱢᱟᱨᱟᱝ ᱞᱟᱡᱟᱣ ᱨᱮᱱᱟᱜ ᱠᱟᱛᱷᱟ ᱠᱟᱱᱟ᱾ ᱩᱱᱠᱩ ᱵᱚᱭᱦᱟ ᱜᱮ ᱦᱟᱸᱜ ᱱᱤᱛᱚᱜ ᱡᱟᱦᱟᱸᱭ ᱠᱚ ᱛᱟᱯᱟᱢ ᱠᱟᱱᱟ, ᱩᱱᱤ ᱜᱮᱢ ᱧᱮᱞᱮᱭᱟ ᱮᱴᱟᱜ ᱦᱚᱲ ᱥᱟᱞᱟᱜ ᱫᱚ ᱢᱤᱫ ᱛᱮ ᱛᱟᱥ ᱮ ᱠᱷᱮᱞᱳᱜᱼᱟ, ᱢᱤᱫ ᱛᱮ ᱫᱩᱲᱩᱵ ᱠᱟᱛᱮ ᱠᱚᱠᱮ ᱠᱚᱠᱮ ᱜᱩᱰᱩ ᱜᱚᱡ ᱠᱚ ᱪᱟᱞᱟᱜᱼᱟ, ᱥᱮᱸᱫᱽᱨᱟ ᱠᱚ ᱪᱟᱞᱟᱜᱼᱟ, ᱠᱟᱹᱢᱤ ᱠᱚ ᱪᱟᱞᱟᱜᱼᱟ, ᱱᱟᱞᱦᱟ ᱛᱩᱢᱟᱹᱞ ᱠᱚ ᱪᱟᱞᱟᱜᱼᱟ, ᱢᱮᱱᱠᱷᱟᱱ ᱢᱤᱫ ᱞᱟᱡ ᱠᱷᱚᱡ ᱠᱚ ᱡᱟᱱᱟᱢ ᱟᱠᱟᱱᱟ, ᱟᱠᱚ ᱫᱚᱠᱚ ᱠᱩᱴᱟᱹᱢᱚᱜ ᱠᱟᱱᱟ᱾ ᱵᱟᱝᱢᱟ ᱠᱩᱰᱤ ᱛᱮᱠᱚ ᱠᱩᱴᱟᱹᱢᱮ ᱠᱟᱱ ᱛᱟᱦᱮᱸ ᱠᱟᱱᱟ, ᱰᱟᱸᱰᱟ ᱠᱚᱨᱮ ᱠᱚ ᱠᱩᱴᱟᱹᱢ ᱟᱠᱟᱫᱮᱭᱟ, ᱦᱟᱥᱯᱟᱛᱟᱞ ᱦᱟᱹᱵᱤᱡ ᱮ ᱪᱟᱞᱟᱣ ᱟᱠᱟᱱᱟ, ᱵᱚᱦᱚᱜ ᱨᱮᱠᱚ ᱠᱩᱴᱟᱹᱢ ᱟᱠᱟᱫᱮᱭᱟ, ᱡᱟᱦᱟᱸ ᱫᱚ ᱟᱭᱟᱜ ᱢᱟᱭᱟᱝ ᱦᱚᱸ ᱵᱞᱤᱰᱤᱝ ᱟᱠᱟᱱᱟ᱾ ᱟᱨ ᱟᱹᱰᱤ ᱢᱟᱨᱟᱝ ᱡᱟᱦᱟᱸ ᱵᱟᱹᱲᱤᱡ ᱦᱩᱭ ᱟᱠᱟᱱᱟ, ᱢᱮᱱᱫᱚ ᱱᱩᱭ ᱡᱟᱦᱟᱸᱭ ᱫᱤᱫᱤ ᱥᱟᱱᱛᱤ ᱥᱚᱨᱮᱱ, ᱱᱩᱭ ᱵᱟᱝᱢᱟ ᱱᱤᱛᱚᱜ ᱯᱨᱮᱜᱱᱮᱱᱴ ᱢᱮᱱᱟᱭᱟ, ᱟᱨ ᱪᱮᱫ ᱞᱮᱠᱟ ᱚᱵᱚᱥᱛᱟ ᱨᱮ ᱢᱮᱱᱟᱭᱟ, ᱰᱟᱠᱛᱟᱨ ᱚᱲᱟᱜ ᱨᱮ ᱪᱮᱫ ᱠᱚ ᱢᱮᱛᱟᱭ ᱠᱟᱱᱟ ᱵᱟᱠᱚ ᱢᱮᱛᱟᱭ ᱠᱟᱱᱟ, ᱱᱚᱣᱟ ᱦᱚᱸᱵᱚᱱ ᱠᱩᱞᱤᱭᱮᱭᱟ᱾ ᱟᱨ ᱱᱩᱭ ᱥᱟᱞᱟᱜ ᱪᱮᱫ ᱞᱮᱠᱟ ᱫᱟᱞ ᱛᱚᱞ ᱦᱩᱭ ᱞᱮᱱᱟ, ᱱᱚᱣᱟ ᱠᱟᱹᱴᱤᱡ ᱵᱚᱱ ᱠᱩᱞᱤᱭᱮᱭᱟ᱾ ᱟᱢ ᱥᱟᱞᱟᱜ ᱚᱠᱟ ᱠᱚᱨᱮ ᱪᱮᱫ ᱠᱚ ᱪᱤᱠᱟᱹᱣ ᱟᱠᱟᱫ ᱢᱮᱭᱟ, ᱟᱨ ᱱᱤᱛᱚᱜ ᱰᱟᱠᱛᱟᱨ ᱚᱲᱟᱜ ᱮᱢ ᱥᱮᱱ ᱞᱮᱱᱟ ᱥᱮ ᱵᱟᱝ, ᱟᱨ ᱪᱮᱫ ᱠᱚ ᱪᱤᱠᱟᱹᱣ ᱟᱠᱟᱱᱟ? ᱦᱮᱸ, ᱥᱮᱱ ᱞᱮᱱᱟᱹᱧ᱾ ᱵᱟᱱᱟ ᱦᱚᱲ ᱥᱚᱸᱜᱮ ᱛᱮᱜᱮ ᱠᱚ ᱵᱷᱚᱨᱛᱤ ᱞᱮᱫ ᱞᱤᱧᱟ᱾ ᱵᱚᱞᱨᱟᱢᱯᱩᱨ ᱠᱷᱚᱱᱟᱜ ᱯᱩᱨᱩᱞᱤᱭᱟᱹ ᱴᱨᱟᱱᱥᱯᱷᱟᱨ ᱠᱮᱫ ᱞᱤᱧᱟ ᱠᱚ᱾ ᱛᱚ 19 ᱛᱟᱹᱨᱤᱠᱷ ᱞᱮ ᱪᱟᱞᱟᱣ ᱞᱮᱱᱟ, 22 ᱛᱟᱹᱨᱤᱠᱷ ᱞᱮ ᱨᱩᱣᱟᱹᱲ ᱮᱱᱟ᱾ ᱟᱨ ᱡᱷᱟᱜ ᱟᱠᱟᱫᱤᱧᱟ ᱠᱚ, ᱤᱧ ᱦᱚᱸ ᱞᱟᱡ ᱠᱚᱨᱮ ᱠᱚ ᱞᱮᱵᱮᱫ ᱟᱠᱟᱫᱤᱧᱟ᱾ ᱟᱨ ᱦᱚᱲᱢᱚ ᱨᱮ ᱜᱚᱴᱟ ᱦᱚᱲᱢᱚ ᱜᱮ ᱟᱜᱷᱟᱛ ᱦᱩᱭ ᱠᱟᱱᱟ, ᱵᱚᱦᱚᱜ ᱠᱚᱨᱮ ᱯᱩᱨᱟᱹ ᱠᱚ ᱯᱷᱩᱞᱟᱹᱣ ᱞᱮᱫ ᱛᱤᱧᱟᱹ, ᱢᱮᱫᱦᱟ ᱠᱚᱨᱮ, ᱩᱵ ᱠᱚᱨᱮ ᱫᱚᱢᱮ ᱨᱟᱪᱟᱜ ᱨᱟᱪᱟᱜ, ᱡᱟ ᱤᱪᱪᱷᱟᱹ ᱢᱟᱱᱮ ᱫᱟᱞ ᱦᱩᱭ ᱠᱟᱱᱟ᱾ ᱢᱟᱱᱮ ᱱᱩᱭ ᱡᱮ ᱢᱤᱫᱴᱮᱱ ᱦᱟᱢᱟᱞ ᱦᱚᱲᱢᱚ ᱢᱮᱱᱟᱭᱟ, ᱱᱚᱣᱟ ᱨᱮᱱᱟᱜ ᱫᱚ ᱠᱳᱱᱳ ᱟᱠᱚᱣᱟᱜ ᱫᱷᱮᱭᱟᱱ ᱜᱮ ᱵᱟᱹᱱᱩᱜᱼᱟ ᱡᱮ ᱵᱟᱵᱚᱱ ᱚᱱᱠᱟᱭᱮᱭᱟ ᱥᱮ ᱢᱤᱫᱴᱮᱱ ᱜᱤᱫᱽᱨᱟᱹ ᱡᱟᱦᱟᱸ ᱞᱮᱠᱟ ᱚᱥᱩᱵᱤᱫᱷᱟᱜᱼᱟᱭ, ᱱᱚᱝᱠᱟ ᱫᱚ ᱠᱳᱱᱳ ᱩᱭᱦᱟᱹᱨ ᱜᱮ ᱵᱟᱹᱱᱩᱜ ᱛᱟᱠᱚᱣᱟ᱾ ᱵᱟᱹᱱᱩᱜ ᱛᱟᱠᱚᱣᱟ, ᱛᱚᱵᱮ ᱛᱚ ᱚᱱᱟ ᱡᱮᱱᱟᱨᱮᱞ ᱠᱚ ᱠᱚᱨᱟᱣ ᱠᱟᱫᱟ᱾ ᱦᱮᱸ, ᱜᱤᱫᱽᱨᱟᱹ ᱢᱟᱱᱮ ᱚᱱᱟ ᱯᱟᱞᱴᱤ ᱟᱠᱟᱱᱟᱭ, ᱰᱟᱠᱛᱟᱨ ᱚᱲᱟᱜ ᱨᱮᱠᱚ ᱞᱟᱹᱭ ᱟᱹᱞᱤᱧ ᱠᱟᱱᱟ, ᱯᱷᱳᱴᱳ ᱢᱚᱴᱳ ᱦᱩᱭᱱᱟ᱾ ᱟᱪᱪᱷᱟ, ᱟᱪᱪᱷᱟ᱾ ᱡᱟᱦᱟᱸ ᱚᱵᱚᱥᱛᱷᱟ ᱨᱮ ᱯᱨᱮᱜᱱᱮᱱᱴ ᱛᱟᱦᱮᱸ ᱥᱚᱢᱚᱭ ᱛᱤᱱᱟᱹᱜ ᱥᱮᱯᱴᱤ ᱨᱮ ᱛᱟᱦᱮᱱ ᱦᱩᱭᱩᱜᱼᱟ, ᱚᱱᱟ ᱵᱟᱝ ᱠᱟᱛᱮ ᱱᱩᱭ ᱪᱮᱛᱟᱱ ᱨᱮ ᱫᱟᱞ, ᱛᱚᱞ, ᱞᱮᱵᱮᱫ, ᱦᱳᱭᱛᱳ ᱚᱠᱟ ᱞᱮᱠᱟᱛᱮ ᱠᱚ ᱦᱩᱲᱩᱝ ᱮᱭᱟ ᱠᱚ, ᱞᱮᱵᱮᱫᱮᱭᱟ ᱠᱚ, ᱪᱮᱫ ᱞᱮᱠᱟᱱᱟᱜ ᱯᱚᱨᱤᱥᱛᱷᱤᱛᱤ ᱦᱩᱭ ᱫᱟᱲᱮᱭᱟᱜᱼᱟ? ᱢᱤᱫᱴᱮᱱ ᱛᱤᱨᱞᱟᱹ ᱥᱟᱞᱟᱜ ᱜᱷᱚᱴᱚᱱᱟ ᱜᱷᱚᱴᱟᱣ ᱞᱮᱱᱟ᱾ ᱱᱚᱣᱟ ᱦᱚᱸ ᱥᱮᱢ 19 ᱟᱨ 20 ᱵᱟᱨ ᱫᱤᱱ ᱚᱠᱴᱳᱵᱚᱨ ᱡᱟᱦᱟᱸ ᱛᱟᱦᱮᱸ ᱠᱟᱱᱟ, 2025 ᱨᱮᱱᱟᱜ ᱵᱟᱨ ᱫᱤᱱ ᱜᱮ ᱱᱚᱝᱠᱟᱱᱟᱜ ᱥᱤᱱ ᱵᱚᱱ ᱧᱮᱞ ᱧᱟᱢ ᱠᱮᱭᱟ, ᱡᱩᱫᱤ ᱱᱚᱰᱮ ᱫᱩᱜ ᱫᱟᱨᱟᱢ ᱞᱟᱹᱜᱤᱫ ᱥᱮ ᱵᱟᱧᱪᱟᱣ ᱞᱟᱹᱜᱤᱫ ᱦᱚᱲ ᱵᱟᱠᱚ ᱦᱮᱡ ᱠᱚᱜᱼᱟ᱾ ᱟᱪᱪᱷᱟ, ᱟᱫᱚ ᱱᱤᱛᱚᱜ ᱚᱠᱟ ᱞᱮᱠᱟ ᱵᱮᱱ ᱵᱩᱡᱷᱟᱹᱣᱮᱫᱼᱟ ᱫᱤᱫᱤ? ᱟᱹᱞᱤᱧ ᱱᱤᱛᱚᱜ ᱫᱚ ᱞᱟᱡ ᱠᱚᱫᱚ ᱫᱚᱢᱮ ᱦᱟᱹᱥᱩ ᱨᱟᱠᱟᱵ ᱞᱮᱱ ᱛᱟᱹᱞᱤᱧᱟ, ᱚᱱᱟ ᱠᱚᱫᱚ ᱱᱤᱛᱚᱜ ᱫᱚ ᱤᱧᱡᱮᱠᱥᱮᱱ ᱠᱚ ᱫᱟᱨᱟᱭ ᱛᱮ ᱢᱟᱱᱮ ᱠᱚᱢ ᱟᱠᱟᱱ ᱛᱟᱹᱞᱤᱧᱟ᱾ ᱛᱚ ᱱᱤᱛᱚᱜ ᱚᱱᱟ ᱦᱟᱹᱥᱩ ᱵᱮᱛᱷᱟ ᱜᱮ ᱢᱮᱱᱟᱜᱼᱟ, ᱟᱜᱷᱟᱛ ᱧᱟᱢ ᱟᱠᱟᱫ ᱞᱤᱧ ᱥᱮ ᱦᱚᱲᱢᱚ ᱨᱮ, ᱚᱱᱟ ᱦᱟᱹᱥᱩ ᱵᱮᱛᱷᱟ ᱠᱚ ᱠᱟᱹᱴᱤᱡ ᱦᱮᱱᱟᱜ ᱛᱟᱹᱞᱤᱧᱟ᱾ ᱟᱪᱪᱷᱟ, ᱛᱟᱦᱚᱞᱮ ᱱᱚᱣᱟ ᱠᱚ ᱡᱟᱦᱟᱸ ᱠᱚᱨᱮ ᱠᱚ ᱫᱟᱞ ᱞᱮᱫ ᱵᱮᱱᱟ, ᱜᱚᱴᱟ ᱯᱷᱩᱞᱟᱹᱣ ᱞᱮᱱ ᱛᱟᱵᱮᱱᱟ ᱥᱮ ᱪᱮᱫ? ᱦᱮᱸ, ᱜᱚᱴᱟ ᱯᱷᱩᱞᱟᱹᱣ ᱞᱮᱱ ᱛᱟᱹᱞᱤᱧᱟ, ᱱᱚᱣᱟ ᱥᱟᱭᱤᱰ ᱵᱚᱦᱚᱜ ᱠᱚᱨᱮ, ᱱᱚᱣᱟ ᱠᱚᱨᱮ, ᱟᱨ ᱞᱟᱡ ᱨᱮᱦᱚᱸ ᱫᱚᱢᱮ ᱞᱮᱵᱮᱫ ᱞᱮᱫ ᱞᱤᱧᱟ ᱠᱚ ᱥᱮ, ᱜᱤᱫᱽᱨᱟᱹ ᱦᱚᱸ ᱯᱟᱞᱴᱤ ᱞᱮᱱᱟ, ᱫᱚᱢᱮ ᱦᱟᱹᱥᱩ ᱨᱟᱠᱟᱵ ᱞᱮᱱ ᱛᱟᱹᱞᱤᱧᱟ᱾ ᱟᱪᱪᱷᱟ, ᱟᱪᱪᱷᱟ᱾ ᱟᱫᱚ ᱩᱱᱠᱩ ᱡᱟᱦᱟᱸᱭ ᱟᱥᱟᱢᱤ ᱠᱟᱱᱟ ᱠᱚ, ᱯᱩᱱ ᱦᱚᱲ ᱡᱟᱦᱟᱸᱭ ᱵᱮᱱ ᱞᱟᱹᱭᱮᱜᱼᱟ, ᱩᱱᱠᱩ ᱫᱚᱠᱚ ᱮᱨᱮᱥᱴ ᱟᱠᱟᱱᱟ? ᱦᱳᱭ, ᱮᱨᱮᱥᱴ ᱠᱟᱱᱟ ᱠᱚ᱾ ᱟᱪᱪᱷᱟ᱾ 28 ᱛᱟᱹᱨᱤᱠᱷ᱾ ᱡᱟᱦᱟᱸ ᱫᱚ ᱥᱟᱶᱛᱟ ᱮᱵᱷᱮᱱ ᱦᱚᱸ ᱵᱮᱥ ᱠᱤᱪᱷᱩ ᱜᱟᱱ ᱱᱤᱭᱩᱡᱽ ᱨᱮ ᱧᱮᱞ ᱟᱠᱟᱜᱼᱟ᱾ ᱟᱨ ᱡᱟᱦᱟᱸ ᱠᱩᱠᱞᱤ ᱥᱟᱱᱟ ᱠᱟᱱᱟ, ᱡᱟᱦᱟᱸᱭ ᱟᱠᱚᱨᱮᱱ ᱡᱟᱦᱟᱸᱭ ᱚᱲᱟᱜ ᱦᱚᱲ ᱠᱚ ᱢᱮᱱᱟᱜ ᱠᱚᱣᱟ, ᱢᱟᱱᱮ ᱟᱵᱮᱱ ᱨᱮᱱ ᱡᱟᱦᱟᱸᱭ ᱧᱟᱛᱭᱟ ᱠᱚ ᱢᱮᱱᱟᱜ ᱠᱚᱣᱟ, ᱱᱩᱠᱩ ᱠᱚ ᱱᱤᱛᱚᱜ ᱡᱟᱦᱟᱱᱟᱜ ᱠᱚ ᱢᱮᱛᱟ ᱵᱮᱱ ᱠᱟᱱᱟ? ᱦᱳᱭ, ᱢᱮᱱᱮᱫᱼᱟ ᱠᱚ, ᱮᱱ ᱦᱤᱞᱳᱜ ᱡᱚᱠᱷᱚᱱ ᱠᱚ ᱟᱨᱮᱥᱴ ᱠᱮᱫ ᱠᱚᱣᱟ 28 ᱛᱟᱹᱨᱤᱠᱷ ᱨᱮ, ᱮᱱ ᱦᱤᱞᱳᱜ ᱧᱤᱫᱟᱹ ᱫᱚᱢᱮ ᱠᱚ ᱦᱟᱝᱜᱟᱢᱟ ᱞᱮᱫᱼᱟ ᱟᱨ ᱥᱮᱛᱟᱜ ᱦᱚᱸ ᱛᱷᱟᱱᱟ ᱫᱷᱟᱹᱨᱤᱡ ᱠᱚ ᱪᱟᱞᱟᱣ ᱞᱮᱱᱟ ᱦᱳᱭᱛᱳ᱾ ᱛᱚᱵᱮ ᱥᱮᱠᱚ ᱢᱮᱱᱮᱫᱼᱟ, "ᱫᱮᱞᱟ ᱚᱰᱚᱠᱚᱜ ᱵᱤᱱ ᱮᱨᱟ ᱦᱮᱨᱮᱞ", ᱢᱮᱱᱫᱟ, "ᱪᱮᱫ ᱵᱚᱞᱚ ᱠᱟᱛᱮ ᱵᱤᱱ ᱜᱟᱲ ᱟᱠᱟᱱᱟ ᱚᱲᱟᱜ ᱨᱮᱫᱚ?" ᱢᱮᱱᱫᱟ, "ᱱᱤᱛᱚᱜ ᱪᱩᱲᱤ ᱦᱚᱨᱚᱜ ᱠᱟᱛᱮ ᱢᱮᱱᱟᱜ ᱵᱤᱱᱟ?" ᱢᱮᱱᱫᱟ, "ᱫᱮᱞᱟ", ᱢᱮᱱᱫᱟ, "ᱛᱷᱟᱱᱟ ᱪᱟᱞᱟᱜ ᱵᱤᱱ", ᱱᱚᱝᱠᱟ ᱟᱹᱞᱤᱧ ᱠᱟᱱᱟ ᱠᱚ᱾ ᱟᱹᱞᱤᱧ ᱠᱳᱱᱳ ᱴᱟᱪ ᱵᱟᱹᱞᱤᱧ ᱮᱢ ᱟᱠᱟᱫ ᱠᱚᱣᱟ, ᱫᱚᱢᱮ ᱠᱚ ᱮᱜᱮᱨᱮᱫ ᱛᱟᱦᱮᱱᱟ᱾ ᱢᱮᱱᱫᱟ ᱠᱚ, "ᱠᱮᱥ ᱠᱟᱛᱮ ᱟᱵᱮᱱ ᱫᱚ ᱪᱮᱫ ᱢᱟᱨᱟᱝ ᱦᱚᱲ ᱵᱤᱱ ᱵᱮᱱᱟᱣ ᱟᱠᱟᱱᱟ ᱪᱮᱫ?" ᱢᱮᱱᱫᱟᱭ᱾ "ᱟᱵᱮᱱ ᱫᱚ ᱚᱱᱟ ᱫᱚ ᱟᱨᱚ", ᱢᱮᱱᱫᱟ, "ᱜᱟᱰᱟ ᱨᱮᱵᱤᱱ ᱵᱚᱞᱚ ᱟᱠᱟᱱᱟ, ᱪᱮᱫ ᱪᱤᱠᱟᱹ ᱠᱟᱛᱮ ᱞᱮ ᱫᱚᱦᱚᱭᱮᱫ ᱛᱟᱵᱤᱱᱟ?" ᱱᱚᱝᱠᱟᱭᱮᱫᱟᱭ᱾ ᱢᱮᱱᱫᱟ, "ᱱᱤᱛᱚᱜ ᱠᱩᱲᱤ ᱠᱚᱞᱮ ᱵᱚᱞᱚᱱᱟ ᱟᱨ ᱦᱟᱝᱜᱟᱢᱟᱭᱟᱞᱮ", ᱢᱮᱱᱫᱟᱭ᱾ "ᱠᱩᱲᱤ ᱪᱮᱛᱟᱱ ᱨᱮ", ᱢᱮᱱᱫᱟ, "ᱠᱩᱴᱟᱹᱢ ᱜᱚᱡ ᱠᱟᱛᱮ ᱞᱮ ᱟᱲᱟᱜ ᱠᱟᱵᱤᱱᱟ", ᱢᱮᱱᱮᱫᱼᱟᱭ᱾ "ᱜᱤᱫᱟᱹᱨ ᱯᱤᱫᱟᱹᱨ ᱢᱤᱫᱴᱟᱝ ᱦᱚᱸ ᱵᱟᱯᱮ ᱛᱟᱦᱮᱱᱟ", ᱚᱱᱠᱟ ᱠᱚ ᱢᱮᱱ ᱦᱚᱪᱚᱭᱮᱫᱼᱟ ᱟᱠᱚᱨᱮᱱ ᱮᱨᱟ ᱠᱚ᱾ ᱢᱟᱱᱮ ᱵᱚᱱ ᱵᱩᱡᱷᱟᱹᱣᱮᱜᱼᱟ, ᱡᱟᱦᱟᱸᱭ ᱠᱚ ᱮᱨᱮᱥᱴ ᱟᱠᱟᱱᱟ, ᱵᱟᱵᱟ ᱦᱚᱲ ᱡᱟᱦᱟᱸᱭ ᱠᱟᱱᱟ ᱠᱚ, ᱱᱩᱭ ᱨᱮᱱ ᱡᱟᱦᱟᱸᱭ ᱜᱚᱢᱠᱮ ᱨᱮᱱ ᱵᱚᱭᱦᱟ, ᱱᱩᱠᱩ ᱢᱟ ᱢᱮᱱᱟᱜ ᱠᱚᱜᱮᱭᱟ ᱡᱮᱞ ᱨᱮ, ᱢᱮᱱᱠᱷᱟᱱ ᱟᱠᱚᱨᱮᱱ ᱡᱟᱦᱟᱸᱭ ᱵᱟᱹᱦᱩ ᱠᱟᱱᱟ ᱠᱚ, ᱱᱩᱭ ᱨᱮᱱ ᱡᱟᱦᱟᱸᱭ ᱧᱟᱛᱭᱟ ᱠᱟᱱᱟ ᱠᱚ, ᱱᱩᱠᱩ ᱦᱚᱸᱠᱚ ᱢᱮᱱᱮᱜᱼᱟ ᱡᱮ ᱠᱚᱲᱟ ᱠᱚᱜᱮ ᱥᱮ ᱡᱮᱞ ᱨᱮ ᱢᱟᱫᱮᱨ ᱠᱮᱫ ᱠᱚᱣᱟ, ᱢᱮᱱᱠᱷᱟᱱ ᱟᱞᱮ ᱛᱚ ᱠᱷᱩᱞᱞᱟᱢ ᱢᱮᱱᱟᱜ ᱞᱮᱭᱟ, ᱟᱞᱮ ᱥᱩᱫᱽᱫᱷᱟᱹ ᱚᱱᱠᱟᱱᱟᱜ ᱞᱮ ᱠᱟᱹᱢᱤᱭᱟ, ᱟᱞᱮ ᱦᱚᱸ ᱪᱟᱞᱟᱣ ᱠᱟᱛᱮ ᱱᱚᱝᱠᱟ ᱞᱮ ᱫᱟᱞ ᱛᱚᱞ ᱵᱮᱱᱟ ᱥᱮ ᱞᱮ ᱜᱚᱡ ᱵᱮᱱᱟ, ᱱᱚᱝᱠᱟᱱᱟᱜ ᱠᱟᱛᱷᱟ ᱠᱚ ᱞᱟᱹᱭᱮᱜᱼᱟ᱾ ᱛᱤᱱ ᱢᱟᱨᱟᱝ ᱥᱤᱪᱩᱭᱮᱥᱚᱱ᱾ ᱟᱪᱪᱷᱟ, ᱟᱫᱚ ᱩᱱᱠᱩ ᱡᱩᱫᱤ ᱡᱮᱞ ᱠᱷᱚᱱ ᱠᱚ ᱨᱩᱣᱟᱹᱲᱟ, ᱥᱮ ᱡᱟᱦᱟᱱᱟᱜ ᱡᱩᱫᱤ ᱱᱚᱝᱠᱟᱱᱟᱜ ᱯᱚᱨᱮᱛᱮ ᱟᱨᱚ ᱱᱚᱝᱠᱟᱱᱟᱜ ᱜᱷᱚᱴᱚᱱᱟ ᱜᱷᱚᱴᱟᱣ ᱫᱟᱲᱮᱭᱟᱜ ᱞᱮᱠᱟ ᱟᱵᱮᱱ ᱵᱮᱱ ᱢᱚᱱᱮᱭᱮᱜᱼᱟ? ᱦᱳᱭ, ᱚᱱᱠᱟ ᱜᱮ ᱢᱚᱱᱮ ᱦᱩᱭᱩᱜ ᱠᱟᱱᱟ, ᱢᱟᱱᱮ ᱢᱮᱱᱮᱫᱼᱟ ᱠᱚ, ᱢᱮᱱᱫᱟᱠᱚ ᱡᱮᱫᱤᱱ ᱜᱮᱠᱚ ᱨᱩᱣᱟᱹᱲᱟ, ᱥᱮᱫᱤᱱ ᱜᱮ ᱢᱮᱱᱫᱟᱭ ᱠᱟᱴᱟᱠᱟᱴᱤ ᱦᱩᱭᱩᱜᱼᱟ, ᱢᱮᱱᱫᱟ ᱢᱟᱜ ᱠᱟᱛᱮ ᱞᱮ ᱜᱚᱡ ᱵᱤᱱᱟ᱾ ᱡᱮᱫᱤᱱ ᱜᱮ ᱡᱷᱟᱹᱞ ᱠᱷᱚᱱᱟᱜ ᱠᱚ ᱨᱩᱣᱟᱹᱲᱟ, ᱩᱱᱨᱮ ᱚᱱᱟ ᱜᱷᱚᱴᱚᱱᱟ ᱠᱚ ᱜᱷᱚᱴᱟᱣ ᱞᱟᱹᱜᱤᱫ ᱠᱚ ᱞᱟᱹᱭᱮᱫᱼᱟ ᱟᱨᱚ᱾ ᱟᱠᱚᱨᱮᱱ ᱮᱨᱟ ᱠᱚᱠᱚ ᱢᱮᱱᱮᱫᱼᱟ᱾ ᱡᱟᱦᱟᱸ ᱛᱤᱱᱟᱹᱜ ᱠᱚ ᱵᱚᱞᱚ ᱟᱠᱟᱱᱟ, ᱩᱱᱠᱩ ᱡᱚᱠᱷᱚᱱ ᱠᱚ ᱚᱰᱚᱠᱚᱜᱼᱟ, ᱩᱱᱨᱮ ᱟᱨᱚ ᱦᱟᱝᱜᱟᱢᱟ ᱠᱚ ᱠᱚᱨᱟᱣᱟ᱾ ᱢᱟᱱᱮ ᱵᱚᱱ ᱵᱩᱡᱮᱜᱼᱟ, ᱟᱠᱚᱨᱮᱱ ᱡᱟᱦᱟᱸᱭ ᱦᱚᱲ ᱠᱟᱱᱟ ᱠᱚ, ᱩᱱᱠᱩ ᱡᱮᱞ ᱨᱮ ᱢᱮᱱᱟᱜ ᱠᱚᱣᱟ, ᱚᱛᱷᱚᱪᱚ ᱱᱩᱠᱩ ᱚᱲᱟᱜ ᱨᱮ ᱡᱟᱦᱟᱸᱭ ᱢᱮᱱᱟᱜ ᱠᱚᱣᱟ, ᱱᱩᱠᱩ ᱠᱚᱣᱟᱜ ᱴᱮᱢᱯᱟᱨ ᱫᱚ ᱮᱠᱷᱚᱱ ᱟᱹᱣᱨᱤ ᱪᱟᱵᱟᱜᱼᱟ, ᱡᱮ ᱟᱞᱮᱨᱮᱱ ᱡᱮᱞ ᱨᱮᱠᱚ ᱟᱫᱮᱨ ᱠᱮᱫ ᱠᱚᱣᱟ᱾ ᱛᱟᱦᱚᱞᱮ ᱪᱮᱫ ᱵᱚᱱ ᱢᱮᱱᱟ? ᱵᱟᱝ ᱠᱚ ᱵᱚᱛᱚᱨᱚᱜ ᱠᱟᱱᱟ ᱠᱤ ᱟᱵᱚᱣᱟᱜ ᱡᱟᱦᱟᱸ ᱯᱨᱚᱥᱟᱥᱚᱱ ᱡᱟᱦᱟᱸ ᱠᱟᱱ ᱛᱟᱵᱚᱱᱟ, ᱥᱮ ᱩᱱᱠᱩ ᱫᱚ ᱟᱭᱤᱱ ᱠᱟᱹᱱᱩᱱ ᱜᱮ ᱵᱟᱠᱚ ᱵᱟᱲᱟᱭᱟ? ᱡᱮ ᱱᱚᱝᱠᱟ ᱠᱟᱛᱮ ᱢᱤᱫᱴᱮᱱ ᱜᱚᱡ ᱞᱟᱭ ᱠᱷᱟᱱ ᱥᱮ ᱱᱚᱝᱠᱟ ᱰᱟᱹᱱᱮᱢ ᱫᱚᱥ ᱞᱟᱭ ᱠᱷᱟᱱ ᱪᱮᱫ ᱞᱮᱠᱟ ᱥᱟᱡᱟᱢ ᱧᱟᱢ ᱫᱟᱲᱮᱭᱟᱜᱼᱟ? ᱩᱱᱟᱹᱜ ᱜᱟᱱ ᱜᱮ ᱡᱚᱝᱞᱤ ᱚᱵᱚᱥᱛᱷᱟ ᱨᱮ ᱟᱵᱚᱣᱟᱜ ᱥᱟᱱᱛᱟᱲ ᱥᱟᱶᱛᱟ ᱢᱮᱱᱟᱜᱼᱟ᱾ ᱢᱤᱫᱴᱮᱱ ᱥᱟᱶᱛᱟ ᱮᱵᱷᱮᱱ ᱱᱚᱣᱟ ᱠᱟᱛᱷᱟ ᱱᱳᱴ ᱟᱣᱩᱴ ᱥᱟᱱᱟᱭᱮᱭᱟ, ᱫᱤᱥᱚᱢ ᱦᱚᱲ ᱠᱚ ᱠᱟᱹᱴᱤᱡ ᱟᱸᱡᱚᱢ ᱠᱟᱜ ᱛᱟᱵᱚᱱ ᱯᱮ᱾ ᱡᱩᱫᱤ ᱯᱚᱫᱚᱵᱤ ᱴᱩᱰᱩ, ᱩᱱᱤ ᱡᱟᱦᱟᱸᱭ ᱪᱟᱯᱩᱲᱤ ᱟᱛᱳ ᱨᱮᱱ, ᱩᱱᱤ ᱡᱩᱫᱤ ᱰᱟᱹᱱᱮ ᱛᱟᱦᱮᱸ ᱠᱚᱜᱼᱟ, ᱠᱤᱝᱵᱟ ᱱᱩᱭ ᱡᱟᱦᱟᱸᱭ ᱥᱟᱱᱛᱤ ᱥᱚᱨᱮᱱ, ᱥᱟᱱᱛᱤ ᱥᱚᱨᱮᱱ ᱡᱩᱫᱤ ᱰᱟᱹᱱᱮ ᱛᱟᱦᱮᱸ ᱠᱚᱜᱼᱟ, ᱥᱮ ᱱᱩᱠᱤᱱ ᱡᱩᱫᱤ ᱰᱟᱹᱱ ᱠᱤᱱ ᱛᱟᱦᱮᱸ ᱠᱚᱜᱼᱟ, ᱛᱟᱦᱚᱞᱮ ᱱᱩᱠᱤᱱ ᱢᱟ ᱠᱚ ᱢᱮᱱᱟ ᱥᱮ ᱪᱮᱫ, ᱰᱟᱹᱱ ᱫᱚᱠᱚ ᱯᱩᱥᱤᱜ ᱟᱠᱚ, ᱪᱤᱠᱟᱹᱜ ᱟᱠᱚ, ᱠᱤᱝᱵᱟ ᱠᱚ ᱪᱷᱟᱱᱚᱜ ᱟᱠᱚ᱾ ᱛᱟᱦᱚᱞᱮ ᱰᱟᱹᱱᱮ ᱛᱟᱦᱮᱸ ᱞᱮᱱ ᱠᱷᱟᱡ ᱜᱮ ᱯᱚᱫᱚᱵᱤ ᱴᱩᱰᱩᱭ ᱜᱚᱡ ᱦᱚᱪᱚ ᱠᱚᱜᱼᱟ? ᱞᱟᱥᱴᱮ ᱟᱞᱮ ᱨᱮ ᱵᱤᱴᱤ ᱦᱚᱸᱠᱚ ᱫᱚᱥᱮ ᱠᱟᱱᱟ᱾ ᱵᱤᱴᱤ ᱦᱚᱸᱠᱚ ᱫᱚᱥᱮ ᱠᱟᱱᱟ? ᱦᱮᱸ, ᱩᱱᱤ ᱦᱚᱸᱠᱚ ᱫᱚᱥᱮ ᱠᱟᱱᱟ᱾ ᱢᱮᱱᱫᱟ, "ᱦᱮᱸ, ᱛᱮᱦᱮᱧ ᱧᱤᱫᱟᱹ ᱰᱟᱹᱱ ᱫᱟᱬᱟᱱ ᱵᱤᱱ ᱚᱰᱚᱠ ᱞᱮᱱᱟ ᱟᱹᱵᱤᱱ᱾" ᱴᱷᱤᱠ᱾ ᱚᱱᱟ ᱦᱚᱸᱠᱚ ᱢᱮᱛᱟ ᱟᱹᱞᱤᱧ ᱠᱟᱱᱟ᱾ ᱟᱵᱚ ᱛᱚ ᱵᱚᱠᱟ ᱦᱚᱲᱟᱜ ᱠᱟᱹᱢᱤ᱾ ᱢᱤᱫᱴᱮᱱ ᱦᱚᱲ ᱡᱩᱫᱤ ᱱᱚᱛᱮ ᱫᱚᱵᱚᱱ ᱞᱟᱹᱭᱟ ᱵᱟᱝᱢᱟ ᱯᱩᱥᱤᱜ ᱟᱭ, ᱪᱷᱟᱱᱚᱜ ᱟᱭ, ᱟᱫᱚᱜ ᱟᱭ, ᱛᱟᱦᱚᱞᱮ ᱯᱚᱫᱚᱵᱤ ᱴᱩᱰᱩ ᱪᱮᱫᱟᱜ ᱮ ᱜᱚᱡ ᱦᱚᱪᱚᱭᱮᱱᱟ? ᱩᱱᱤ ᱛᱚ ᱟᱭᱟᱜ ᱢᱚᱱᱛᱨᱚ ᱥᱚᱠᱛᱤ ᱛᱮ ᱟᱡ ᱛᱚᱭ ᱪᱷᱟᱱ ᱠᱚᱜᱼᱟ, ᱟᱫ ᱠᱚᱜᱼᱟᱭ, ᱯᱩᱥᱤ ᱠᱚᱜᱼᱟᱭ, ᱯᱷᱩᱠᱟᱹᱨ ᱛᱮ ᱫᱟᱹᱲ ᱠᱮᱭᱟ᱾ ᱱᱩᱠᱤᱱ ᱪᱮᱫᱟᱜ ᱠᱤᱱ ᱫᱟᱞ ᱦᱚᱪᱚᱜ ᱠᱟᱱᱟ? ᱛᱚ ᱱᱚᱰᱮ ᱡᱟᱦᱟᱸ ᱢᱚᱨᱢᱟᱱᱛᱤᱠ ᱱᱚᱰᱮ ᱦᱚᱸ ᱜᱷᱚᱴᱚᱱᱟ ᱜᱷᱚᱴᱟᱣ ᱠᱟᱱᱟ, ᱟᱡᱨᱮᱱ ᱡᱟᱦᱟᱸᱭ ᱵᱤᱴᱤ ᱠᱟᱱᱟᱭ, ᱥᱮᱢ ᱜᱷᱚᱴᱚᱱᱟ᱾ ᱚᱸᱰᱮ ᱡᱟᱦᱟᱸ ᱯᱚᱫᱚᱵᱤ ᱴᱩᱰᱩ ᱨᱮᱱ ᱠᱩᱲᱤ ᱜᱤᱫᱽᱨᱟᱹ ᱡᱟᱦᱟᱸᱭ ᱠᱟᱱᱟᱭ, ᱩᱱᱤ ᱦᱚᱸ ᱩᱱᱤᱭᱟᱜ ᱢᱮᱫ ᱥᱟᱢᱟᱝ ᱨᱮ ᱚᱨ ᱪᱷᱤᱸᱰᱟᱹᱣ ᱠᱟᱛᱮ ᱠᱚ ᱠᱩᱴᱟᱹᱢ ᱠᱮᱫᱮᱭᱟ᱾ ᱚᱱᱠᱟ ᱜᱮ ᱱᱚᱰᱮ ᱦᱚᱸ ᱜᱷᱚᱴᱚᱱᱟ ᱜᱷᱚᱴᱟᱣ ᱠᱟᱱᱟ᱾ ᱚᱱᱟ ᱵᱚᱭᱮᱥ ᱨᱮᱱ ᱜᱮ ᱢᱤᱫᱴᱮᱱ ᱵᱤᱴᱤ ᱢᱮᱱᱟᱭ ᱛᱟᱭᱟ, ᱩᱱᱤ ᱦᱚᱸ ᱠᱟᱹᱴᱤᱡ ᱠᱟᱛᱷᱟ ᱵᱚᱱ ᱟᱸᱡᱚᱢ ᱛᱟᱭᱟ᱾ ᱟᱪᱪᱷᱟ ᱵᱤᱴᱤ, ᱢᱟᱥᱮ ᱟᱢᱟᱜ ᱪᱮᱫ ᱛᱟᱢ ᱧᱩᱛᱩᱢ? ᱞᱚᱪᱷᱢᱤ ᱢᱩᱱᱤ ᱥᱚᱨᱮᱱ᱾ ᱞᱚᱪᱷᱢᱤ ᱢᱩᱱᱤ ᱥᱚᱨᱮᱱ᱾ ᱱᱩᱭᱟᱜ ᱛᱤᱱᱟᱹᱜ ᱛᱟᱭ ᱵᱚᱭᱚᱥ? 12᱾ ᱱᱩᱭᱟᱜ 12 ᱛᱟᱭ ᱵᱚᱭᱚᱥ᱾ ᱚᱱᱟ ᱵᱚᱭᱚᱥ ᱨᱮᱱ ᱠᱩᱲᱤ ᱜᱤᱫᱽᱨᱟᱹ ᱜᱮᱭ ᱛᱟᱦᱮᱸ ᱠᱟᱱᱟ᱾ ᱟᱨ ᱱᱩᱭ ᱨᱮᱱ ᱦᱚᱸ ᱢᱤᱫᱴᱮᱱ ᱵᱚᱭᱦᱟ ᱢᱮᱱᱟᱭ ᱛᱟᱭᱟ᱾ ᱥᱮᱢ ᱚᱱᱠᱟᱱᱟᱜ ᱜᱷᱚᱴᱚᱱᱟ ᱜᱮ᱾ ᱟᱪᱪᱷᱟ ᱞᱚᱪᱷᱢᱤ ᱢᱩᱱᱤ, ᱟᱢ ᱮᱱ ᱦᱤᱞᱳᱜᱟᱜ ᱡᱟᱦᱟᱸ ᱜᱷᱚᱴᱚᱱᱟ ᱜᱷᱚᱴᱟᱣ ᱮᱱᱟ ᱟᱯᱮ ᱚᱲᱟᱜ ᱨᱮ, ᱟᱢᱮᱢ ᱛᱟᱦᱮᱸ ᱠᱟᱱᱟ? ᱛᱟᱦᱮᱸ ᱠᱟᱹᱱᱟᱹᱧ ᱚᱲᱟᱜ ᱨᱮᱜᱮ᱾ ᱟᱪᱪᱷᱟ, ᱜᱚᱜᱚ ᱛᱟᱹᱠᱤᱱ ᱥᱮ ᱵᱟᱵᱟ ᱛᱟᱹᱠᱤᱱ ᱠᱚ ᱫᱟᱞᱮᱫ ᱠᱤᱱᱟᱹ, ᱟᱢ ᱛᱚᱠᱷᱚᱱᱮᱢ ᱧᱮᱞ ᱞᱮᱫ ᱠᱤᱱᱟᱹ? ᱧᱮᱞ ᱞᱮᱫ ᱠᱤᱱᱟᱹᱧ᱾ ᱟᱪᱪᱷᱟ, ᱪᱮᱫ ᱞᱮᱠᱟ ᱠᱚ ᱪᱮᱠᱟ ᱠᱮᱫ ᱠᱤᱱᱟᱹ, ᱪᱮᱫ ᱮᱢ ᱵᱟᱲᱟᱭᱟ? ᱟᱨ ᱵᱟᱵᱟ ᱱᱚᱰᱮ ᱡᱟᱹᱯᱤᱫ ᱮᱫᱟ, ᱤᱧ ᱵᱟ ᱱᱚᱰᱮ ᱡᱟᱹᱯᱤᱫ ᱮᱫᱟ, ᱤᱧ ᱜᱚ ᱚᱸᱰᱮ ᱥᱚᱵᱽᱡᱤ ᱜᱮᱫ ᱮᱫ ᱛᱟᱦᱮᱸᱫ, ᱟᱨ ᱤᱧ ᱫᱚ ᱚᱱᱛᱮ ᱨᱮ ᱯᱷᱳᱱ ᱞᱮᱫ ᱛᱟᱦᱮᱸᱫ ᱯᱟᱞᱚᱝ ᱨᱮᱜᱮ᱾ ᱛᱚ ᱥᱤᱞᱯᱤᱧ ᱴᱷᱚᱠᱟᱭᱮᱫᱟ ᱛᱟᱦᱮᱸᱫ, ᱛᱚᱠᱷᱚᱱ ᱡᱷᱤᱡ ᱠᱮᱫᱟ, ᱛᱚᱠᱷᱚᱱ ᱫᱟᱹᱲ ᱵᱚᱞᱚᱭᱮᱱᱟ ᱟᱨ ᱤᱧ ᱵᱟᱵᱟ ᱴᱷᱮᱱ ᱦᱮᱡ ᱠᱟᱛᱮ ᱚᱨ ᱵᱮᱨᱮᱫ ᱟᱨ ᱴᱷᱚᱠᱟ ᱜᱮ ᱵᱟᱭ ᱪᱟᱞᱟᱜ ᱠᱟᱱᱟ, ᱛᱚᱠᱷᱚᱱ ᱴᱷᱚᱠᱟ ᱜᱮ ᱫᱷᱩᱨᱟᱹᱭᱮᱱᱟ᱾ ᱚᱠᱚᱭ ᱠᱟᱱᱟᱭ ᱩᱱᱤ ᱫᱚ? ᱤᱧ ᱠᱟᱠᱩ ᱦᱩᱭᱩᱜᱼᱟ, ᱥᱚᱵᱨᱚᱱ ᱥᱚᱨᱮᱱ᱾ ᱟᱪᱪᱷᱟ, ᱟᱫᱚ ᱟᱢ ᱡᱟᱦᱟᱱᱟᱜ ᱮᱢ ᱢᱟᱱᱟ ᱵᱟᱨᱚᱱᱮᱫ ᱠᱚᱣᱟ, ᱵᱟᱢ ᱢᱮᱛᱟ ᱠᱚ ᱠᱟᱱᱟ ᱟᱲᱟᱜ ᱠᱟᱹᱠᱤᱱ ᱯᱮ? ᱢᱮᱛᱟ ᱠᱚ ᱠᱟᱹᱱᱟᱹᱧ ᱛᱚ, ᱵᱟᱠᱚ ᱟᱸᱡᱚᱢ ᱮᱫᱟ ᱛᱟᱦᱮᱸᱱ᱾ ᱤᱧ ᱜᱮ ᱵᱚᱨᱚᱝ ᱠᱚ ᱴᱷᱚᱠᱟ ᱠᱤᱫᱤᱧᱟ᱾ ᱟᱢ ᱜᱮᱠᱚ ᱫᱟᱞ ᱠᱮᱫ ᱢᱮᱭᱟ? ᱚᱠᱟ ᱠᱚᱨᱮ ᱠᱚ ᱫᱟᱞ ᱞᱮᱫ ᱢᱮᱭᱟ? ᱤᱧ ᱫᱚ ᱩᱵ ᱠᱚᱨᱮ ᱠᱚ ᱨᱟᱪᱟᱜ ᱠᱤᱫᱤᱧᱟ, ᱪᱮᱴᱟᱜ ᱵᱟᱲᱟ ᱠᱤᱫᱤᱧᱟ ᱠᱚ᱾ ᱟᱪᱪᱷᱟ᱾ ᱛᱚ ᱟᱸᱡᱚᱢᱮᱜᱼᱟ ᱵᱚᱱ ᱪᱮᱫ ᱞᱮᱠᱟ ᱯᱚᱨᱤᱥᱛᱷᱤᱛᱤ ᱜᱷᱚᱴᱟᱣ ᱟᱠᱟᱱᱟ᱾ ᱟᱨ ᱡᱟᱦᱟᱱᱟᱜ ᱮᱢ ᱞᱟᱹᱭᱟ? ᱟᱫᱚ ᱛᱚ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱱᱚᱰᱮ ᱡᱟᱦᱟᱸᱭ ᱱᱩᱭ ᱵᱤᱴᱤ ᱢᱮᱱᱟᱭᱟ ᱱᱩᱠᱤᱱ ᱨᱮᱱ, ᱱᱩᱭ ᱦᱚᱸᱭ ᱪᱮᱥᱴᱟ ᱞᱮᱫ ᱜᱮᱭᱟ ᱟᱹᱠᱤᱱ ᱨᱮᱱ ᱟᱭᱳᱼᱵᱟᱵᱟ, ᱡᱟᱱᱟᱢ ᱟᱭᱳᱼᱵᱟᱵᱟ ᱵᱟᱧᱪᱟᱣ ᱠᱤᱱ ᱞᱟᱹᱜᱤᱫ, ᱢᱮᱱᱠᱷᱟᱱ ᱱᱩᱭ ᱦᱚᱸᱠᱚ ᱪᱮᱴᱟᱜ ᱵᱟᱲᱟᱭ ᱠᱟᱱᱟ, ᱨᱟᱪᱟᱭ ᱠᱟᱱᱟ ᱠᱚ᱾ ᱥᱮᱢ ᱚᱱᱠᱟ ᱜᱮ ᱜᱷᱚᱴᱚᱱᱟ ᱜᱷᱚᱴᱟᱣ ᱟᱠᱟᱱᱟ, ᱡᱟᱦᱟᱸ ᱫᱚ ᱪᱟᱯᱩᱲᱤ ᱟᱹᱛᱩ ᱨᱮ ᱜᱷᱚᱴᱚᱱᱟ ᱜᱷᱚᱴᱟᱣ ᱞᱮᱱᱟ᱾ ᱛᱚ ᱫᱤᱫᱤ, ᱟᱵᱮᱱ ᱱᱤᱛᱚᱜ ᱫᱷᱟᱹᱵᱤᱡ ᱛᱮ ᱡᱟᱦᱟᱸᱭ ᱜᱚᱲᱚ ᱞᱟᱹᱜᱤᱫ ᱠᱚ ᱦᱮᱡ ᱟᱠᱟᱱᱟ, ᱡᱮ ᱟᱵᱮᱱ ᱱᱚᱣᱟ ᱥᱚᱢᱚᱥᱥᱟ ᱠᱷᱚᱡ ᱡᱟᱦᱟᱸᱭ ᱠᱚ ᱚᱣᱟᱨ ᱵᱮᱱᱟ ᱥᱮ ᱜᱚᱲᱚ ᱟᱵᱮᱱ ᱞᱟᱹᱜᱤᱫ ᱡᱟᱦᱟᱸᱭ ᱱᱚᱝᱠᱟᱱ ᱠᱚ ᱦᱮᱡ ᱵᱟᱲᱟ ᱟᱠᱟᱱᱟ ᱚᱲᱟᱜ? ᱦᱮᱡ ᱟᱠᱟᱱᱟ ᱠᱚ ᱟᱯᱮ ᱯᱟᱥᱴᱟ ᱨᱮᱜᱮ᱾ ᱟᱪᱪᱷᱟ, ᱟᱪᱪᱷᱟ᱾ ᱛᱤᱥ ᱠᱚ ᱦᱮᱡ ᱞᱮᱱᱟ? ᱦᱮᱡ ᱞᱮᱱᱟ ᱠᱚ, ᱛᱤᱱᱟᱹᱜ ᱛᱟᱹᱨᱤᱠᱷ ᱨᱮ ᱛᱟᱦᱮᱸ ᱞᱮᱱᱟ ᱵᱟᱹᱞᱤᱧ ᱫᱤᱥᱟᱹ ᱫᱟᱲᱮᱭᱟᱜ ᱠᱟᱱᱟ᱾ ᱡᱟᱭᱦᱳᱠ᱾ 2 ᱫᱤᱱ ᱠᱚ ᱦᱮᱡ ᱞᱮᱱᱟ᱾ 2 ᱫᱤᱱ ᱠᱚ ᱦᱮᱡ ᱞᱮᱱᱟ᱾ ᱟᱨ ᱛᱮᱦᱮᱧ ᱟᱯᱮ ᱯᱮ ᱦᱮᱡ ᱟᱠᱟᱱᱟ 3 ᱫᱤᱱ᱾ ᱛᱚ ᱥᱟᱶᱛᱟ ᱮᱵᱷᱮᱱ ᱫᱤᱫᱤᱭᱟᱜ ᱢᱚᱪᱟᱛᱮ ᱥᱮ ᱜᱚᱢᱠᱮ ᱠᱤᱱᱟᱜ ᱢᱚᱪᱟᱛᱮ ᱟᱯᱮ ᱟᱸᱡᱚᱢ ᱦᱚᱪᱚᱭᱮ ᱥᱟᱱᱟ ᱠᱟᱱᱟ ᱡᱮ ᱪᱮᱫ ᱪᱮᱠᱟᱣ ᱟᱠᱟᱱᱟ᱾ ᱢᱮᱱᱠᱷᱟᱱ ᱥᱟᱶᱛᱟ ᱮᱵᱷᱮᱱ ᱦᱚᱸᱭ ᱯᱷᱳᱱ ᱞᱮᱜᱼᱟ, ᱡᱟᱦᱟᱸᱭ ᱫᱚ ᱡᱩᱠᱛᱤᱵᱟᱫᱤ ᱵᱤᱜᱽᱜᱟᱱ ᱢᱚᱧᱪᱚ ᱯᱟᱦᱴᱟ ᱥᱮᱱ ᱠᱷᱚᱱ ᱱᱤᱛᱚᱜ ᱡᱟᱦᱟᱸᱭ ᱠᱚ ᱠᱟᱹᱢᱤ ᱠᱟᱱ ᱛᱟᱵᱚᱱᱟ ᱯᱨᱚᱛᱛᱮᱠ ᱡᱟᱭᱜᱟ ᱨᱮ, ᱱᱩᱠᱩ ᱜᱚᱢᱠᱮ ᱠᱚᱦᱚᱸ ᱛᱮᱦᱮᱧᱟᱜ ᱱᱚᱣᱟ ᱫᱩᱠᱷᱟᱹᱞᱤ ᱜᱷᱟᱨᱚᱸᱡᱽ ᱠᱷᱚᱡ ᱜᱮ ᱟᱭᱢᱟᱧ ᱥᱟᱨᱦᱟᱣ ᱠᱚᱣᱟ, ᱠᱟᱨᱚᱱ ᱱᱚᱝᱠᱟᱱᱟᱜ ᱫᱩᱠ ᱫᱤᱱ ᱨᱮᱠᱚ ᱧᱤᱨ ᱥᱩᱨᱩᱜ ᱠᱟᱱᱟ᱾ ᱪᱟᱯᱩᱲᱤ ᱟᱹᱛᱩ ᱨᱮᱦᱚᱸ ᱠᱚ ᱪᱟᱞᱟᱣ ᱞᱮᱱᱟ, ᱚᱸᱰᱮ ᱦᱚᱸᱵᱚᱱ ᱧᱮᱞ ᱟᱠᱟᱫ ᱠᱚᱣᱟ, ᱢᱮᱱᱠᱷᱟᱱ ᱱᱚᱸᱰᱮ ᱦᱚᱸᱠᱚ ᱥᱮᱴᱮᱨ ᱞᱮᱱᱟ᱾ ᱩᱱᱠᱩ ᱱᱚᱣᱟ ᱠᱚ ᱢᱮᱱᱮᱜᱼᱟ ᱵᱟᱝᱢᱟ ᱡᱟᱦᱟᱸ ᱞᱮᱠᱟ ᱱᱚᱰᱮ ᱥᱟᱦᱚᱥ ᱵᱚᱱ ᱧᱮᱞ ᱠᱮᱫ ᱛᱟᱠᱚ ᱛᱤᱨᱞᱟᱹ ᱠᱚ, ᱟᱠᱚᱨᱮᱱ ᱚᱲᱟᱜ ᱦᱚᱲ ᱠᱚ ᱮᱨᱮᱥᱴ ᱟᱠᱟᱱᱟ, ᱮᱱᱛᱮ ᱨᱮᱦᱚᱸ ᱠᱚ ᱢᱮᱱᱮᱜᱼᱟ ᱡᱮ ᱱᱩᱠᱤᱱ ᱟᱨᱚ ᱠᱚ ᱜᱚᱡ ᱠᱤᱱᱟ, ᱟᱨᱚ ᱠᱚ ᱫᱟᱞ ᱠᱤᱱᱟ, ᱩᱰᱩᱝ ᱠᱟᱛᱮ ᱟᱨᱚ ᱞᱮ ᱚᱱᱠᱟ ᱠᱤᱱᱟ, ᱠᱚᱲᱟ ᱦᱚᱯᱚᱱ ᱜᱮᱯᱮ ᱮᱨᱮᱥᱴ ᱠᱮᱫ ᱠᱚᱣᱟ ᱥᱮ, ᱢᱮᱱᱠᱷᱟᱱ ᱠᱩᱲᱤ ᱦᱚᱯᱚᱱ ᱛᱚ ᱢᱮᱱᱟᱜ ᱞᱮᱭᱟ, ᱟᱞᱮ ᱟᱨᱚ ᱱᱚᱝᱠᱟ ᱦᱟᱝᱜᱟᱢᱟ ᱞᱮ ᱪᱟᱹᱞᱩᱭᱟ᱾ ᱛᱤᱱᱟᱹᱜ ᱜᱟᱱ ᱥᱟᱦᱚᱥ! ᱢᱮᱱᱠᱷᱟᱱ ᱥᱟᱹᱨᱤᱜᱮ ᱥᱟᱶᱛᱟ ᱮᱵᱷᱮᱱ ᱠᱟᱹᱴᱤᱡ ᱡᱟᱸᱪ ᱯᱟᱲᱛᱟᱞ ᱟᱠᱟᱫᱼᱟᱭ, ᱠᱩᱞᱤ ᱟᱠᱟᱫ ᱠᱚᱣᱟᱭ ᱡᱩᱠᱛᱤᱵᱟᱫᱤ ᱵᱤᱜᱽᱜᱟᱱ ᱢᱚᱧᱪᱚ ᱨᱮᱱ ᱡᱟᱦᱟᱸᱭ ᱟᱵᱚᱨᱮᱱ ᱢᱟᱱᱚᱛᱟᱱ ᱨᱚᱵᱤᱱ ᱦᱮᱢᱵᱨᱚᱢ ᱜᱚᱢᱠᱮ ᱢᱮᱱᱟᱭᱟ, ᱩᱱᱤᱭ ᱢᱮᱱᱮᱜᱼᱟ ᱥᱟᱹᱨᱤᱜᱮ ᱚᱱᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱡᱩᱠᱛᱤᱵᱟᱫᱤ ᱵᱤᱜᱽᱜᱟᱱ ᱢᱚᱧᱪᱚ ᱯᱟᱦᱴᱟ ᱥᱮᱱ ᱠᱷᱚᱱ ᱩᱱᱠᱩ ᱦᱚᱸ ᱵᱟᱝᱢᱟ ᱠᱚ ᱮᱥᱮᱫ ᱞᱮᱫ ᱠᱚᱣᱟ, ᱩᱱᱠᱩ ᱦᱚᱸ ᱵᱟᱝᱢᱟ ᱠᱚ ᱦᱚᱨᱚᱵᱚᱨᱚᱭᱮᱫ ᱠᱚ ᱛᱟᱦᱮᱸ ᱠᱟᱱᱟ, ᱟᱯᱮ ᱫᱚᱠᱚ ᱚᱠᱚᱭ ᱠᱟᱱᱟ, ᱪᱤᱞᱤ ᱠᱟᱱᱟ ᱯᱮ? ᱟᱨ ᱱᱚᱣᱟ ᱨᱚᱵᱤᱱ ᱦᱮᱢᱵᱨᱚᱢ ᱜᱚᱢᱠᱮ ᱡᱩᱫᱤ ᱥᱟᱶᱛᱟ ᱮᱵᱷᱮᱱ ᱱᱚᱣᱟ ᱠᱟᱛᱷᱟ ᱡᱟᱦᱟᱸᱭ ᱞᱟᱹᱭ ᱨᱟᱠᱟᱵᱮᱫ ᱛᱟᱵᱚᱱᱟ, ᱡᱩᱫᱤ ᱯᱚᱨᱤᱥᱛᱷᱤᱛᱤ ᱛᱤᱸᱜᱩᱱᱟ, ᱨᱚᱵᱤᱱ ᱦᱮᱢᱵᱨᱚᱢ ᱜᱚᱢᱠᱮ ᱦᱚᱸ ᱥᱴᱮᱴᱢᱮᱱᱴ ᱥᱟᱶᱛᱟ ᱮᱵᱷᱮᱱ ᱟᱹᱜᱩ ᱫᱟᱲᱮᱭᱟᱜᱼᱟ᱾ ᱠᱟᱨᱚᱱ ᱩᱱᱤ ᱨᱚᱵᱤᱱ ᱦᱮᱢᱵᱨᱚᱢ ᱜᱚᱢᱠᱮ ᱡᱟᱦᱟᱸ ᱡᱩᱠᱛᱤᱵᱟᱫᱤ ᱵᱤᱜᱽᱜᱟᱱ ᱢᱚᱧᱪᱚ ᱨᱮᱱ ᱵᱚᱱ ᱧᱮᱞ ᱟᱠᱟᱫᱮᱭᱟ, ᱟᱹᱰᱤ ᱜᱟᱱᱮ ᱯᱨᱚᱴᱮᱥᱴᱟ ᱱᱚᱣᱟ ᱟᱸᱫᱷᱟ ᱯᱟᱹᱛᱭᱟᱹᱣ, ᱱᱚᱣᱟ ᱠᱩᱥᱚᱝᱥᱠᱟᱨ ᱠᱷᱚᱱ ᱥᱟᱶᱛᱟ ᱥᱟᱦᱟᱭ ᱞᱟᱹᱜᱤᱫ᱾ ᱢᱮᱱᱠᱷᱟᱱ ᱩᱱᱤ ᱱᱤᱡᱮᱭ ᱞᱟᱹᱭ ᱠᱟᱜᱼᱟ ᱡᱮ ᱟᱞᱮ ᱠᱚᱦᱚᱸ, ᱟᱞᱮᱨᱮᱱ ᱡᱟᱦᱟᱸᱭ ᱢᱮᱱᱟᱜ ᱠᱚᱣᱟ ᱠᱚᱨᱢᱤ ᱠᱚ, ᱥᱮ ᱟᱞᱮ ᱠᱚᱦᱚᱸ ᱚᱸᱰᱮ ᱥᱮᱱ ᱟᱠᱟᱱᱟᱞᱮ ᱚᱲᱟᱜ ᱨᱮ, ᱡᱮ ᱟᱞᱮ ᱠᱚᱦᱚᱸ ᱚᱱᱟ ᱚᱲᱟᱜ ᱵᱷᱤᱛᱤᱨ ᱨᱮᱜᱮ ᱠᱩᱴᱟᱹᱢ ᱜᱚᱡ ᱠᱟᱛᱮ ᱱᱩᱠᱩ ᱜᱤᱰᱤ ᱠᱟᱠᱚ ᱢᱮ᱾ ᱡᱩᱠᱛᱤᱵᱟᱫᱤ, ᱯᱷᱩᱠᱛᱤᱵᱟᱫᱤ, ᱪᱤᱞᱤᱵᱟᱫᱤ, ᱪᱤᱞᱤᱵᱟᱫᱤ ᱠᱟᱱᱟᱢ, ᱱᱩᱠᱩ ᱫᱚ ᱤᱧ ᱫᱚ ᱵᱟᱹᱧ ᱩᱨᱩᱢ ᱠᱚᱣᱟ᱾ ᱪᱮᱫ ᱞᱮᱠᱟᱱ ᱥᱚᱢᱟᱡᱽ ᱱᱤᱛᱚᱜ ᱟᱵᱚᱣᱟᱜ ᱢᱮᱱᱟᱜ ᱛᱟᱵᱚᱱᱟ? ᱱᱚᱝᱠᱟᱱᱟᱜ ᱯᱚᱨᱤᱥᱛᱷᱤᱛᱤ ᱠᱟᱱᱟ᱾ ᱛᱚ ᱱᱚᱰᱮ ᱡᱟᱦᱟᱸ ᱫᱤᱫᱤᱭ ᱞᱟᱹᱭ ᱠᱮᱫ ᱜᱮᱭᱟ ᱡᱮ ᱱᱤᱛᱚᱜ ᱦᱚᱸᱠᱚ ᱡᱳᱨᱮᱫ ᱜᱮᱭᱟ, ᱟᱜᱟᱢᱤ ᱫᱤᱱ ᱪᱮᱫ ᱪᱤᱠᱟᱹᱜᱼᱟ ᱵᱟᱝ ᱪᱤᱠᱟᱹᱜᱼᱟ, ᱛᱚᱵᱮ ᱡᱟᱦᱟᱸ ᱛᱤᱱᱟᱹᱜ ᱜᱮ ᱜᱟᱛᱮ ᱜᱟᱶᱛᱟ ᱥᱚᱝᱜᱚᱴᱷᱚᱱ ᱠᱚ ᱢᱮᱱᱟᱜ ᱠᱚᱣᱟ, ᱥᱟᱱᱟᱢ ᱠᱚᱜᱮ ᱵᱚᱱ ᱜᱚᱲᱚᱜ ᱢᱟ, ᱵᱟᱠᱷᱟᱱ ᱱᱚᱝᱠᱟᱱ ᱠᱚ ᱱᱤᱥᱯᱟᱯ ᱛᱤᱨᱞᱟᱹ ᱠᱚᱣᱟᱜ, ᱱᱤᱥᱯᱟᱯ ᱱᱩᱠᱩ ᱵᱤᱴᱤ ᱜᱤᱫᱽᱨᱟᱹ ᱛᱟᱠᱚᱣᱟᱜ ᱡᱤᱣᱤ ᱱᱟᱥᱟᱜ ᱛᱟᱠᱚᱣᱟ ᱥᱟᱱᱛᱟᱲ ᱥᱟᱶᱛᱟ ᱠᱷᱚᱱ, ᱡᱟᱦᱟᱸᱭ ᱠᱚᱫᱚ ᱟᱵᱚ ᱚᱣᱟᱨ ᱠᱚ ᱱᱤᱦᱟᱹᱛᱤ ᱞᱟᱹᱠᱛᱤ ᱠᱟᱱ ᱛᱟᱵᱚᱱᱟ᱾ ᱟᱪᱪᱷᱟ, ᱫᱤᱫᱤ ᱥᱮ ᱜᱚᱢᱠᱮ, ᱟᱵᱮᱱ ᱢᱩᱪᱟᱹᱫ ᱨᱮ ᱪᱮᱫ ᱵᱮᱱ ᱢᱮᱱᱟ? ᱫᱤᱥᱚᱢ ᱦᱚᱲ ᱪᱮᱫ ᱥᱟᱸᱫᱮᱥ ᱵᱮᱱ ᱵᱟᱲᱟᱭ ᱦᱚᱪᱚ ᱠᱚᱣᱟ? ᱟᱹᱞᱤᱧ ᱱᱤᱭᱟᱹ ᱜᱮ ᱜᱚᱲᱚ ᱞᱤᱧ ᱠᱷᱚᱡᱚᱜ ᱠᱟᱱᱟ, ᱡᱮᱢᱚᱱ ᱥᱟᱶᱛᱟ ᱥᱚᱢᱟᱡᱽ ᱨᱮᱱ ᱟᱹᱞᱤᱧ ᱜᱚᱲᱚ ᱥᱚᱯᱚᱦᱚᱫ ᱮᱢᱟ ᱟᱹᱞᱤᱧ ᱯᱮ᱾ ᱟᱹᱞᱤᱧ ᱜᱚᱲᱚ ᱥᱚᱯᱚᱦᱚᱫ ᱞᱟᱹᱜᱤᱫ ᱟᱹᱛᱩ ᱨᱤᱡ ᱦᱚᱲ ᱦᱚᱸ ᱵᱟᱹᱱᱩᱜ ᱠᱚᱣᱟ᱾ ᱟᱹᱞᱤᱧ ᱨᱮᱱ ᱦᱚᱲ ᱵᱟᱭᱨᱮ ᱨᱮ ᱛᱟᱦᱮᱱᱟᱭ, ᱦᱚᱨ ᱵᱤᱨ ᱨᱮ ᱡᱮᱢᱚᱱ ᱫᱩᱨᱜᱷᱚᱴᱚᱱᱟ ᱟᱞᱚ ᱦᱩᱭᱩᱜ ᱛᱟᱭ ᱢᱟ᱾ ᱟᱹᱞᱤᱧ ᱨᱮᱱ ᱵᱤᱴᱤ ᱥᱠᱩᱞ ᱦᱤᱡᱩᱜ ᱥᱮᱱᱚᱜ ᱟᱭ, ᱡᱮᱢᱚᱱ ᱫᱩᱨᱜᱷᱚᱴᱚᱱᱟ ᱟᱞᱚ ᱦᱩᱭᱩᱜ ᱛᱟᱭ ᱢᱟ᱾ ᱟᱹᱞᱤᱧ ᱡᱮᱢᱚᱱ ᱟᱹᱞᱤᱧ ᱪᱮᱛᱟᱱ ᱨᱮ ᱱᱚᱜᱼᱚᱭ ᱱᱟᱦᱟᱪᱟᱨ ᱟᱨᱚ ᱠᱚ ᱠᱚᱨᱟᱣ ᱞᱟᱹᱜᱤᱫᱚᱜ ᱠᱟᱱᱟ, ᱡᱮᱢᱚᱱ ᱚᱲᱟᱜ ᱨᱮ ᱵᱚᱞᱚ ᱠᱟᱛᱮ ᱵᱚᱱ ᱫᱟᱞ ᱜᱚᱡᱮᱭᱟ, ᱚᱱᱟ ᱡᱮᱢᱚᱱ ᱟᱞᱚ ᱦᱩᱭᱩᱜ ᱛᱟᱹᱞᱤᱧ ᱢᱟ᱾ ᱚᱱᱟᱜᱮ ᱟᱯᱮ ᱠᱚᱴᱷᱮᱱ ᱞᱤᱧ ᱠᱷᱚᱡᱚᱜ ᱠᱟᱱᱟ᱾ ᱴᱷᱤᱠ᱾ ᱜᱚᱲᱚ᱾ ᱟᱪᱪᱷᱟ, ᱡᱟᱦᱟᱸ ᱵᱮᱱ ᱞᱟᱹᱭᱮᱜᱼᱟ ᱟᱛᱳ ᱨᱮᱱ ᱦᱚᱲ, ᱡᱟᱦᱟᱸᱭ ᱫᱚ ᱟᱛᱳ ᱢᱚᱬᱮ ᱦᱚᱲ ᱠᱚ, ᱢᱟᱹᱡᱷᱤ, ᱱᱟᱭᱠᱮ, ᱜᱚᱰᱮᱛ, ᱢᱤᱫ ᱠᱟᱛᱷᱟ ᱨᱮ 16 ᱟᱱᱟ ᱜᱮ ᱢᱮᱱ ᱜᱟᱱᱚᱜᱼᱟ᱾ ᱟᱫᱚ ᱜᱚᱲᱚ ᱥᱚᱯᱚᱦᱚᱫ ᱨᱮ ᱵᱟᱹᱱᱩᱜ ᱠᱚᱣᱟ ᱵᱚᱞᱛᱮ ᱪᱮᱫ ᱞᱮᱠᱟ? ᱱᱚᱜᱼᱚᱭ ᱡᱮ ᱫᱟᱞ ᱛᱟᱯᱟᱢ ᱤᱫᱤ ᱠᱟᱛᱮᱫ ᱡᱟᱦᱟᱸ ᱜᱷᱚᱴᱚᱱᱟ ᱜᱷᱚᱴᱟᱣ ᱮᱱᱟ, ᱢᱤᱫ ᱫᱤᱱ ᱦᱚᱸ ᱠᱤ ᱜᱟᱞᱢᱟᱨᱟᱣ ᱥᱮ ᱱᱚᱝᱠᱟ ᱟᱵᱮᱱ ᱵᱮᱱ ᱨᱟᱜ ᱨᱚᱲ ᱠᱟᱫᱟ ᱩᱱᱠᱩ ᱥᱟᱞᱟᱜ? ᱦᱮᱸ, ᱪᱟᱞᱟᱣ ᱦᱩᱭ ᱞᱮᱱᱟ ᱢᱟᱹᱡᱷᱤ ᱦᱟᱲᱟᱢ ᱴᱷᱮᱱ᱾ ᱟᱫᱚ ᱢᱮᱱᱫᱟᱹᱧ, ᱱᱚᱝᱠᱟ ᱚᱱᱠᱟ ᱵᱮᱯᱟᱨ᱾ ᱩᱱᱤ ᱫᱚ ᱢᱮᱱᱫᱟ, ᱤᱧ ᱫᱚ ᱵᱟᱹᱧ ᱫᱟᱲᱮᱭᱟᱜᱼᱟ ᱯᱷᱚᱭᱥᱟᱞᱟ ᱫᱚ, ᱟᱢ ᱫᱚ ᱪᱮᱛᱟᱱ ᱛᱟᱲᱟᱢ ᱢᱮ᱾ ᱟᱪᱪᱷᱟ᱾ ᱢᱟᱹᱡᱷᱤ ᱦᱟᱲᱟᱢ ᱟᱞᱮ ᱨᱮᱱ, ᱩᱱᱤ ᱵᱤᱥᱥᱚᱱᱟᱛᱷ ᱢᱩᱨᱢᱩ ᱠᱟᱱᱟ ᱠᱚ, ᱪᱮᱛᱟᱱ ᱯᱟᱥᱴᱟ᱾ ᱩᱱᱤ ᱢᱮᱱᱫᱟ, ᱤᱧ ᱫᱚ ᱱᱚᱣᱟ ᱠᱚᱫᱚ ᱵᱟᱹᱧ ᱫᱟᱲᱮᱭᱟᱜᱼᱟ ᱪᱮᱫ ᱦᱚᱸ᱾ ᱦᱮᱸ, ᱢᱮᱱᱫᱟ, ᱪᱮᱛᱟᱱ ᱥᱮᱫ ᱟᱢ ᱫᱚ ᱡᱟ ᱤᱪᱪᱷᱟ ᱫᱟᱲᱮᱭᱟᱜ ᱠᱟᱱᱟᱢ ᱠᱚᱨᱟᱣ ᱢᱮ, ᱪᱮᱛᱟᱱ ᱥᱮᱫ ᱢᱟᱲᱟᱝᱚᱜ ᱢᱮ᱾ ᱟᱪᱪᱷᱟ᱾ ᱚᱱᱠᱟ᱾ ᱟᱫᱚ ᱡᱮ ᱱᱚᱰᱮ ᱦᱮᱡ ᱠᱟᱛᱮ ᱟᱯᱮ ᱵᱚᱭᱦᱟ ᱵᱩᱡᱷᱟᱹᱣ ᱦᱚᱴᱚ ᱠᱟᱯᱮ, ᱥᱮ ᱡᱟᱦᱟᱱᱟᱜ ᱚᱱᱠᱟᱱᱟᱜ ᱦᱮᱡ ᱵᱟᱲᱟ ᱞᱮᱱᱟ ᱠᱚ ᱥᱮ ᱵᱟᱝ? ᱟᱯᱮ ᱯᱚᱨᱤᱵᱟᱨ ᱟᱵᱮᱱ ᱴᱷᱮᱱ ᱠᱚ ᱞᱮᱵᱮᱫ ᱟᱠᱟᱫᱟ ᱥᱮ ᱵᱟᱝ? ᱵᱟᱝ ᱜᱮ, ᱵᱟᱝ ᱜᱮ᱾ ᱵᱚᱭᱠᱚᱴ ᱞᱮᱠᱟ ᱛᱮ ᱵᱚᱭᱠᱚᱴ ᱠᱟᱜ ᱞᱮ ᱛᱟᱦᱮᱱ, ᱪᱮᱫ ᱦᱚᱸ ᱦᱟᱠᱟ ᱴᱟᱠᱟ ᱵᱟᱝ, ᱪᱮᱫ ᱦᱚᱸ ᱵᱟᱝ᱾ ᱟᱫᱚ ᱪᱮᱫᱟᱜ ᱠᱚ ᱵᱚᱭᱠᱚᱴ ᱟᱠᱟᱫ ᱵᱮᱱᱟ? ᱛᱚ ᱪᱮᱫ, ᱟᱫᱚ ᱟᱹᱞᱤᱧ ᱫᱳᱥ ᱪᱮᱫ ᱦᱚᱸ ᱵᱟᱝ, ᱡᱮ ᱢᱟᱹᱡᱷᱤ ᱦᱟᱲᱟᱢᱟᱜ ᱚᱲᱟᱜ ᱨᱮ ᱢᱤᱫ ᱫᱤᱱ ᱟᱡ ᱨᱮᱱ ᱠᱤᱢᱤᱱᱮ ᱟᱹᱜᱩ ᱞᱮᱫᱮᱭᱟ, ᱤᱱᱟᱹ ᱦᱤᱞᱳᱜ 50 ᱴᱟᱠᱟ ᱠᱚ ᱦᱮᱡ ᱞᱮᱱᱟ᱾ ᱦᱮᱸ, ᱛᱚ ᱟᱹᱞᱤᱧ ᱵᱟᱱᱟ ᱦᱚᱲ ᱪᱟᱞᱟᱣ ᱱᱟᱞᱤᱧ, ᱤᱧ ᱦᱚᱯᱚᱱ ᱮᱨᱟ ᱠᱚᱲᱟ ᱜᱤᱫᱽᱨᱟᱹ ᱟᱨ ᱤᱧ᱾ ᱟᱹᱞᱤᱧ ᱫᱚ ᱤᱥᱤᱱ ᱟᱨᱚ ᱨᱮᱞᱤᱧ ᱛᱟᱦᱮᱸ ᱞᱮᱱᱟ᱾ ᱟᱹᱞᱤᱧ ᱫᱟᱫᱟ ᱡᱟᱦᱟᱸᱭ ᱥᱩᱫᱮᱵ ᱥᱚᱨᱮᱱ, ᱩᱱᱤ ᱠᱚᱲᱟᱴᱟᱜ ᱢᱮᱱᱫᱟ, "ᱤᱧ ᱫᱚ ᱨᱮᱸᱜᱮᱡ ᱤᱧ ᱠᱟᱱᱟ, ᱛᱚᱵᱮ ᱱᱤᱛᱚᱜ ᱠᱟᱹᱴᱤᱡ ᱫᱟᱠᱟᱧ ᱡᱚᱢ ᱮᱫᱟ, ᱟᱢ ᱞᱟᱹᱜᱤᱫ ᱫᱟᱠᱟ ᱦᱚᱸ ᱵᱟᱹᱱᱩᱜᱼᱟ, ᱩᱛᱩ ᱦᱚᱸ ᱵᱟᱹᱱᱩᱜᱼᱟ, ᱡᱟᱦᱟᱸᱭᱮᱢ ᱞᱟᱹᱞᱤᱥ ᱫᱟᱲᱮᱭᱟᱜ ᱞᱟᱹᱞᱤᱥᱟᱭ ᱢᱮ᱾" ᱚᱱᱟ ᱫᱚ ᱥᱩᱫᱮᱵ ᱥᱚᱨᱮᱱ ᱚᱸᱰᱮ ᱡᱷᱟᱢᱮᱞᱟ ᱞᱟᱜᱟᱣ ᱠᱮᱫᱟᱭ ᱢᱟᱹᱡᱷᱤᱭᱟᱜ ᱚᱲᱟᱜ ᱨᱮᱜᱮ᱾ ᱛᱚ ᱟᱞᱮ ᱢᱮᱱᱫᱟ, "ᱪᱤᱠᱟᱹᱛᱮ ᱟᱹᱞᱤᱧ ᱮᱱᱟᱝ ᱠᱷᱚᱱᱞᱤᱧ ᱠᱷᱟᱴᱟᱣ ᱠᱟᱱᱟ, ᱪᱤᱠᱟᱹᱛᱮ ᱵᱟᱝᱞᱤᱧ ᱡᱚᱢᱟ? ᱪᱮᱫ ᱞᱮᱠᱟᱛᱮ ᱚᱫᱷᱤᱠᱟᱨ ᱵᱟᱹᱱᱩᱜ ᱛᱟᱹᱞᱤᱧᱟ?" ᱟᱪᱪᱷᱟ, ᱛᱚ ᱡᱟᱭᱦᱳᱠ, ᱱᱚᱝᱠᱟ ᱟᱛᱳ ᱚᱲᱟᱜ ᱨᱮᱱᱟᱜ ᱜᱷᱚᱴᱚᱱᱟ ᱛᱟᱦᱮᱱ ᱛᱟᱵᱚᱱ ᱜᱮᱭᱟ᱾ ᱢᱟᱱᱮ ᱱᱚᱣᱟ ᱵᱩᱡᱷᱟᱹᱜ ᱠᱟᱱᱟ ᱟᱵᱮᱱ ᱨᱮᱱ ᱡᱟᱦᱟᱸᱭ ᱵᱚᱭᱦᱟ ᱢᱮᱱᱟᱜ ᱠᱚᱣᱟ, ᱟᱵᱮᱱ ᱨᱮᱱ ᱢᱟᱨᱟᱝ ᱫᱟᱫᱟ ᱥᱮ ᱟᱨᱚ ᱡᱟᱦᱟᱸᱭ ᱵᱚᱭᱦᱟ ᱠᱚ, ᱱᱩᱠᱩ ᱠᱚᱣᱟᱜ ᱡᱳᱨ ᱛᱮ ᱥᱮ ᱱᱩᱠᱩ ᱠᱚᱣᱟᱜ ᱫᱟᱯᱚᱴ ᱛᱮᱜᱮ ᱟᱛᱳ ᱢᱚᱬᱮ ᱦᱚᱲ ᱦᱚᱸ ᱵᱟᱠᱚ ᱜᱚᱲᱚ ᱟᱵᱮᱱ ᱠᱟᱱᱟ᱾ ᱚᱱᱟ ᱫᱚ ᱟᱛᱳ ᱨᱮᱱ, ᱱᱩᱭ ᱫᱚ ᱤᱧ ᱥᱩᱫᱮᱵ ᱥᱚᱨᱮᱱ ᱨᱮᱱ ᱫᱚ ᱟᱛᱳ ᱨᱮᱱ ᱵᱟᱹᱦᱩ ᱠᱟᱱ ᱛᱟᱭᱟ᱾ ᱱᱩᱭ ᱫᱚ ᱦᱚᱧᱦᱟᱨ ᱚᱲᱟᱜ ᱥᱮᱫ ᱛᱮ ᱥᱟᱯᱳᱨᱴ ᱧᱟᱢᱟᱭ, ᱟᱛᱳ ᱦᱚᱲ ᱥᱟᱢᱟᱝ ᱛᱮ ᱩᱱᱤ ᱫᱚ ᱚᱠᱚᱭ ᱨᱮᱱ ᱟᱡᱽᱱᱟᱨ ᱥᱮ ᱵᱟᱦᱧᱟᱨ ᱥᱮ ᱦᱚᱧᱦᱟᱨ ᱪᱤᱞᱤ ᱦᱚᱸᱛᱚ ᱢᱟᱱᱟᱣ ᱵᱟᱛᱟᱣ ᱵᱟᱹᱱᱩᱜ ᱠᱚᱛᱟᱭᱟ᱾ ᱩᱱᱤ ᱫᱚ ᱚᱞᱨᱟᱣᱩᱱᱰᱟᱨ ᱠᱩᱲᱤ ᱠᱟᱱᱟᱭ᱾ ᱟᱪᱪᱷᱟ, ᱟᱪᱪᱷᱟ, ᱟᱪᱪᱷᱟ᱾ ᱚᱱᱟᱛᱮ ᱩᱱᱤ ᱫᱚ ᱵᱮᱥᱤ ᱥᱟᱦᱥ ᱦᱮᱱᱟᱜ ᱛᱟᱭᱟ, ᱟᱛᱳ ᱨᱮᱱ ᱠᱩᱲᱤ ᱠᱟᱱᱟᱭ᱾ ᱢᱟᱱᱮ ᱵᱚᱱ ᱵᱩᱡᱮᱜᱼᱟ, ᱡᱟᱦᱟᱸᱭ ᱵᱚᱱ ᱢᱮᱱᱟ ᱢᱟᱹᱡᱷᱤ ᱵᱟᱵᱟ, ᱢᱟᱹᱡᱷᱤ ᱵᱟᱵᱟ, ᱡᱟᱦᱟᱸᱭ ᱱᱟᱯᱟᱭ ᱢᱟᱹᱡᱷᱤ ᱢᱮᱱᱟᱜ ᱠᱚᱣᱟ, ᱱᱩᱠᱩ ᱞᱟᱹᱜᱤᱫ ᱢᱟ ᱥᱟᱶᱛᱟ ᱮᱵᱷᱮᱱ ᱦᱚᱸ ᱩᱱᱠᱩ ᱠᱚᱣᱟᱜ ᱯᱟᱸᱡᱟ ᱯᱚᱨᱟᱭᱱᱤ ᱨᱮ ᱜᱚᱰ ᱡᱚᱦᱟᱨᱮ ᱪᱟᱞᱟ᱾ ᱢᱮᱱᱠᱷᱟᱱ ᱟᱹᱰᱤᱜᱟᱱ ᱢᱟᱹᱡᱷᱤ ᱢᱮᱱᱟᱜ ᱠᱚᱣᱟ, ᱡᱟᱦᱟᱸᱭ ᱫᱚ ᱰᱟᱸᱰᱚᱢ ᱢᱮᱛᱟᱭ ᱢᱮ, ᱯᱷᱩᱨᱟᱹᱱ ᱢᱮᱛᱟᱭ ᱢᱮ, ᱵᱟᱲ ᱢᱮᱛᱟᱭ ᱢᱮ, ᱱᱚᱣᱟ ᱠᱚᱨᱮ ᱞᱟᱦᱟᱨᱮ ᱛᱟᱦᱮᱱᱟ᱾ ᱟᱨ ᱦᱚᱸᱜᱼᱚᱭ ᱮᱴᱟᱜ ᱦᱚᱲᱟᱜ ᱠᱟᱛᱷᱟ ᱛᱮ ᱫᱩᱲᱩᱵ ᱛᱤᱸᱜᱩᱱᱟ᱾ ᱥᱤᱠᱠᱷᱤᱛᱚ ᱦᱚᱲᱮᱢ ᱦᱩᱭᱩᱜ, ᱡᱟᱦᱟᱸ ᱟᱛᱳ ᱨᱮ ᱰᱟᱠᱛᱟᱨ ᱦᱩᱭᱩᱜ, ᱤᱧᱡᱤᱱᱤᱭᱟᱨ ᱦᱩᱭᱩᱜ, ᱯᱨᱚᱯᱷᱮᱥᱟᱨᱮ ᱦᱩᱭᱩᱜ, ᱢᱮᱱᱠᱷᱟᱱ ᱥᱮᱭ ᱩᱱᱤ ᱢᱟᱛᱟᱞ ᱜᱮ ᱨᱮᱦᱚᱸᱭ, ᱵᱩᱞ ᱜᱮ ᱨᱮᱦᱚᱸᱭ, ᱟᱢ ᱫᱚ ᱢᱮᱛᱟᱭ ᱢᱮ, "ᱡᱚᱦᱟᱨ ᱜᱮ ᱢᱟᱹᱡᱷᱤ ᱵᱟᱵᱟ, ᱢᱟ ᱤᱧᱟᱹᱜ ᱵᱟᱯᱞᱟ ᱯᱟᱨᱚᱢ ᱠᱟᱹᱛᱤᱧ ᱢᱮ, ᱢᱟ ᱤᱧᱟᱹᱜ ᱪᱷᱩᱛ ᱯᱟᱨᱚᱢ ᱠᱟᱹᱛᱤᱧ ᱢᱮ᱾" ᱛᱟᱦᱞᱮ ᱚᱱᱠᱟᱱᱟᱜ ᱟᱛᱳ ᱚᱲᱟᱜ ᱨᱮ ᱠᱨᱟᱭᱤᱢ ᱵᱟᱝ ᱦᱩᱭᱩᱜ ᱠᱷᱟᱡ ᱚᱠᱟᱨᱮ ᱦᱩᱭᱩᱜᱼᱟ? ᱛᱟᱦᱞᱮ ᱚᱱᱠᱟᱱ ᱟᱛᱳ ᱨᱮᱫᱚ ᱵᱟᱪᱷᱟᱣ ᱠᱟᱛᱮᱫ ᱵᱮᱥ ᱟᱨ ᱱᱟᱯᱟᱭ ᱢᱟᱹᱡᱷᱤ ᱫᱚ ᱪᱩᱱᱟᱹᱣ ᱫᱚᱨᱠᱟᱨ᱾ ᱠᱟᱨᱚᱱ ᱟᱵᱚᱣᱟᱜ ᱥᱟᱱᱛᱟᱲ ᱥᱟᱶᱛᱟ ᱨᱮᱱᱟᱜ ᱥᱮᱨᱣᱟ ᱨᱮᱢᱟ ᱢᱮᱱᱟᱜ ᱛᱟᱵᱚᱱᱟ᱾ ᱢᱮᱱᱠᱷᱟᱱ ᱚᱱᱠᱟᱱ ᱢᱟᱹᱡᱷᱤ ᱪᱮᱫᱟᱜ ᱵᱚᱱ ᱫᱚᱦᱚᱭᱮᱫ ᱠᱚᱣᱟ ᱡᱮ ᱟᱭᱟᱜ ᱢᱟᱹᱡᱷᱤ ᱨᱮᱱᱟᱜ ᱢᱟᱹᱱ ᱢᱟᱹᱪᱤ ᱦᱟᱢᱮᱴ ᱠᱟᱛᱮᱫ, ᱡᱟᱦᱟᱸ ᱫᱚ ᱯᱨᱚᱛᱮᱠ ᱡᱟᱦᱟᱸ ᱟᱵᱚᱣᱟᱜ ᱵᱚᱸᱜᱟ ᱵᱩᱨᱩ ᱨᱮ ᱢᱤᱫ ᱥᱟᱠᱟᱢ ᱠᱟᱛᱮ ᱟᱡ ᱮ ᱦᱟᱹᱨ ᱡᱟᱣᱨᱟᱭᱟ, ᱵᱟᱯᱞᱟ ᱨᱮ ᱵᱤᱦᱟᱹ ᱨᱮ ᱫᱷᱩᱛᱤᱭᱮᱭᱟ ᱠᱚ, ᱡᱟᱦᱟᱸᱭᱟᱜ ᱢᱟᱹᱱ ᱛᱮᱠᱚ ᱥᱟᱨᱦᱟᱣᱮᱭᱟ ᱟᱨ ᱚᱱᱟ ᱢᱟᱹᱱ ᱨᱮᱱᱟᱜ ᱠᱷᱚᱢᱚᱛᱟ ᱨᱮᱱᱟᱜ ᱠᱳᱱᱳ ᱯᱟᱣᱟᱨ ᱜᱮ ᱵᱟᱹᱱᱩᱜ ᱛᱟᱭᱟ, ᱛᱟᱦᱞᱮ ᱩᱱᱤ ᱢᱟᱹᱡᱷᱤ ᱛᱟᱦᱮᱸ ᱠᱟᱛᱮᱫ ᱪᱮᱫ ᱞᱟᱵᱷ ᱢᱮᱱᱟᱜᱼᱟ? ᱡᱟᱦᱟᱸ ᱞᱮᱠᱟ ᱧᱮᱞᱚᱜ ᱠᱟᱱ ᱜᱮᱭᱟ, ᱟᱡ ᱮᱴᱟᱜ ᱦᱚᱲ ᱡᱟᱦᱟᱸᱭ ᱢᱮᱱᱟᱜ ᱠᱚᱣᱟ, ᱠᱷᱚᱢᱚᱛᱟᱵᱟᱱ ᱦᱚᱲ, ᱩᱱᱠᱩ ᱛᱟᱞᱟ ᱟᱠᱚ ᱠᱚ ᱵᱮᱵᱚᱦᱟᱨ ᱦᱚᱪᱚᱜ ᱠᱟᱱᱟ᱾ ᱛᱟᱦᱞᱮ ᱚᱱᱠᱟᱱ ᱢᱟᱹᱡᱷᱤ ᱪᱮᱫᱟᱜ ᱵᱚᱱ ᱫᱚᱦᱚ ᱠᱚᱣᱟ? ᱵᱟᱹᱧ ᱢᱮᱱᱮᱜᱼᱟ ᱱᱚᱰᱮ ᱨᱮᱱᱟᱜ ᱥᱚᱢᱚᱥᱥᱟ ᱠᱟᱱᱟ, ᱫᱚ ᱥᱚᱢᱟᱡᱽ ᱨᱮᱱᱟᱜ ᱴᱳᱴᱟᱞ ᱜᱮ ᱥᱚᱢᱚᱥᱥᱟ ᱠᱟᱱ ᱛᱟᱵᱚᱱᱟ᱾ ᱟᱵᱚ ᱱᱟᱯᱟᱭ ᱢᱟᱹᱡᱷᱤ, ᱥᱤᱠᱠᱷᱤᱛ ᱢᱟᱹᱡᱷᱤ ᱱᱤᱭᱟᱹ ᱥᱚᱢᱚᱥᱥᱟ ᱨᱮ, ᱱᱤᱭᱟᱹ ᱚᱵᱚᱥᱛᱷᱟ ᱨᱮ ᱫᱚᱦᱚ ᱫᱚᱨᱠᱟᱨ ᱠᱟᱱ ᱛᱟᱵᱚᱱᱟ᱾ ᱛᱚ ᱛᱮᱦᱮᱧ ᱥᱟᱶᱛᱟ ᱮᱵᱷᱮᱱ ᱱᱩᱠᱤᱱᱟᱜ ᱫᱩᱠ ᱥᱟᱸᱫᱮᱥ ᱥᱟᱱᱟᱢ ᱫᱤᱥᱚᱢ ᱦᱚᱲᱮ ᱥᱚᱫᱚᱨ ᱟᱵᱚᱱ ᱠᱟᱱᱟ᱾ ᱟᱪᱪᱷᱟ, ᱢᱩᱪᱟᱹᱫ ᱨᱮ ᱟᱨ ᱡᱟᱦᱟᱱᱟᱜ ᱢᱮᱢᱮᱱ ᱥᱟᱱᱟ ᱢᱮᱭᱟ ᱜᱚᱢᱠᱮ? ᱢᱮᱱ ᱥᱟᱱᱟ ᱱᱤᱭᱟᱹ, ᱱᱩᱭ ᱫᱚ ᱩᱱᱤ ᱟᱛᱳ ᱨᱮᱱ ᱵᱟᱹᱦᱩ ᱠᱟᱛᱮ ᱩᱱᱤ ᱫᱤᱞ ᱫᱟᱲᱮ ᱵᱮᱥᱤ ᱧᱟᱢ ᱠᱟᱫᱟᱭ, ᱚᱱᱟᱛᱮ ᱥᱚᱵ ᱥᱚᱢᱚᱭ ᱱᱚᱣᱟ ᱠᱟᱛᱷᱟ ᱢᱮᱱᱟᱭ᱾ ᱟᱡ ᱫᱚ ᱥᱟᱯᱳᱨᱴ ᱵᱟᱞᱟᱭ ᱧᱟᱢ ᱠᱚᱣᱟᱭ, ᱚᱱᱟ ᱠᱷᱟᱹᱞᱤ ᱫᱷᱩᱢᱠᱤ ᱱᱮ, ᱵᱚᱛᱚᱨ ᱨᱮᱱᱟᱜ ᱫᱚ ᱵᱟᱝ ᱠᱟᱱᱟ ᱡᱮ ᱱᱩᱭ ᱫᱚ ᱢᱮᱱᱟᱭ, "ᱦᱮᱸ, ᱱᱚᱝᱠᱟ ᱫᱟᱞᱮᱭᱟᱵᱚᱱ", ᱡᱟᱦᱟᱸ ᱠᱟᱛᱮ ᱞᱟᱲᱟᱭ ᱥᱨᱤᱥᱴᱤᱭᱟ ᱩᱱᱤ ᱜᱮ ᱠᱟᱱ ᱛᱟᱭ ᱯᱩᱨᱟᱹ ᱛᱟᱨ ᱢᱟᱱᱮ᱾ ᱫᱟᱞ ᱞᱟᱹᱜᱤᱫ ᱠᱚ ᱛᱮᱭᱟᱨ ᱛᱟᱦᱮᱱᱟ᱾ ᱡᱟᱦᱟᱱᱟᱜ ᱡᱷᱟᱢᱮᱞᱟ ᱦᱩᱭ ᱞᱮᱱᱠᱷᱟᱱ ᱦᱚᱧᱦᱟᱨ ᱚᱲᱟᱜ ᱯᱟᱥᱴᱟ ᱨᱮᱱ ᱠᱚ ᱦᱤᱡᱩᱜᱼᱟ᱾ ᱩᱱᱠᱩ ᱨᱮ, ᱩᱱᱤ ᱫᱚ ᱥᱩᱠᱩᱱᱛᱚᱞᱟ ᱥᱚᱨᱮᱱ ᱠᱟᱱᱟᱭ, ᱟᱛᱳ ᱨᱮᱱ ᱛᱚ ᱩᱱᱤ ᱵᱟᱹᱦᱩ ᱠᱟᱱ ᱛᱟᱞᱮᱭᱟᱭ᱾ ᱩᱱᱤᱜᱮ ᱱᱚᱝᱠᱟ ᱤᱭᱟᱹ ᱫᱚ ᱠᱟᱹᱢᱤᱭᱮᱫᱟᱭ ᱡᱟᱦᱟᱱᱟᱜ ᱜᱮ᱾ ᱩᱱᱤ ᱡᱚᱛᱚ ᱥᱮᱫ ᱛᱮ ᱫᱟᱲᱮ ᱨᱮ ᱧᱟᱢ ᱫᱟᱭ, ᱟᱛᱳ ᱦᱚᱲ ᱯᱟᱥᱴᱟ ᱛᱮᱦᱚᱸ, ᱵᱟᱵᱟ ᱚᱲᱟᱜ ᱯᱟᱥᱴᱟ ᱛᱮᱦᱚᱸ, ᱚᱱᱟ ᱜᱮᱛᱚ᱾ ᱟᱨ ᱟᱞᱮ ᱨᱮᱱ ᱫᱚ ᱚᱠᱚᱭ ᱦᱚᱸ ᱵᱟᱝ, ᱚᱱᱟ ᱠᱟᱛᱮ ᱪᱮᱫ ᱦᱚᱸ ᱵᱟᱝ᱾ ᱛᱚ ᱥᱟᱱᱟᱢ ᱫᱤᱥᱚᱢ ᱦᱚᱲ ᱟᱸᱡᱚᱢᱮᱫᱼᱟ ᱵᱚᱱ, ᱥᱟᱶᱛᱟ ᱮᱵᱷᱮᱱ ᱱᱚᱣᱟ ᱜᱷᱟᱴᱵᱮᱲᱟ ᱟᱛᱳ ᱨᱮ ᱦᱮᱡ ᱟᱠᱟᱱᱟ, ᱢᱮᱱᱠᱷᱟᱱ ᱟᱛᱳ ᱨᱮᱱ ᱦᱚᱲ ᱡᱟᱦᱟᱱᱟᱜ ᱢᱤᱫᱴᱮᱱ ᱯᱨᱮᱥᱟᱨ ᱮᱢ ᱦᱚᱴᱚ ᱟᱠᱚ, ᱚᱱᱟ ᱫᱚ ᱵᱟᱝ᱾ ᱱᱚᱣᱟ ᱜᱷᱟᱴᱵᱮᱲᱟ ᱟᱛᱳ ᱥᱩᱥᱟᱹᱨᱚᱜ ᱢᱟ, ᱱᱟᱯᱟᱭᱚᱜ ᱢᱟ, ᱢᱤᱫ ᱜᱷᱟᱨᱚᱸᱡᱽ ᱨᱮᱱ ᱦᱚᱲ ᱞᱮᱠᱟ ᱠᱚ ᱛᱟᱦᱮᱸ ᱫᱟᱲᱮᱭᱟᱜ ᱢᱟ, ᱟᱨ ᱟᱛᱳ ᱢᱚᱬᱮ ᱦᱚᱲ ᱡᱩᱢᱤᱫ ᱠᱟᱛᱮᱫ ᱛᱟᱦᱮᱸ ᱫᱟᱲᱮᱭᱟᱜ ᱢᱟᱠᱚ, ᱱᱚᱣᱟ ᱜᱮ ᱥᱟᱶᱛᱟ ᱮᱵᱷᱮᱱᱟᱜ ᱟᱥ ᱟᱨ ᱠᱩᱠᱢᱩ ᱟᱜᱟᱢᱤ ᱫᱤᱱ ᱞᱟᱹᱜᱤᱫ ᱛᱟᱦᱮᱱᱟ᱾ ᱟᱨ ᱡᱟᱦᱟᱸᱭ ᱟᱛᱳ ᱢᱚᱬᱮ ᱦᱚᱲ ᱠᱚ ᱢᱮᱱᱟᱜ ᱯᱮᱭᱟ, ᱥᱮ ᱡᱟᱦᱟᱸ ᱨᱮᱜᱮ ᱢᱮᱱᱟᱜ ᱵᱚᱱ ᱫᱤᱥᱚᱢ ᱡᱟᱠ ᱨᱮ, ᱡᱚᱛᱚ ᱦᱚᱲ ᱡᱟᱦᱟᱸᱭ ᱟᱛᱳ ᱢᱚᱬᱮ ᱦᱚᱲ ᱨᱮᱱ ᱡᱟᱦᱟᱸᱭ ᱛᱟᱨᱟ ᱯᱷᱟᱹᱜᱲᱟᱹᱜ ᱫᱟᱯᱟᱞ ᱨᱮ ᱡᱟᱦᱟᱸᱭ ᱢᱮᱱᱟᱜ ᱠᱚᱣᱟ, ᱱᱩᱠᱩ ᱠᱚᱵᱚᱱ ᱚᱣᱟᱨ ᱠᱚᱢᱟ᱾ ᱱᱚᱣᱟ ᱠᱚᱜᱮ ᱟᱵᱚᱣᱟᱜ ᱠᱟᱹᱢᱤ ᱠᱟᱱᱟ᱾ ᱟᱨ ᱵᱟᱠᱷᱟᱱ ᱟᱛᱳ ᱢᱚᱬᱮ ᱦᱚᱲ ᱧᱩᱛᱩᱢ ᱛᱮ ᱞᱟᱹᱭᱚᱜ ᱦᱚᱸ ᱞᱟᱡᱟᱜ ᱫᱚᱨᱠᱟᱨ ᱠᱟᱱ ᱛᱟᱵᱚᱱᱟ᱾ ᱱᱚᱣᱟ ᱜᱮ ᱥᱟᱶᱛᱟ ᱮᱵᱷᱮᱱᱮ ᱢᱮᱱᱟ᱾ ᱛᱚ ᱡᱟᱦᱟᱸ ᱞᱮᱠᱟ ᱵᱤᱜᱽᱜᱟᱱ ᱡᱩᱠᱛᱤ ᱢᱚᱧᱪᱚ ᱯᱟᱦᱴᱟ ᱥᱮᱱ ᱠᱷᱚᱱ ᱠᱚ ᱥᱮᱴᱮᱨ ᱞᱮᱱᱟ, ᱛᱚ ᱛᱮᱦᱮᱧ ᱦᱚᱸᱠᱚ ᱥᱮᱴᱮᱨ ᱟᱠᱟᱱᱟ, ᱵᱟᱨᱦᱮ ᱨᱮ ᱢᱮᱱᱟᱜ ᱠᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ᱾ ᱱᱩᱠᱩ ᱦᱚᱸ ᱡᱟᱦᱟᱸ ᱮᱡᱮᱱᱰᱟ ᱠᱟᱱ ᱛᱟᱠᱚᱣᱟ, ᱱᱚᱣᱟ ᱨᱮ ᱰᱟᱹᱱ ᱟᱹᱰᱤ ᱢᱟᱨᱟᱝ ᱱᱳᱴ ᱟᱣᱩᱴ ᱯᱚᱭᱮᱱᱴ ᱠᱟᱱ ᱛᱟᱠᱚᱣᱟ᱾ ᱱᱚᱣᱟ ᱥᱟᱶᱛᱟ ᱠᱷᱚᱡ ᱚᱠᱟ ᱞᱮᱠᱟ ᱨᱮᱵᱚᱱ ᱥᱩᱫᱷᱟᱹᱨᱟ, ᱱᱚᱣᱟ ᱠᱚ ᱤᱫᱤ ᱠᱟᱛᱮ ᱥᱚᱝᱜᱚᱴᱷᱚᱱ ᱠᱚ ᱠᱟᱹᱢᱤ ᱠᱟᱱ ᱜᱮᱭᱟ᱾ ᱢᱮᱱᱠᱷᱟᱱ ᱡᱟᱦᱟᱸᱭ ᱠᱚ ᱟᱨᱚ ᱢᱮᱱᱟᱜ ᱵᱚᱱᱟ, ᱟᱯᱮ ᱠᱚᱦᱚᱸ ᱫᱮᱞᱟ ᱥᱮ, ᱱᱚᱣᱟ ᱫᱚ ᱢᱤᱫᱴᱮᱱ ᱥᱚᱝᱜᱚᱴᱷᱚᱱᱟᱜ ᱠᱟᱹᱢᱤ ᱫᱚ ᱵᱟᱝ ᱠᱟᱱᱟ, ᱱᱚᱣᱟ ᱫᱚ ᱥᱚᱢᱟᱡᱽ ᱨᱮᱱᱟᱜ ᱠᱟᱹᱢᱤ ᱠᱟᱱᱟ᱾ ᱚᱱᱟ ᱠᱟᱨᱚᱱ ᱛᱮ ᱥᱚᱝᱜᱚᱴᱷᱚᱱ ᱥᱮᱫ ᱵᱟᱝ ᱵᱮᱸᱜᱮᱫ ᱠᱟᱛᱮ ᱡᱟᱦᱟᱸᱭ ᱡᱟᱦᱟᱸᱭᱟᱜ ᱜᱮ ᱡᱟᱦᱟᱸ ᱞᱮᱠᱟ ᱠᱷᱚᱢᱚᱛᱟ ᱢᱮᱱᱟᱜ ᱛᱟᱵᱚᱱ, ᱚᱱᱟ ᱠᱚ ᱠᱷᱚᱢᱚᱛᱟ ᱟᱛᱮ ᱫᱮᱞᱟ ᱵᱚᱱ ᱧᱤᱨ ᱢᱤᱫᱚᱜᱼᱟ ᱟᱨ ᱱᱚᱝᱠᱟᱱ ᱱᱤᱥᱯᱟᱯ ᱱᱟᱪᱟᱨ ᱦᱚᱲ ᱠᱚᱵᱚᱱ ᱵᱟᱧᱪᱟᱣ ᱠᱚᱣᱟ᱾ ᱱᱚᱣᱟ ᱜᱮ ᱥᱟᱶᱛᱟ ᱮᱵᱷᱮᱱᱮ ᱢᱮᱱᱟ᱾ ᱛᱚ ᱱᱚᱰᱮ ᱦᱟᱸᱜ ᱥᱮᱸᱜᱮᱞ ᱚᱵᱷᱤᱡᱟᱱ ᱨᱮ ᱡᱟᱦᱟᱸᱭ ᱜᱚᱢᱠᱮ ᱠᱚ ᱟᱨᱚ ᱢᱮᱱᱟᱜ ᱠᱚᱣᱟ, ᱵᱟᱨᱦᱮ ᱨᱮᱠᱚ ᱛᱤᱸᱜᱩ ᱟᱠᱟᱱᱟ, ᱱᱩᱠᱩ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱟᱨ ᱚᱱᱮ ᱟᱸᱡᱚᱢ ᱠᱮᱫ ᱜᱮᱭᱟ, ᱡᱟᱦᱟᱸᱧ ᱞᱟᱹᱭᱟᱫ ᱯᱮᱭᱟ ᱡᱮ ᱡᱩᱠᱛᱤᱵᱟᱫᱤ ᱵᱤᱜᱽᱜᱟᱱ ᱢᱚᱧᱪᱚ ᱯᱟᱦᱴᱟ ᱥᱮᱱ ᱠᱷᱚᱱ ᱡᱟᱦᱟᱸᱭ ᱠᱚ ᱦᱮᱡ ᱞᱮᱱᱟ, ᱩᱱᱠᱩ ᱦᱚᱸᱠᱚ ᱟᱴᱚᱠ ᱦᱚᱪᱚᱜ ᱠᱟᱱ ᱛᱟᱦᱮᱸ ᱠᱟᱱᱟ᱾ ᱡᱟᱦᱟᱸᱭ ᱵᱟᱹᱠᱤᱱ ᱮᱨᱮᱥᱴ ᱠᱟᱱ ᱛᱟᱦᱮᱸ ᱠᱟᱱᱟ ᱵᱟᱨ ᱦᱚᱲ, ᱩᱱᱠᱤᱱ ᱱᱚᱰᱮ ᱠᱤᱱ ᱟᱴᱚᱠ ᱞᱮᱫ ᱠᱚᱣᱟ᱾ ᱛᱚ ᱟᱜᱟᱢᱤ ᱫᱤᱱ ᱱᱚᱝᱠᱟ ᱵᱟᱝ ᱦᱩᱭᱩᱜ ᱢᱟ, ᱵᱟᱠᱷᱟᱱ ᱟᱵᱚᱣᱟᱜ ᱥᱟᱱᱛᱟᱲ ᱥᱚᱢᱟᱡᱽ ᱨᱮ ᱞᱟᱹᱞᱟᱹᱭ ᱡᱚᱝ ᱦᱚᱸ ᱞᱟᱡᱟᱣ ᱢᱮᱱᱛᱮ ᱵᱩᱡᱷᱟᱹᱜᱼᱟ ᱡᱮ ᱤᱧ ᱥᱟᱱᱛᱟᱲ ᱥᱟᱶᱛᱟ ᱨᱮᱱ ᱠᱟᱹᱱᱟᱹᱧ ᱢᱮᱱᱛᱮ᱾ ᱛᱚ ᱴᱷᱤᱠ ᱜᱮᱭᱟ, ᱢᱟ ᱥᱟᱶᱛᱟ ᱮᱵᱷᱮᱱ ᱱᱚᱣᱟ ᱫᱩᱠᱷᱟᱹᱞᱤ ᱵᱮᱲᱟ ᱱᱚᱰᱮ ᱜᱮ ᱠᱮᱪᱮᱫ ᱠᱮᱜᱼᱟ᱾ ᱟᱨ ᱡᱩᱫᱤ ᱱᱚᱝᱠᱟᱱᱟᱜ ᱥᱚᱢᱚᱥᱥᱟ ᱦᱩᱭᱩᱜᱼᱟ ᱟᱜᱟᱢᱤ ᱫᱤᱱ ᱨᱮ, ᱟᱞᱮ ᱡᱟᱦᱟᱸ ᱛᱤᱱᱟᱹᱜ ᱢᱤᱰᱤᱭᱟ ᱛᱮᱦᱮᱧ ᱞᱮ ᱥᱮᱴᱮᱨ ᱟᱠᱟᱱᱟ, ᱟᱞᱮ ᱯᱷᱳᱱ ᱱᱚᱢᱵᱚᱨ ᱞᱮ ᱫᱚᱦᱚ ᱦᱚᱴᱚ ᱠᱟᱜᱼᱟ᱾ ᱧᱩᱛ ᱧᱤᱫᱟᱹ ᱡᱚᱠᱷᱚᱱ ᱜᱮ ᱡᱟᱦᱟᱱᱟᱜ ᱦᱩᱭᱩᱜᱼᱟ, ᱥᱟᱶᱛᱟ ᱮᱵᱷᱮᱱ ᱥᱮ ᱡᱟᱦᱟᱸᱭ ᱟᱞᱮ ᱢᱤᱰᱤᱭᱟ ᱠᱚ ᱢᱮᱱᱟᱜᱼᱟ, ᱟᱯᱮ ᱚᱱᱟ ᱨᱮᱯᱮ ᱯᱷᱳᱱᱟ᱾ ᱴᱷᱤᱠ᱾ ᱡᱚᱠᱷᱚᱱ ᱜᱮ ᱡᱟᱦᱟᱱᱟᱜ ᱚᱥᱩᱵᱤᱫᱷᱟ ᱦᱩᱭᱩᱜᱼᱟ, ᱟᱯᱮ ᱯᱮ ᱯᱷᱳᱱᱟ᱾ ᱥᱟᱶᱛᱟ ᱮᱵᱷᱮᱱ ᱡᱟᱦᱟᱸ ᱠᱚᱱᱴᱟᱠᱴ ᱱᱟᱢᱵᱟᱨ ᱠᱟᱱᱟ, ᱵᱟᱹᱠᱤ ᱡᱟᱦᱟᱸᱭ ᱠᱚ ᱡᱩᱫᱤ ᱰᱟᱹᱱ ᱧᱩᱛᱩᱢ ᱛᱮᱠᱚ ᱥᱚᱢᱚᱥᱥᱟᱭᱮᱫ ᱯᱮᱭᱟ, ᱚᱱᱠᱟᱱᱟᱜ ᱡᱟᱦᱟᱸ ᱟᱵᱚ ᱟᱱᱥᱟᱯᱳᱨᱴᱮᱰ ᱠᱟᱛᱷᱟ ᱛᱮ ᱡᱩᱫᱤ ᱠᱚ ᱥᱚᱢᱚᱥᱥᱟᱭᱮᱫ ᱯᱮᱭᱟ, ᱥᱟᱶᱛᱟ ᱮᱵᱷᱮᱱᱟᱜ ᱯᱷᱳᱱ ᱱᱚᱢᱵᱚᱨ 9635545438, 9635545438, ᱡᱟᱦᱟᱸ ᱤᱧᱟᱹᱜ ᱠᱚᱱᱴᱟᱠᱴ ᱱᱟᱢᱵᱟᱨ ᱠᱟᱱᱟ, ᱥᱟᱶᱛᱮ ᱠᱮᱢᱮᱨᱟ ᱯᱟᱨᱥᱚᱱ ᱡᱟᱦᱟᱸᱭ ᱠᱟᱱᱛᱚ ᱦᱮᱢᱵᱨᱚᱢ ᱜᱚᱢᱠᱮ, ᱵᱟᱨᱭᱟ ᱱᱟᱢᱵᱟᱨ ᱥᱳᱜᱼᱟ, ᱡᱟᱦᱟᱸᱴᱟᱜ ᱫᱚ ᱵᱟᱝ ᱡᱟᱦᱟᱸᱴᱟᱜ ᱞᱟᱜᱟᱜ ᱜᱮᱭᱟ, ᱥᱤᱧ ᱧᱤᱫᱟᱹ ᱯᱷᱳᱱ ᱛᱟᱵᱚᱱ ᱯᱮ᱾ ᱠᱟᱨᱚᱱ ᱥᱟᱶᱛᱟ ᱮᱵᱷᱮᱱ, ᱥᱟᱶᱛᱟ ᱨᱮᱱᱟᱜ ᱱᱚᱝᱠᱟᱱᱟᱜ ᱠᱟᱛᱷᱟ ᱛᱩᱢᱟᱹᱞ ᱞᱟᱹᱜᱤᱫ ᱜᱮ ᱱᱚᱣᱟ ᱟᱵᱚᱣᱟᱜ ᱪᱮᱱᱮᱞ ᱵᱮᱱᱟᱣ ᱟᱠᱟᱱ ᱛᱟᱵᱚᱱᱟ᱾ ᱟᱨ ᱱᱚᱣᱟ ᱵᱷᱤᱰᱤᱭᱳ ᱡᱟᱹᱥᱛᱤ ᱠᱟᱛᱮ ᱥᱮᱭᱟᱨ ᱛᱟᱵᱚᱱ ᱯᱮ, ᱟᱨ ᱱᱚᱣᱟ ᱪᱮᱱᱮᱞ ᱟᱵᱚ ᱟᱞᱚ ᱜᱮᱵᱚᱱ ᱦᱤᱲᱤᱧ ᱢᱟ, ᱠᱟᱨᱚᱱ ᱱᱚᱣᱟ ᱟᱵᱚᱣᱟᱜ ᱟᱹᱰᱤ ᱢᱟᱨᱟᱝ ᱯᱞᱟᱴᱯᱷᱚᱨᱢ ᱠᱟᱱᱟ ᱱᱚᱝᱠᱟᱱ ᱨᱮᱸᱜᱮᱡ ᱱᱟᱪᱟᱨ ᱫᱩᱠᱷᱟᱹᱞᱤ ᱯᱚᱨᱤᱵᱟᱨ ᱨᱮᱱᱟᱜ ᱟᱣᱟᱡᱽ ᱨᱟᱠᱟᱵ ᱞᱟᱹᱜᱤᱫ᱾ ᱦᱳᱭ ᱢᱟ ᱜᱚᱢᱠᱮ, ᱟᱜᱟᱢᱤ ᱫᱤᱱ ᱟᱞᱮ ᱟᱨᱚ ᱞᱮ ᱦᱤᱡᱩᱜᱼᱟ᱾ ᱡᱩᱫᱤ ᱱᱚᱝᱠᱟᱱᱟᱜ ᱥᱚᱢᱚᱥᱥᱟ ᱛᱟᱦᱮᱱᱟ, ᱟᱵᱮᱱ ᱠᱚᱲᱟᱢ ᱯᱷᱩᱞᱟᱹᱣ ᱠᱟᱛᱮ ᱱᱚᱣᱟ ᱥᱟᱶᱛᱟ ᱨᱮ ᱵᱟᱧᱪᱟᱜ ᱵᱮᱱ᱾ ᱡᱩᱫᱤ ᱱᱚᱝᱠᱟᱱᱟᱜ ᱥᱚᱢᱚᱥᱥᱟ ᱦᱩᱭᱩᱜᱼᱟ, ᱡᱩᱫᱤ ᱵᱤᱱᱟᱹ ᱠᱟᱨᱚᱱ ᱛᱮᱠᱚ ᱥᱚᱢᱚᱥᱥᱟ ᱵᱮᱱᱟ, ᱫᱤᱥᱚᱢ ᱦᱚᱲ ᱢᱮᱱᱟᱜ ᱠᱚᱣᱟ, ᱥᱟᱶᱛᱮ ᱟᱞᱮ ᱢᱤᱰᱤᱭᱟ ᱠᱚᱦᱚᱸ ᱢᱮᱱᱟᱜ ᱞᱮᱭᱟ᱾ ᱟᱹᱞᱤᱧ ᱫᱚ ᱢᱮᱱ ᱫᱟᱞᱤᱧ, ᱡᱟᱦᱟᱸ ᱠᱚ ᱮᱨᱮᱥᱴ ᱨᱮᱱᱟᱜ ᱩᱱᱠᱩ ᱡᱮᱢᱚᱱ ᱩᱱᱠᱩ ᱟᱞᱚ ᱠᱚ ᱤᱭᱟᱹ ᱠᱚᱢᱟ, ᱡᱟᱢᱤᱱ ᱟᱞᱚ ᱠᱚ ᱡᱟᱢᱤᱱ ᱠᱚᱢᱟ, ᱥᱮᱨᱚᱠᱚᱢ ᱩᱱᱠᱩ ᱚᱸᱰᱮ ᱥᱮᱭᱟᱜ ᱢᱟᱠᱚ ᱡᱮᱢᱚᱱ ᱤᱭᱟᱹ ᱨᱮᱜᱮ, ᱛᱷᱟᱱᱟ ᱠᱚ ᱪᱟᱞᱟᱣ ᱠᱟᱱᱟ, ᱚᱱᱟ ᱨᱮᱜᱮ ᱩᱱᱠᱩ ᱡᱮᱢᱚᱱ ᱟᱨ ᱠᱚ ᱚᱰᱚᱠ ᱟᱞᱚ ᱠᱚ ᱧᱟᱢ ᱢᱟ᱾ ᱚᱱᱠᱟ ᱟᱯᱮ ᱫᱚ ᱠᱚᱨᱟᱣ ᱯᱮ, ᱟᱯᱮ ᱴᱷᱮᱱ ᱠᱷᱚᱢᱟ ᱞᱮ ᱠᱷᱚᱡᱚᱜ ᱠᱟᱱᱟ᱾ ᱟᱨ ᱚᱱᱟᱜᱮ ᱟᱞᱮ ᱫᱚᱞᱮ ᱠᱷᱚᱡᱚᱜ ᱠᱟᱱᱟ᱾ ᱛᱚ ᱡᱟᱭᱦᱳᱠ, ᱩᱱᱠᱩᱣᱟᱜ ᱡᱟᱦᱟᱸ ᱠᱟᱹᱭ ᱠᱟᱱ ᱛᱟᱠᱚᱣᱟ, ᱵᱟᱲᱟᱭ ᱜᱮᱭᱟᱵᱚᱱ, ᱢᱚᱦᱟᱢᱟᱱᱱᱚ ᱟᱫᱟᱞᱚᱛ ᱛᱟᱞᱟᱛᱮ ᱡᱟᱦᱟᱸ ᱞᱮᱠᱟ ᱟᱠᱚᱣᱟᱜ ᱠᱟᱹᱭ ᱠᱟᱱ ᱛᱟᱠᱚᱣᱟ, ᱚᱱᱟ ᱨᱮᱱᱟᱜ ᱥᱟᱡᱟ ᱱᱤᱦᱟᱹᱛᱤ ᱠᱚ ᱧᱟᱢᱟ, ᱟᱨ ᱧᱟᱢ ᱢᱟᱠᱚ, ᱱᱚᱣᱟ ᱜᱮ ᱥᱟᱶᱛᱟ ᱮᱵᱷᱮᱱ ᱦᱚᱸ ᱠᱟᱛᱷᱟᱭ ᱫᱚᱦᱚ ᱦᱚᱴᱚ ᱠᱟᱜ ᱠᱟᱱᱟ᱾ ᱦᱳᱭ ᱢᱟ ᱜᱚᱢᱠᱮ, ᱵᱟᱱᱟ ᱦᱚᱲ ᱱᱟᱯᱟᱭ ᱛᱮ ᱛᱟᱦᱮᱱ ᱵᱮᱱ, ᱵᱮᱥ ᱛᱟᱦᱮᱱ ᱵᱮᱱ, ᱟᱨ ᱡᱳᱜᱟᱡᱳᱜᱽ ᱵᱮᱱ, ᱟᱵᱮᱱ phone number hand to hand ᱮ ᱮᱢ ᱦᱚᱴᱚ ᱟᱵᱮᱱᱟ, ᱟᱨ ᱡᱚᱛᱚ ᱦᱚᱲ ᱵᱚᱱ ᱵᱟᱲᱟᱭ ᱜᱮᱭᱟ ᱰᱤᱥᱠᱨᱤᱯᱥᱚᱱ ᱨᱮ ᱡᱟᱦᱟᱸ ᱥᱳᱜ ᱠᱟᱱᱟ᱾ ᱦᱳᱭ ᱢᱟ ᱥᱟᱱᱟᱢ ᱠᱚ ᱡᱚᱦᱟᱨ, ᱟᱨ ᱵᱟᱹᱠᱤ ᱠᱟᱹᱴᱤᱡ ᱠᱟᱛᱷᱟ ᱵᱚᱱ ᱦᱟᱛᱟᱣᱟ ᱟᱹᱫᱤᱵᱟᱹᱥᱤ ᱥᱮᱸᱜᱮᱞ ᱚᱵᱷᱤᱡᱟᱱ ᱪᱮᱫ ᱠᱚ ᱢᱮᱢᱮᱱ ᱠᱟᱱᱟ᱾ ᱛᱮᱦᱮᱧ ᱡᱟᱦᱟᱸ ᱱᱚᱣᱟ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ, ᱱᱚᱣᱟ ᱵᱚᱞᱨᱟᱢᱯᱩᱨ ᱛᱷᱟᱱᱟ ᱨᱮᱱᱟᱜ ᱠᱮᱨᱣᱟ ᱚᱧᱪᱚᱞ, ᱱᱚᱣᱟ ᱡᱟᱦᱟᱸ ᱜᱷᱟᱴᱵᱮᱲᱟ ᱟᱛᱳ ᱨᱮ ᱛᱮᱦᱮᱧ ᱵᱤᱡᱚᱭ ᱥᱚᱨᱮᱱ ᱜᱚᱢᱠᱮ ᱚᱲᱟᱜ ᱨᱮ ᱢᱮᱱᱟᱭᱟ ᱥᱟᱶᱛᱟ ᱮᱵᱷᱮᱱ, ᱟᱨ ᱥᱟᱶᱛᱮ ᱱᱩᱭ ᱥᱟᱱᱛᱤ ᱥᱚᱨᱮᱱᱟᱜ ᱚᱲᱟᱜ ᱵᱟᱠᱷᱳᱞ ᱨᱮ ᱟᱹᱠᱤᱱᱟᱜ ᱫᱩᱠ ᱠᱟᱛᱷᱟ ᱵᱚᱱ ᱟᱸᱡᱚᱢ ᱠᱮᱜᱼᱟ᱾ ᱟᱨ ᱡᱟᱦᱟᱸ ᱥᱟᱶᱛᱟ ᱮᱵᱷᱮᱱᱮ ᱢᱮᱱ ᱠᱮᱜᱼᱟ ᱡᱮ ᱥᱮᱸᱜᱮᱞ ᱚᱵᱷᱤᱡᱟᱱ ᱦᱚᱸ ᱛᱮᱦᱮᱧ ᱠᱚ ᱥᱮᱴᱮᱨ ᱟᱠᱟᱱᱟ ᱱᱚᱰᱮ, ᱡᱟᱦᱟᱸ ᱱᱚᱣᱟ ᱵᱚᱞᱨᱟᱢᱯᱩᱨ ᱮᱨᱤᱭᱟ ᱨᱮᱱ ᱠᱟᱱᱟ ᱠᱚ᱾ ᱛᱚ ᱱᱩᱠᱩ ᱠᱚᱣᱟᱜ ᱠᱟᱛᱷᱟ ᱦᱚᱸ ᱠᱟᱹᱴᱤᱡ ᱵᱚᱱ ᱟᱸᱡᱚᱢ ᱛᱟᱠᱚᱣᱟ᱾ ᱛᱚ ᱜᱚᱢᱠᱮ, ᱢᱟ ᱯᱩᱭᱞᱩ ᱨᱮ ᱟᱵᱮᱱᱟᱜ ᱩᱯᱨᱩᱢ ᱠᱟᱹᱴᱤᱡ ᱵᱮᱱ ᱞᱟᱹᱭ ᱛᱟᱵᱮᱱᱟ᱾ ᱡᱚᱦᱟᱨ, ᱤᱧᱟᱹᱜ ᱧᱩᱛᱩᱢ ᱜᱩᱨᱩᱪᱚᱨᱚᱱ ᱴᱩᱰᱩ, ᱯᱨᱮᱥᱤᱰᱮᱱᱴ, ᱥᱮᱸᱜᱮᱞ ᱥᱟᱨᱱᱟ ᱫᱷᱚᱨᱚᱢ ᱢᱟᱰᱣᱟ, ᱯᱩᱨᱩᱞᱤᱭᱟᱹ ᱡᱮᱞᱟ ᱠᱚᱢᱤᱴᱤ᱾ ᱛᱚ ᱡᱟᱭᱦᱳᱠ ᱜᱚᱢᱠᱮ, ᱟᱭᱢᱟ ᱥᱟᱨᱦᱟᱣ᱾ ᱟᱫᱚ ᱢᱟᱥᱮ ᱛᱮᱦᱮᱧ ᱵᱤᱡᱚᱭ ᱥᱚᱨᱮᱱ ᱜᱚᱢᱠᱮ ᱟᱨ ᱥᱟᱱᱛᱤ ᱥᱚᱨᱮᱱ ᱫᱤ ᱛᱟᱹᱠᱤᱱᱟᱜ ᱚᱲᱟᱜ ᱨᱮ ᱪᱮᱫ ᱠᱟᱨᱚᱱ ᱛᱮᱵᱮᱱ ᱦᱮᱡ ᱮᱱᱟ? ᱪᱮᱫ ᱞᱮᱠᱟᱱ ᱠᱟᱛᱷᱟ ᱠᱚ ᱟᱵᱮᱱ ᱫᱤᱥᱚᱢ ᱦᱚᱲ ᱵᱮᱱ ᱥᱚᱫᱚᱨ ᱟᱠᱚᱣᱟ? ᱛᱮᱦᱮᱧ ᱟᱵᱮᱱ ᱨᱮᱱ ᱩᱱᱟᱹᱜ ᱜᱟᱱ ᱥᱮᱸᱜᱮᱞ ᱥᱟᱨ, ᱥᱮᱸᱜᱮᱞ ᱞᱤᱰᱟᱨ, ᱥᱮᱸᱜᱮᱞ ᱠᱟᱹᱢᱤᱭᱟᱹ ᱠᱚᱯᱮ ᱥᱮᱴᱮᱨ ᱟᱠᱟᱱᱟ, ᱪᱮᱫ ᱠᱟᱨᱚᱱ ᱛᱮ? ᱪᱮᱫ ᱯᱮ ᱢᱮᱱ ᱦᱚᱴᱚ ᱟᱹᱠᱤᱱ ᱠᱟᱱᱟ ᱱᱩᱠᱤᱱ? ᱟᱞᱮ ᱢᱤᱰᱤᱭᱟ ᱛᱟᱞᱟ ᱛᱮᱞᱮ ᱵᱟᱲᱟᱭ ᱧᱟᱢ ᱠᱮᱫᱟ, ᱵᱟᱝᱢᱟ ᱱᱚᱰᱮ ᱱᱚᱣᱟ ᱜᱷᱟᱴᱵᱮᱲᱟ ᱟᱛᱳ ᱨᱮ ᱡᱟᱦᱟᱸ ᱱᱩᱠᱩ ᱥᱚᱨᱮᱱ ᱯᱚᱨᱤᱵᱟᱨ, ᱢᱚᱬᱮ ᱵᱚᱭᱦᱟ ᱠᱚ ᱛᱟᱦᱮᱸ ᱠᱟᱱᱟ, ᱢᱚᱬᱮ ᱵᱚᱭᱦᱟ ᱵᱷᱤᱛᱤᱨ ᱨᱮ ᱱᱩᱭ ᱛᱟᱞᱟ ᱵᱚᱭᱦᱟ, ᱡᱟᱦᱟᱸᱭ ᱫᱚ ᱵᱤᱡᱚᱭ ᱥᱚᱨᱮᱱ᱾ ᱛᱚ ᱯᱟᱨᱚᱢᱮᱱ 19/10/2025 ᱛᱟᱹᱨᱤᱠᱷ ᱦᱤᱞᱳᱜ 7:30 ᱥᱮᱱ ᱱᱩᱭ ᱪᱮᱛᱟᱱ ᱰᱟᱹᱱ ᱧᱩᱛᱩᱢ ᱛᱮ, ᱢᱟᱱᱮ ᱰᱟᱹᱱ ᱚᱯᱚᱵᱟᱫ ᱮᱢ ᱠᱟᱛᱮᱫ ᱱᱩᱠᱤᱱ ᱵᱟᱱᱟᱨ ᱦᱟᱲᱟᱢ ᱵᱩᱲᱦᱤ ᱠᱩᱰᱤ ᱴᱷᱮᱸᱜᱟ ᱛᱮᱠᱚ ᱟᱠᱨᱚᱢᱚᱱ ᱠᱮᱫ ᱠᱤᱱᱟ, ᱵᱚᱦᱚᱜ ᱨᱮᱠᱚ ᱠᱩᱴᱟᱹᱢ ᱠᱮᱫ ᱠᱤᱱᱟ, ᱰᱟᱸᱰᱟ ᱨᱮᱠᱚ ᱠᱩᱴᱟᱹᱢ ᱠᱮᱫ ᱠᱤᱱᱟ, ᱛᱷᱟᱭᱟ ᱟᱠᱟᱫ ᱠᱤᱱᱟ ᱠᱚ᱾ ᱱᱮᱜᱼᱮ ᱱᱤᱝᱠᱟᱹ ᱠᱟᱛᱮᱫ ᱡᱮ ᱦᱚᱸᱜᱼᱚᱭ ᱱᱩᱠᱤᱱ ᱪᱮᱛᱟᱱ ᱢᱟᱱᱮ ᱚᱛᱛᱟᱪᱟᱨ ᱦᱩᱭᱱᱟ, ᱱᱟᱦᱟᱪᱟᱨ ᱪᱟᱞᱟᱜ ᱦᱩᱭᱱᱟ᱾ ᱟᱫᱚ ᱦᱚᱸᱜᱼᱚᱭ ᱡᱮ ᱢᱤᱰᱤᱭᱟ ᱛᱟᱞᱟᱛᱮ ᱟᱸᱡᱚᱢ ᱠᱟᱛᱮᱫ ᱜᱮ ᱟᱞᱮ ᱛᱮᱦᱮᱧ ᱪᱮᱫ ᱠᱟᱱᱟ ᱟᱥᱚᱞ ᱜᱷᱚᱴᱚᱱᱟ, ᱚᱱᱟ ᱠᱚ ᱵᱟᱲᱟᱭ ᱞᱟᱜᱟᱫ ᱜᱮ ᱟᱞᱮ ᱯᱩᱨᱩᱞᱤᱭᱟᱹ ᱡᱮᱞᱟ ᱠᱚᱢᱤᱴᱤ, ᱢᱟᱱᱮ ᱥᱮᱸᱜᱮᱞ ᱯᱟᱦᱴᱟ ᱥᱮᱱ ᱠᱷᱚᱱ ᱟᱞᱮ ᱠᱚ ᱵᱷᱮᱡᱟ ᱞᱮᱫ ᱞᱮᱭᱟ᱾ ᱛᱮᱦᱮᱧ ᱦᱮᱡ ᱠᱟᱛᱮ ᱡᱚᱛᱚ ᱠᱤᱪᱷᱩ ᱮᱦᱚᱵ ᱠᱷᱚᱱ ᱢᱩᱪᱟᱹᱫ ᱫᱷᱟᱹᱨᱤᱡ ᱡᱚᱛᱚ ᱠᱤᱪᱷᱩ ᱞᱮ ᱵᱟᱲᱟᱭ ᱧᱟᱢ ᱠᱮᱫᱟ᱾ ᱟᱫᱚ ᱚᱱᱟ ᱞᱮᱠᱟ ᱛᱮᱜᱮ ᱟᱞᱮ ᱛᱮᱦᱮᱧ ᱱᱚᱰᱮ ᱞᱮ ᱥᱮᱴᱮᱨ ᱟᱠᱟᱱᱟ᱾ ᱱᱩᱠᱤᱱᱟᱜ ᱛᱟᱞᱟ ᱛᱮᱜᱮ ᱵᱟᱲᱟᱭ ᱧᱟᱢ ᱮᱱᱟ ᱡᱮ ᱱᱩᱠᱩ ᱯᱩᱱ ᱵᱚᱭᱦᱟ, ᱚᱱᱟ ᱨᱮᱱᱟᱜ ᱟᱹᱠᱤᱱᱟᱜ ᱠᱟᱛᱷᱟ ᱛᱮᱜᱮ ᱠᱤᱱ ᱞᱟᱹᱭ ᱠᱮᱫᱟ ᱡᱮ ᱩᱱᱠᱩ ᱯᱩᱱ ᱵᱚᱭᱦᱟ ᱡᱮ ᱚᱱᱟ ᱠᱩᱰᱤ ᱟᱨ ᱴᱷᱮᱸᱜᱟ ᱛᱮ ᱱᱩᱠᱤᱱ ᱠᱚ ᱟᱠᱨᱚᱢᱚᱱ ᱠᱮᱫ ᱠᱤᱱᱟ, ᱜᱷᱟᱭᱮᱞ ᱮᱱᱟ ᱠᱤᱱ᱾ ᱤᱱᱟᱹ ᱛᱟᱭᱚᱢ ᱱᱩᱠᱤᱱ ᱦᱟᱥᱯᱟᱛᱟᱞ ᱨᱮᱠᱚ ᱵᱷᱚᱨᱛᱤ ᱠᱮᱫ ᱠᱤᱱᱟ᱾ ᱵᱷᱚᱨᱛᱤ ᱯᱚᱨᱮ 22 ᱛᱟᱹᱨᱤᱠᱷ ᱨᱮ ᱵᱚᱞᱨᱟᱢᱯᱩᱨ ᱳᱥᱤ ᱢᱤᱫᱴᱟᱝ ᱞᱤᱠᱷᱤᱛᱚ ᱚᱵᱷᱤᱡᱳᱜᱽ ᱠᱤᱱ ᱮᱢ ᱠᱮᱫᱟ ᱡᱮ ᱱᱩᱠᱩ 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 ᱦᱚᱲ ᱟᱹᱞᱤᱧ ᱪᱮᱛᱟᱱ ᱱᱤᱝᱠᱟᱱᱟᱜ ᱪᱮᱫ ᱠᱚ ᱢᱮᱛᱟᱜ ᱠᱟᱱᱟ, ᱡᱟᱱ ᱦᱟᱹᱱᱤ, ᱦᱮᱸ, ᱢᱟᱱᱮ ᱟᱹᱞᱤᱧ ᱴᱷᱮᱱ ᱠᱚ ᱟᱠᱨᱚᱢᱚᱱ ᱠᱟᱫᱟ, ᱱᱩᱠᱩ ᱡᱟᱛᱮ ᱜᱨᱮᱯᱛᱟᱨ ᱠᱚ ᱦᱩᱭᱩᱜ ᱢᱟ᱾ ᱢᱮᱱᱠᱷᱟᱱ ᱢᱟᱱᱮ ᱳᱥᱤ ᱫᱚ ᱜᱨᱮᱯᱛᱟᱨ ᱵᱟᱝ ᱠᱟᱛᱮ ᱱᱚᱣᱟ ᱫᱚ ᱟᱯᱮᱭᱟᱜ ᱥᱟᱢᱟᱡᱤᱠ ᱥᱮ ᱯᱚᱨᱤᱵᱟᱨ ᱢᱮᱴᱟᱨ ᱢᱮᱱ ᱠᱟᱛᱮ ᱩᱱᱤ ᱵᱟᱭ ᱯᱚᱫᱚᱠᱷᱮᱯ ᱪᱮᱫ ᱦᱚᱸ ᱵᱟᱭ ᱦᱟᱛᱟᱣ ᱞᱮᱫᱟ᱾ ᱛᱟᱭᱚᱢ ᱛᱮ ᱵᱤᱜᱽᱜᱟᱱ ᱢᱚᱧᱪ ᱥᱮ ᱡᱩᱠᱛᱤᱵᱟᱫᱤ ᱠᱚ ᱱᱩᱠᱤᱱ ᱢᱟᱱᱮ ᱥᱚᱦᱟᱭᱚᱛᱟ, ᱢᱟᱱᱮ ᱩᱱᱠᱩᱣᱟᱜ ᱥᱚᱦᱟᱭᱚᱛᱟ ᱛᱮ ᱱᱩᱠᱤᱱ ᱢᱟᱱᱮ ᱦᱟᱱᱟ ᱡᱮᱞᱟ ᱨᱮ ᱚᱱᱟ ᱚᱵᱷᱤᱡᱳᱜᱽ ᱠᱤᱱ ᱫᱟᱭᱮᱨ ᱠᱮᱫ ᱛᱮ ᱚᱱᱟ ᱵᱷᱤᱛᱤᱨ ᱛᱮ ᱩᱱᱠᱩ ᱠᱚ ᱮᱨᱮᱥᱴ ᱟᱠᱟᱫ ᱠᱚᱣᱟ᱾ ᱟᱫᱚ ᱱᱚᱣᱟ ᱠᱤᱪᱷᱩ ᱜᱮᱞᱮ ᱵᱟᱲᱟᱭ ᱠᱮᱫᱟ᱾ ᱮᱭᱟᱨᱯᱚᱨ ᱟᱞᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱩᱫᱷᱩ ᱵᱷᱟᱨᱚᱛ ᱫᱤᱥᱚᱢ ᱨᱮᱫᱚ ᱵᱟᱝ, ᱵᱷᱟᱨᱚᱛ ᱵᱟᱦᱨᱮ ᱨᱮᱦᱚᱸ ᱟᱞᱮ ᱯᱟᱹᱨᱥᱤ ᱦᱩᱞᱜᱟᱹᱨᱤᱭᱟᱹ ᱫᱤᱥᱚᱢ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩ ᱟᱹᱭᱩᱨ ᱛᱮ ᱱᱚᱜᱼᱚᱭ ᱡᱮ ᱟᱵᱚ ᱥᱚᱢᱟᱡᱽ ᱨᱮ, ᱟᱛᱳ ᱥᱚᱢᱟᱡᱽ ᱨᱮ ᱢᱟᱱᱮ ᱨᱩᱢᱚᱜ ᱵᱩᱞᱚᱜ, ᱰᱟᱹᱱ ᱰᱟᱸᱰᱚᱢ, ᱦᱤᱸᱥᱟ ᱥᱩᱭᱟ ᱥᱮ ᱠᱩᱲᱤ ᱦᱚᱯᱚᱱ ᱢᱟᱱᱮ ᱵᱟᱹᱲᱤᱡ ᱢᱮᱫ ᱛᱮ ᱧᱮᱞ, ᱱᱚᱣᱟ ᱠᱚ ᱟᱞᱮ ᱥᱚᱢᱟᱡᱽ ᱠᱷᱚᱱ ᱞᱮ ᱪᱟᱵᱟᱭ ᱞᱟᱜᱟᱫᱚᱜ ᱠᱟᱱᱟ ᱟᱨ ᱪᱟᱵᱟ ᱨᱮ ᱢᱮᱱᱟᱜ ᱞᱮᱭᱟ᱾ ᱚᱱᱟ ᱞᱮᱠᱟ ᱛᱮᱜᱮ ᱟᱞᱮ ᱛᱮᱦᱮᱧ ᱱᱚᱣᱟ ᱜᱷᱟᱴᱵᱮᱲᱟ ᱟᱹᱛᱩ ᱨᱮᱱᱟᱜ ᱱᱩᱠᱩ ᱥᱚᱨᱮᱱ ᱯᱚᱨᱤᱵᱟᱨ ᱚᱲᱟᱜ ᱞᱮ ᱦᱮᱡ ᱟᱠᱟᱱᱟ᱾ ᱟᱞᱮ ᱱᱩᱠᱤᱱ ᱞᱮ ᱟᱥᱥᱚᱥᱛᱚ ᱟᱠᱟᱫ ᱠᱤᱱᱟ ᱡᱮ ᱟᱞᱮ ᱞᱮ ᱥᱮᱴᱮᱨ ᱟᱠᱟᱱᱟ, ᱢᱟᱱᱮ ᱟᱵᱮᱱᱟᱜ ᱪᱮᱫ ᱦᱚᱸ ᱵᱟᱝ ᱦᱩᱭᱩᱜᱼᱟ, ᱛᱚᱵᱮ ᱟᱵᱮᱱᱟᱜ ᱦᱚᱸ ᱡᱟᱛᱮ ᱟᱞᱮ ᱪᱮᱛᱟᱱ ᱥᱚᱵ ᱥᱚᱢᱚᱭ ᱢᱤᱫᱴᱟᱝ ᱥᱟᱹᱜᱟᱹᱭ ᱛᱟᱦᱮᱱ ᱢᱟ, ᱯᱷᱳᱱ ᱛᱮ ᱟᱞᱟᱯ ᱟᱞᱳᱪᱚᱱᱟ ᱦᱩᱭᱩᱜ ᱢᱟ, ᱛᱤᱨᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱚᱱᱟ ᱠᱚ, ᱚᱱᱟ ᱛᱟᱞᱟᱛᱮ ᱟᱞᱮ ᱟᱵᱮᱱ ᱞᱮ ᱜᱚᱲᱚ ᱟᱵᱮᱱᱟ, ᱟᱵᱮᱱᱟᱜ ᱪᱮᱫ ᱦᱚᱸ ᱚᱥᱩᱵᱤᱫᱷᱟ ᱵᱟᱝ ᱦᱩᱭᱩᱜᱼᱟ᱾ ᱟᱫᱚ ᱱᱚᱜᱼᱚᱭ ᱡᱮ ᱰᱟᱹᱱ ᱰᱟᱸᱰᱚᱢ ᱨᱩᱢᱩᱜ ᱵᱩᱞᱩᱜ, ᱱᱚᱣᱟ ᱠᱚ ᱪᱟᱵᱟᱭ ᱞᱟᱜᱟᱫ, ᱟᱨ ᱱᱩᱠᱤᱱ ᱰᱟᱹᱱ ᱠᱚ ᱢᱮᱛᱟ ᱟᱹᱠᱤᱱ ᱠᱟᱱᱟ, ᱚᱱᱟ ᱞᱮᱠᱟᱛᱮ ᱡᱮ ᱰᱟᱹᱱ ᱫᱚ ᱵᱟᱹᱱᱩᱜ ᱠᱚᱣᱟ ᱱᱚᱣᱟ ᱫᱷᱟᱹᱨᱛᱤ ᱨᱮ, ᱰᱟᱹᱱ ᱵᱮᱱᱟᱣ ᱠᱚ ᱢᱮᱱᱟᱜ ᱠᱚᱣᱟ ᱟᱛᱳ ᱨᱮ, ᱟᱛᱳ ᱢᱚᱬᱮ ᱦᱚᱲ ᱥᱟᱶᱛᱮ ᱚᱡᱷᱟ ᱠᱚ, ᱱᱩᱠᱩ ᱠᱚ ᱰᱟᱹᱱ ᱠᱚ ᱵᱮᱱᱟᱣᱮᱫ ᱠᱚᱣᱟ᱾ ᱱᱚᱝᱠᱟ ᱠᱟᱛᱮ ᱟᱵᱚᱨᱮᱱ ᱠᱚᱲᱟ ᱦᱚᱯᱚᱱ ᱟᱨ ᱵᱟᱠᱷᱟᱱ ᱠᱩᱲᱤ ᱦᱚᱯᱚᱱ ᱰᱟᱹᱱ ᱧᱩᱛᱩᱢ ᱛᱮᱠᱚ ᱰᱟᱸᱰᱚᱢᱮᱫ ᱠᱚᱣᱟ, ᱜᱚᱡᱮᱫ ᱠᱚᱣᱟ ᱠᱚ, ᱵᱚᱦᱤᱥᱠᱟᱨᱮᱫ ᱠᱚᱣᱟ ᱠᱚ᱾ ᱱᱚᱣᱟ ᱠᱚ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱦᱟᱭ ᱞᱟᱜᱟᱫ, ᱱᱚᱣᱟ ᱠᱚᱫᱚ ᱢᱤᱫᱴᱟᱝ ᱟᱸᱫᱷᱟ ᱯᱟᱹᱛᱭᱟᱹᱣ ᱠᱟᱱᱟ, ᱚᱱᱟ ᱢᱮᱱᱛᱮ ᱜᱮ ᱛᱮᱦᱮᱧ ᱱᱚᱰᱮ ᱞᱮ ᱦᱮᱡ ᱟᱠᱟᱱᱟ᱾ ᱴᱷᱤᱠ, ᱴᱷᱤᱠ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱟ ᱵᱚᱱ, ᱵᱟᱲᱟᱭ ᱜᱮᱭᱟ ᱵᱚᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱡᱟᱦᱟᱸ ᱮᱡᱮᱱᱰᱟ ᱪᱮ ᱡᱟᱦᱟᱸ ᱠᱚ ᱠᱟᱱ ᱛᱟᱠᱚᱣᱟ᱾ ᱛᱚ ᱱᱚᱰᱮ ᱡᱟᱦᱟᱸ ᱜᱚᱢᱠᱮ ᱵᱚᱱ ᱧᱮᱞᱮ ᱠᱟᱱᱟ, ᱡᱟᱦᱟᱸ ᱫᱚ ᱠᱟᱜᱚᱡᱽ ᱥᱟᱠᱟᱢ ᱟᱛᱮᱫ ᱮ ᱛᱤᱸᱜᱩ ᱟᱠᱟᱱᱟ, ᱛᱚ ᱢᱩᱪᱟᱹᱫ ᱨᱮ ᱱᱩᱭ ᱦᱚᱸᱵᱚᱱ ᱠᱩᱞᱤᱭᱮᱭᱟ, ᱪᱮᱫ ᱨᱮᱱᱟᱜ ᱠᱟᱜᱚᱡᱽ ᱥᱟᱠᱟᱢ ᱠᱟᱱ ᱛᱟᱭᱟ ᱟᱨ ᱱᱚᱣᱟ ᱠᱟᱜᱚᱡᱽ ᱥᱟᱠᱟᱢ ᱪᱮᱫ ᱮ ᱪᱤᱠᱟᱹᱭ ᱞᱟᱹᱜᱤᱫ᱾ ᱜᱚᱢᱠᱮ, ᱢᱟ ᱞᱟᱹᱭ ᱵᱮᱱ᱾ ᱩᱱᱠᱩ ᱡᱟᱦᱟᱸᱭ ᱤᱭᱟᱹ ᱠᱚ ᱦᱮᱡ ᱠᱟᱱᱟ ᱠᱚ, ᱤᱱᱟᱹᱜ ᱫᱚ ᱛᱟᱨ ᱢᱟᱱᱮ ᱱᱩᱠᱩ ᱤᱧ ᱚᱞ ᱠᱟᱛᱮ ᱮᱢᱟ ᱠᱚ ᱠᱟᱹᱱᱟᱹᱧ ᱡᱮ ᱤᱧ ᱚᱥᱩᱵᱤᱫᱷᱟ ᱵᱩᱡᱽ ᱠᱟᱹᱫᱟᱹᱧ, ᱰᱟᱹᱱ ᱢᱮᱱᱛᱮ ᱠᱚ ᱴᱷᱚᱠᱟᱣᱮᱫ ᱞᱤᱧᱟᱹ ᱵᱟᱱᱟ ᱦᱟᱲᱟᱢ ᱵᱩᱲᱦᱤ, ᱟᱛᱳ ᱠᱷᱚᱱ ᱠᱚ ᱚᱰᱚᱠ ᱵᱟᱦᱨᱮ ᱠᱟᱹᱞᱤᱧ ᱠᱟᱱᱟ, ᱚᱱᱟ ᱵᱚᱞᱛᱮ ᱠᱚ ᱜᱚᱡᱮᱫ ᱞᱤᱧᱟᱹ᱾ ᱛᱟᱨ ᱢᱟᱱᱮ ᱚᱱᱟᱜᱮ ᱟᱹᱞᱤᱧ ᱫᱚ ᱱᱩᱠᱩ ᱚᱞ ᱠᱟᱛᱮ ᱞᱮ ᱮᱢᱟ ᱠᱚ ᱠᱟᱱᱟ᱾ ᱴᱷᱤᱠ᱾ ᱦᱮᱸ, ᱚᱱᱟ᱾ ᱦᱚᱸᱜᱼᱚᱭ ᱧᱮᱞᱮᱫᱼᱟ ᱵᱚᱱ, ᱳᱯᱮᱱ ᱯᱩᱨᱟᱹ ᱵᱷᱤᱰᱤᱭᱳ ᱨᱮ ᱱᱩᱠᱤᱱ ᱠᱤᱱ ᱮᱢ ᱪᱟᱞᱮᱜᱼᱟ ᱟᱹᱠᱤᱱᱟᱜ ᱫᱩᱠ ᱠᱟᱛᱷᱟ ᱡᱟᱦᱟᱸ ᱠᱟᱱᱟ, ᱢᱤᱫᱴᱮᱱ ᱥᱤᱥᱴᱮᱢ ᱠᱮ ᱛᱟᱞᱟ ᱥᱮᱸᱜᱮᱞ ᱚᱵᱷᱤᱡᱟᱱ ᱴᱷᱮᱱ ᱱᱚᱣᱟ ᱥᱢᱟᱨᱚᱠ ᱞᱤᱯᱤ ᱠᱤᱱ ᱮᱢ ᱠᱮᱜᱼᱟ᱾ ᱟᱜᱟᱢᱤ ᱫᱤᱱ ᱥᱮᱸᱜᱮᱞ ᱚᱵᱷᱤᱡᱟᱱ ᱠᱚ ᱜᱚᱲᱚᱜᱼᱟ ᱢᱮᱱᱛᱮ ᱟᱵᱚ ᱦᱚᱸ ᱱᱚᱰᱮ ᱳᱯᱮᱱᱞᱤ ᱵᱚᱱ ᱧᱮᱞ ᱧᱟᱢᱮᱜᱼᱟ᱾ ᱛᱚ ᱴᱷᱤᱠ ᱜᱮᱭᱟ, ᱢᱟ ᱟᱭᱢᱟ ᱥᱟᱨᱦᱟᱣ᱾ ᱛᱚ ᱡᱟᱭᱦᱳᱠ, ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱡᱟᱦᱟᱸ ᱫᱩᱠᱷᱟᱹᱞᱤ ᱵᱮᱣᱨᱟ, ᱥᱩᱫᱷᱩ ᱱᱚᱣᱟ ᱜᱷᱟᱴᱵᱮᱲᱟ ᱟᱹᱛᱩ ᱨᱮᱫᱚ ᱵᱟᱝ, ᱥᱩᱫᱷᱩ ᱪᱟᱯᱩᱲᱤ ᱟᱹᱛᱩ ᱨᱮᱫᱚ ᱵᱟᱝ, ᱱᱚᱝᱠᱟ ᱯᱨᱚᱛᱛᱮᱠ ᱫᱤᱱ ᱯᱨᱚᱛᱛᱮᱠ ᱡᱟᱭᱜᱟ ᱨᱮ ᱱᱚᱝᱠᱟ ᱜᱷᱚᱴᱚᱱᱟ ᱜᱷᱚᱴᱟᱜ ᱠᱟᱱᱟ᱾ ᱢᱮᱱᱠᱷᱟᱱ ᱚᱠᱟ ᱠᱚᱫᱚ ᱥᱚᱫᱚᱨᱚᱜ ᱠᱟᱱᱟ, ᱚᱠᱟ ᱠᱚᱫᱚ ᱵᱟᱝ᱾ ᱢᱮᱱᱠᱷᱟᱱ ᱡᱟᱦᱟᱸ ᱞᱮᱠᱟ ᱵᱷᱟᱵᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱᱮ ᱥᱮᱴᱮᱨᱮᱱᱟ, ᱡᱟᱦᱟᱸ ᱞᱮᱠᱟ ᱠᱷᱚᱡ ᱜᱮ ᱨᱤᱯᱳᱨᱴ ᱵᱟᱲᱟᱭ ᱠᱟᱛᱮᱫ, ᱟᱨ ᱛᱮᱦᱮᱧ ᱟᱡ ᱱᱤᱡᱮ ᱱᱩᱠᱤᱱᱟᱜ ᱪᱷᱟᱴᱠᱟ ᱨᱮ ᱦᱮᱡ ᱠᱟᱛᱮᱫ ᱟᱹᱠᱤᱱᱟᱜ ᱢᱮᱫ ᱫᱟᱜ ᱡᱚᱨᱚ ᱞᱟᱹᱜᱤᱫ ᱨᱤᱠᱟᱹᱭᱮᱫᱼᱟ᱾ ᱡᱟᱦᱟᱸ ᱞᱮᱠᱟ ᱜᱮ ᱯᱩᱭᱞᱩ ᱨᱮ ᱡᱟᱦᱟᱸ ᱫᱚ ᱡᱩᱠᱛᱤᱵᱟᱫᱤ ᱵᱤᱜᱽᱜᱟᱱ ᱢᱚᱧᱪᱚ ᱦᱚᱸᱠᱚ ᱥᱮᱴᱮᱨ ᱞᱮᱱᱟ, ᱢᱮᱱᱠᱷᱟᱱ ᱚᱱᱠᱟ ᱜᱮ ᱫᱮᱞᱟ ᱵᱚᱱ ᱟᱨᱚ ᱡᱟᱦᱟᱸᱭ ᱵᱟᱹᱠᱤ ᱠᱚ ᱢᱮᱱᱟᱜ ᱵᱚᱱᱟ, ᱵᱟᱝ ᱦᱤᱥᱟᱹ ᱦᱤᱯᱟᱹᱥᱟᱹ ᱠᱟᱛᱮᱫ ᱱᱚᱝᱠᱟᱱ ᱱᱤᱥᱯᱟᱯ ᱱᱤᱨᱚᱲ ᱦᱚᱲ ᱠᱚ ᱡᱟᱛᱮ ᱟᱞᱚ ᱠᱚ ᱜᱚᱡ ᱠᱚᱢᱟ, ᱟᱞᱚ ᱠᱚ ᱱᱟᱦᱟᱪᱟᱨᱚᱜ ᱢᱟ, ᱱᱩᱠᱩ ᱠᱚᱣᱟᱜ ᱫᱩᱠ ᱫᱤᱱ ᱨᱮᱵᱚᱱ ᱧᱤᱨ ᱥᱩᱨᱩᱜ ᱢᱟ᱾ ᱱᱚᱣᱟ ᱜᱮ ᱥᱟᱶᱛᱟ ᱮᱵᱷᱮᱱ ᱟᱥᱟᱥ ᱮ ᱫᱚᱦᱚ ᱦᱚᱴᱚ ᱠᱟᱫᱟ᱾ ᱟᱨ ᱡᱟᱦᱟᱸᱭ ᱠᱚ ᱡᱩᱫᱤ ᱱᱚᱝᱠᱟ ᱯᱮ ᱥᱚᱢᱚᱥᱥᱟᱜ ᱠᱟᱱ ᱟᱨ ᱯᱮ ᱴᱚᱨᱪᱟᱨᱚᱜ ᱠᱟᱱ, ᱡᱟᱦᱟᱸᱭ ᱡᱩᱫᱤ ᱚᱱᱠᱟᱱ ᱵᱤᱱᱟᱹ ᱠᱟᱨᱚᱱ ᱛᱮᱠᱚ ᱵᱟᱲᱮᱫ ᱯᱮ ᱥᱮ ᱠᱚ ᱰᱟᱹᱱᱮᱫ ᱯᱮ ᱥᱮ ᱱᱚᱝᱠᱟ ᱡᱩᱫᱤ ᱦᱩᱭᱩᱜ ᱠᱟᱱᱟ, ᱱᱚᱣᱟ ᱥᱟᱶᱛᱟ ᱮᱵᱷᱮᱱ ᱡᱟᱦᱟᱸ ᱱᱟᱢᱵᱟᱨ ᱯᱮ ᱧᱮᱞ ᱧᱟᱢᱮᱫ, ᱱᱚᱣᱟ ᱠᱚᱨᱮ ᱠᱚᱱᱴᱟᱠᱴ ᱛᱟᱵᱚᱱ ᱯᱮ᱾ ᱟᱨ ᱥᱟᱶᱛᱮ ᱱᱩᱠᱩ ᱡᱟᱦᱟᱸᱭ ᱥᱟᱢᱟᱡᱤᱠ ᱥᱚᱝᱜᱚᱴᱷᱚᱱ ᱡᱟᱦᱟᱸᱭ ᱠᱚ ᱜᱚᱲᱚᱜ ᱠᱟᱱ ᱫᱚ, ᱡᱟᱦᱟᱸᱭ ᱜᱮᱠᱚ ᱜᱚᱲᱚᱜ ᱠᱟᱱ, ᱩᱱᱠᱩ ᱠᱚ ᱥᱟᱞᱟᱜ ᱡᱳᱜᱟᱡᱳᱜᱽ ᱛᱟᱵᱚᱱ ᱯᱮ᱾ ᱱᱚᱣᱟ ᱜᱮ ᱥᱟᱶᱛᱟ ᱮᱵᱷᱮᱱ ᱢᱮᱱ ᱠᱟᱛᱮ ᱛᱮᱦᱮᱧᱟᱜ ᱡᱟᱦᱟᱸ ᱫᱩᱠᱷᱟᱹᱞᱤ ᱵᱟᱨᱚᱱ ᱱᱚᱰᱮ ᱜᱮ ᱠᱮᱪᱮᱫ ᱠᱮᱜᱼᱟ᱾ ᱦᱳᱭ ᱢᱟ ᱥᱟᱱᱟᱢ ᱫᱤᱥᱚᱢ ᱦᱚᱲ ᱠᱚ ᱡᱚᱦᱟᱨ᱾ ᱜᱚᱢᱠᱮ ᱢᱟ ᱡᱚᱦᱟᱨ ᱜᱮ᱾ ᱡᱚᱦᱟᱨ ᱜᱮ᱾